ᱦᱮᱸ ᱦᱤᱞᱤ, ᱟᱫᱚ ᱡᱟᱦᱮᱨ ᱛᱮᱫᱚ ᱱᱟᱭᱠᱮ ᱤᱫᱤ ᱫᱚ ᱛᱤᱨᱮᱢ ᱪᱟᱞᱟᱜᱼᱟ? ᱵᱚᱸᱜᱟ ᱵᱩᱨᱩ ᱠᱟᱹᱢᱤ ᱵᱟᱝ ᱥᱟᱹᱛ ᱞᱮᱱᱠᱷᱟᱱ ᱦᱟᱸᱜ ᱨᱮᱸᱡᱮᱫ ᱥᱮᱸᱡᱮᱫ ᱦᱚᱸ ᱵᱟᱝ ᱧᱟᱢᱚᱜᱼᱟ᱾ ᱦᱮᱸ ᱥᱮ, ᱢᱟ ᱥᱚᱢᱚᱭ ᱨᱮᱜᱮ ᱦᱩᱭᱩᱜᱼᱟ᱾ ᱟᱨ ᱵᱟᱡᱟᱨ ᱠᱷᱚᱱ ᱫᱚ ᱛᱤᱥᱮᱢ ᱦᱮᱡ ᱟᱠᱟᱱᱟ? ᱵᱟᱨᱥᱤᱧ ᱜᱟᱱ ᱢᱟᱲᱟᱝ ᱤᱧ ᱦᱮᱡ ᱟᱠᱟᱱᱟ ᱦᱤᱞᱤ᱾ ᱞᱟᱹᱭᱫᱟᱹᱧ ᱢᱟ, ᱯᱤᱸᱰᱟᱹ ᱥᱮᱱ ᱜᱮ ᱫᱩᱲᱩᱵ ᱢᱮ᱾ ᱟᱪᱪᱷᱟ᱾ ᱛᱟᱦᱮᱸ ᱦᱚᱪᱚᱣᱟᱱ ᱥᱮ ᱦᱤᱞᱤ, ᱟᱫᱚ ᱯᱮᱲᱟ ᱫᱚᱧ ᱵᱟᱝ ᱠᱟᱱ ᱫᱚ᱾ ᱦᱮᱸ ᱢᱟᱥᱮ, ᱯᱮᱲᱟ ᱞᱮᱠᱟ ᱜᱮ ᱛᱚ ᱩᱱᱫᱤᱱ ᱯᱚᱨᱮ᱾ ᱟᱪᱪᱷᱟ᱾ ᱟᱨ ᱱᱟᱯᱟᱭ ᱜᱮᱢ ᱛᱟᱦᱮᱸ ᱠᱟᱱᱟ ᱛᱚ? ᱦᱮᱸ ᱦᱤᱞᱤ, ᱱᱟᱯᱟᱭ ᱜᱮ᱾ ᱟᱫᱚ ᱟᱯᱮ ᱜᱮ ᱚᱠᱟ ᱞᱮᱠᱟ? ᱦᱳᱭ, ᱟᱞᱮ ᱦᱚᱸ ᱱᱟᱯᱟᱭ ᱜᱮ᱾ ᱟᱨ ᱟᱞᱮ ᱥᱮᱫ ᱫᱚ ᱛᱤᱦᱤᱧ ᱮᱱᱟᱢ ᱥᱚᱢᱚᱭᱮᱱᱟ ᱵᱟᱝ? ᱵᱟᱝᱟ ᱦᱤᱞᱤ, ᱵᱟᱝᱟ ᱚᱱᱠᱟ ᱫᱚ᱾ ᱟᱨ ᱦᱤᱲᱤᱧ ᱪᱟᱵᱟ ᱠᱮᱫ ᱵᱟᱝᱟ, ᱜᱮᱭᱟ ᱵᱟᱝ ᱥᱮ? ᱮᱠᱫᱚᱢ ᱵᱟᱝ᱾ ᱟᱹᱛᱩ ᱫᱤᱥᱚᱢ ᱫᱩᱞᱟᱹᱲ ᱠᱤ ᱦᱤᱲᱤᱧᱚᱜᱼᱟ? ᱢᱟᱥᱮ ᱟᱢ ᱜᱮ ᱞᱟᱹᱭ ᱢᱮ᱾ ᱥᱟᱹᱨᱤ ᱠᱟᱛᱷᱟ ᱜᱮᱢ ᱞᱟᱹᱭ ᱟᱠᱟᱫᱟ ᱦᱚᱯᱚᱱ ᱵᱟᱹᱵᱩ᱾ ᱛᱚᱵᱮ ᱢᱮᱱ ᱫᱚ ᱵᱟᱝ ᱜᱟᱱᱚᱜᱼᱟ, ᱵᱟᱡᱟᱨ ᱨᱮᱯᱮ ᱛᱟᱦᱮᱱᱟ, ᱟᱞᱮ ᱠᱤ ᱟᱨᱚ ᱯᱮ ᱫᱤᱥᱟᱹ ᱞᱮᱭᱟ? ᱵᱟᱝᱟ ᱦᱤᱞᱤ, ᱧᱮᱞ ᱢᱮᱥᱮ, ᱚᱱᱟ ᱛᱮᱜᱮ ᱛᱚ ᱵᱟᱦᱟ ᱥᱚᱨᱦᱟᱭ ᱨᱮᱫᱚ ᱟᱹᱛᱩ ᱚᱲᱟᱜ ᱫᱚᱧ ᱞᱮᱵᱮᱫ ᱤᱫᱤ ᱜᱮᱭᱟ᱾ ᱥᱩᱫᱷᱩ ᱞᱮᱵᱮᱫ ᱢᱚᱛᱚ ᱫᱚ ᱵᱟᱝ ᱦᱚᱯᱚᱱ ᱵᱟᱹᱵᱩ, ᱟᱫᱚ ᱛᱤᱱ ᱫᱤᱱ ᱞᱮ ᱠᱚᱭᱚᱜᱟ? ᱟᱨ ᱯᱟᱛᱲᱟ ᱫᱚ ᱛᱤᱥᱮᱢ ᱨᱟᱵᱚᱲ ᱦᱚᱪᱚ ᱞᱮᱭᱟ? ᱢᱟᱥᱮ, ᱫᱚᱝ ᱮᱱᱮᱡ ᱜᱮ ᱨᱮᱰᱤ ᱯᱮᱥᱮ, ᱵᱟᱝ ᱫᱮᱨᱤᱜᱼᱟ ᱦᱟᱸᱜ᱾ ᱛᱚᱵᱮ ᱢᱮᱱ ᱫᱚ ᱵᱟᱝ ᱜᱟᱱᱚᱜᱼᱟ, ᱵᱟᱡᱟᱨ ᱨᱮ ᱛᱟᱦᱮᱱᱟᱯᱮ, ᱯᱟᱪᱮᱫ ᱫᱤᱠᱩ ᱞᱮᱠᱟ ᱠᱳᱨᱴ ᱨᱮ ᱵᱟᱠᱷᱟᱱ ᱢᱚᱱᱫᱤᱨ ᱨᱮ ᱠᱷᱚᱨᱚᱪ ᱯᱮ ᱠᱚᱢᱮᱫ ᱛᱟᱵᱮᱱᱟ᱾ ᱵᱟᱝᱟ ᱦᱤᱞᱤ, ᱚᱱᱠᱟ ᱫᱚ ᱵᱟᱝ, ᱚᱱᱠᱟ ᱫᱚ ᱵᱟᱝ ᱦᱩᱭᱩᱜᱼᱟ᱾ ᱟᱪᱪᱷᱟ ᱦᱤᱞᱤ, ᱫᱟᱫᱟ ᱫᱚ ᱵᱟᱹᱧ ᱧᱮᱞᱮ ᱠᱟᱱ ᱫᱚ᱾ ᱩᱱᱤ ᱫᱚᱢ ᱵᱟᱲᱟᱭ ᱜᱮᱭᱟ ᱪᱮᱫ ᱞᱮᱠᱟᱱᱟᱭ᱾ ᱦᱟᱱᱮ ᱟᱠᱟᱨᱮ ᱩᱰᱩᱠ ᱟᱠᱟᱱ, ᱱᱤᱝᱠᱟᱹᱱ ᱦᱚᱲ ᱫᱚ ᱦᱟᱱᱮ ᱮᱠᱞᱟ ᱛᱮ ᱠᱟᱹᱢᱤ ᱵᱩᱡᱩᱜ ᱢᱮ, ᱟᱨ ᱟᱡ ᱠᱷᱟᱱ ᱫᱚᱭ ᱩᱰᱩᱠ ᱯᱷᱟᱨᱟᱠ ᱠᱟᱱᱟ᱾ ᱟᱪᱪᱷᱟ᱾ ᱫᱩ, ᱡᱟᱦᱟᱸ ᱟᱠᱟᱱ ᱜᱮ, ᱟᱢ ᱫᱚ ᱞᱚᱴᱟ ᱫᱟᱜ ᱛᱮ ᱠᱷᱚᱨᱚᱪ ᱠᱟᱹᱛᱤᱧ ᱢᱮ᱾ ᱦᱮᱸ, ᱦᱮᱸ᱾ ᱫᱮᱱ, ᱫᱮᱱ, ᱚᱠᱟᱴᱟᱜ ᱪᱚᱧ ᱥᱟᱵ ᱛᱟᱢ? ᱵᱚᱥᱛᱟ ᱫᱚ ᱫᱚᱦᱚᱭ ᱢᱮ, ᱟᱨ ᱚᱱᱟ ᱠᱚᱧ ᱵᱟᱜᱟᱣ ᱮᱫᱟ, ᱯᱷᱳᱱ ᱥᱟᱵ ᱢᱮ᱾ ᱦᱮᱸ, ᱦᱮᱞᱳ᱾ ᱦᱮᱸ ᱫᱟᱫᱟ, ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱠᱟᱛᱷᱟ ᱫᱚ ᱚᱱᱟᱜᱮ, ᱠᱟᱛᱷᱟ ᱫᱚ ᱚᱱᱟᱜᱮ᱾ ᱴᱷᱤᱠ ᱜᱮᱭᱟ, ᱩᱱᱤ ᱫᱚ ᱡᱟᱦᱟᱱᱟᱜ ᱜᱮ ᱵᱟᱭ ᱜᱟᱶᱛᱟ ᱠᱮᱫ, ᱢᱮᱱᱠᱷᱟᱱ ᱟᱵᱚ ᱥᱟᱶᱛᱟ ᱨᱤᱱᱤᱡ ᱠᱟᱱ ᱜᱮᱭᱟᱭ ᱛᱚ᱾ ᱮᱱᱠᱷᱟᱱ ᱩᱱᱤ ᱫᱚ ᱫᱩᱜ ᱵᱚᱫᱚᱞ ᱛᱮ ᱜᱟᱶᱛᱟ ᱵᱚᱫᱚᱞ ᱨᱮᱱᱟᱜ ᱠᱟᱛᱷᱟ ᱫᱚ ᱨᱟᱠᱟᱵ ᱠᱟᱱᱟ ᱪᱤᱠᱟᱹᱛᱮ? ᱮᱠᱟᱞ, ᱮᱠᱟᱞ ᱚᱱᱟ ᱠᱟᱛᱷᱟ ᱜᱮ᱾ ᱟᱪᱪᱷᱟ, ᱛᱮᱦᱮᱧ ᱫᱚ ᱠᱟᱹᱴᱤᱡ ᱤᱧ ᱵᱮᱥᱛᱚ ᱧᱚᱜ ᱜᱮᱭᱟ, ᱵᱟᱦᱟᱜ ᱠᱟᱱᱟᱞᱮ ᱛᱚ᱾ ᱧᱟᱯᱟᱢ ᱠᱟᱛᱮ ᱡᱚᱛᱚ ᱠᱟᱛᱷᱟ ᱨᱚᱯᱚᱲ ᱦᱩᱭᱩᱜᱼᱟ᱾ ᱴᱷᱤᱠ ᱟᱪᱷᱮ ᱛᱟᱦᱞᱮ, ᱳᱠᱮ, ᱳᱠᱮ᱾ ᱟᱪᱪᱷᱟ, ᱫᱚᱦᱚ ᱠᱤᱫᱟᱹᱧ ᱛᱟᱦᱞᱮ᱾ ᱦᱮᱸ ᱫᱟ ᱜᱚ, ᱱᱩᱱ ᱢᱟᱨᱟᱝ ᱵᱮᱲᱟᱭᱮᱱᱟ, ᱵᱮᱲᱟ ᱫᱚ ᱵᱟᱢ ᱧᱮᱞᱮᱭᱟ? ᱤᱧ ᱫᱚ ᱮᱠᱞᱟ ᱫᱚ ᱚᱠᱟᱴᱟᱜ ᱠᱟᱹᱢᱤᱧ ᱪᱤᱠᱟᱹᱭᱟ? ᱟᱨ ᱦᱚᱸᱜᱼᱚᱭ ᱛᱚ ᱜᱟᱞᱢᱟᱨᱟᱣ ᱜᱟᱞᱢᱟᱨᱟᱣ ᱛᱮᱜᱮ ᱵᱮᱲᱟ ᱜᱚᱫ ᱮᱱᱟ᱾ ᱟᱨ ᱟᱢᱟᱜ ᱜᱟᱞᱢᱟᱨᱟᱣ, ᱟᱢ ᱪᱷᱟᱲᱟ ᱚᱱᱠᱟ ᱜᱟᱞᱢᱟᱨᱟᱣ ᱜᱮ ᱵᱟᱝ ᱦᱩᱭᱩᱜᱼᱟ ᱥᱮ ᱪᱮᱫ? ᱟᱢ ᱫᱚ ᱦᱟᱱᱮ ᱟᱸᱜᱟ ᱨᱮᱢ ᱩᱰᱩᱠ ᱯᱷᱟᱨᱟᱠ ᱟᱠᱟᱱ᱾ ᱟᱫᱚᱢ ᱪᱤᱠᱟᱹᱭᱟ ᱢᱟᱥᱮ, ᱵᱮᱲᱟ ᱜᱚᱫ ᱮᱱᱟ, ᱜᱟᱞᱢᱟᱨᱟᱣ ᱜᱟᱞᱢᱟᱨᱟᱣ ᱛᱮᱜᱮ᱾ ᱟᱞᱮ ᱦᱚᱸ ᱥᱩᱢᱤᱛ ᱨᱮᱱ ᱰᱤᱮᱥᱯᱤ ᱠᱟᱹᱴᱤᱡ ᱮ ᱦᱤᱡᱩᱜᱼᱟ, ᱩᱱᱤ ᱥᱟᱶ ᱟᱨᱚ ᱜᱟᱞᱢᱟᱨᱟᱣ ᱦᱩᱭᱩᱜ ᱛᱤᱧᱟᱹ ᱠᱟᱹᱴᱤᱡ᱾ ᱫᱩᱨ ᱵᱟᱵᱟ, ᱥᱩᱢᱤᱛ ᱨᱮᱱ ᱰᱤᱮᱥᱯᱤ ᱪᱷᱟᱰᱟ ᱫᱮᱠᱷᱤ, ᱱᱤᱡᱮᱨᱟᱜ ᱠᱟᱹᱢᱤ ᱞᱟᱦᱟᱛᱮ ᱵᱟᱜᱟᱣ ᱢᱮ, ᱛᱟᱨᱯᱚᱨᱮ ᱰᱤᱮᱥᱯᱤ ᱞᱮ ᱵᱤᱮᱥᱯᱤ᱾ ᱮᱸᱜᱟᱛᱮ, ᱚᱱᱠᱟ ᱠᱩᱲᱤ ᱦᱚᱯᱚᱱᱟᱜ ᱠᱟᱨᱵᱟᱨ᱾ ᱚᱱᱠᱟ ᱫᱚ ᱪᱮᱫᱟᱜ ᱮᱢ ᱞᱟᱹᱭ ᱮᱫᱟ? ᱟᱞᱮ ᱫᱚ ᱪᱮᱫ ᱛᱮᱞᱮ ᱠᱚᱢ ᱛᱮ? ᱟᱨ ᱟᱢ ᱫᱚ ᱟᱸᱜᱟ ᱨᱮᱢ ᱩᱰᱩᱠ ᱯᱷᱟᱨᱟᱠ ᱟᱠᱟᱱᱟ᱾ ᱫᱟᱫᱟ, ᱦᱤᱞᱤ ᱫᱚ ᱴᱷᱤᱠ ᱜᱮ ᱞᱟᱹᱭ ᱠᱟᱫᱟᱭ, ᱧᱮᱞ ᱢᱮᱥᱮ᱾ ᱦᱟᱱᱮ ᱤᱧ ᱫᱚ ᱟᱢ ᱛᱟᱺᱜᱤ ᱨᱮ ᱥᱮᱛᱟᱜ ᱠᱷᱚᱱ ᱢᱤᱱᱟᱹᱧᱟ᱾ ᱴᱷᱤᱠ ᱜᱮ ᱞᱟᱹᱭ ᱠᱟᱫᱟᱭ, ᱞᱟᱹᱭ ᱫᱚ᱾ ᱤᱧᱟᱹᱜ ᱜᱮ ᱫᱚᱢᱮ ᱫᱮᱨᱤᱭᱮᱱ ᱛᱤᱧᱟ᱾ ᱞᱟᱹᱭ ᱫᱟᱹᱧ, ᱟᱹᱵᱤᱱ ᱫᱚ ᱜᱟᱞᱢᱟᱨᱟᱜ ᱵᱤᱱ ᱢᱟ, ᱤᱧ ᱚᱲᱟᱜ ᱥᱮᱫ ᱠᱟᱹᱢᱤᱧ ᱧᱮᱞ ᱞᱮᱜᱮ᱾ ᱦᱮᱸ, ᱫᱩᱫᱩ, ᱧᱮᱞ ᱢᱮ᱾ ᱛᱟᱦᱞᱮ ᱵᱚᱠᱚᱧ? ᱦᱮᱸ᱾ ᱟᱹᱰᱤ ᱫᱤᱱ ᱯᱚᱨᱮᱢ ᱦᱤᱨᱤ ᱠᱮᱫ ᱞᱮᱭᱟ᱾ ᱢᱟ, ᱠᱷᱚᱵᱚᱨ ᱠᱚ ᱞᱟᱹᱭ ᱛᱟᱢ᱾ ᱦᱮᱸ ᱫᱟᱫᱟ᱾ ᱪᱮᱫ ᱞᱮᱠᱟ ᱢᱮᱱᱟᱜ ᱢᱮᱭᱟ? ᱱᱟᱯᱟᱭ ᱜᱮ, ᱥᱚᱭᱫᱚᱢ ᱱᱟᱯᱟᱭ ᱜᱮ᱾ ᱟᱫᱚ ᱟᱯᱮ ᱜᱮ ᱚᱠᱟ ᱞᱮᱠᱟ? ᱟᱞᱮ ᱦᱚᱸ ᱱᱤᱭᱟᱹ ᱵᱮᱲᱟ ᱫᱚ ᱱᱟᱯᱟᱭ ᱵᱟᱲᱟ ᱜᱮ᱾ ᱟᱪᱪᱷᱟ ᱫᱟᱫᱟ, ᱡᱟᱜᱮ ᱫᱟᱫᱟ, ᱵᱟᱰᱟᱭ ᱜᱮᱭᱟᱢ ᱛᱚ ᱟᱢ ᱫᱚ, ᱵᱟᱦᱟ ᱥᱚᱨᱦᱟᱭ ᱠᱚᱨᱮ ᱫᱚ ᱤᱧ ᱫᱚ ᱟᱹᱛᱩ ᱫᱤᱥᱚᱢ ᱫᱚᱧ ᱦᱤᱡᱩᱜ ᱜᱮᱭᱟ᱾ ᱟᱨ ᱱᱤᱭᱟᱹ ᱵᱟᱨ ᱫᱚ ᱵᱟᱨᱥᱤᱧ ᱜᱟᱱ ᱢᱟᱲᱟᱝ ᱤᱧ ᱦᱮᱡ ᱟᱠᱟᱱᱟ᱾ ᱟᱪᱪᱷᱟ᱾ ᱚᱲᱟᱜ ᱨᱮ ᱟᱭᱳ ᱮᱠᱞᱟ ᱜᱮ ᱛᱟᱦᱮᱱᱟᱭ, ᱟᱨ ᱦᱚᱲᱢᱚ ᱠᱚᱦᱚᱸ ᱱᱤᱭᱟᱹ ᱵᱟᱨ ᱫᱚ ᱵᱟᱝ ᱵᱮᱥ ᱛᱟᱭᱟ᱾ ᱚᱱᱟᱛᱮ ᱵᱟᱡᱟᱨ ᱥᱮᱫ ᱠᱷᱚᱱ ᱜᱮ ᱨᱟᱱ ᱫᱩᱧ ᱟᱹᱜᱩ ᱟᱠᱟᱫᱮᱭᱟ, ᱟᱨ ᱱᱤᱛᱚᱝ ᱫᱚ ᱱᱟᱯᱟᱭ ᱜᱮ᱾ ᱟᱪᱪᱷᱟ, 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 ᱴᱷᱤᱠ ᱟᱪᱷᱮ᱾ ᱫᱟᱫᱟ, ᱟᱨ ᱵᱟᱝᱠᱷᱟᱱ ᱮᱠᱞᱟ ᱦᱚᱲ ᱫᱚ ᱪᱮᱫ? ᱚᱠᱛᱚ ᱠᱚᱧ ᱧᱟᱢ ᱞᱮᱠᱷᱟᱱ ᱫᱤᱥᱚᱢ ᱥᱟᱶᱛᱟ ᱨᱮᱱᱟᱜ ᱠᱟᱹᱢᱤ ᱠᱚᱜᱮᱧ ᱠᱷᱩᱫᱟᱹᱣ ᱵᱟᱲᱟᱭᱮᱫᱟ, ᱡᱩᱫᱤ ᱠᱟᱹᱴᱤᱡ ᱫᱤᱥᱚᱢ ᱥᱩᱥᱟᱹᱨ ᱜᱟᱱᱚᱜ ᱠᱷᱟᱱ᱾ ᱟᱨᱮ ᱵᱚᱠᱚᱧ, ᱫᱤᱥᱚᱢ ᱥᱩᱥᱟᱹᱨ ᱨᱮᱱᱟᱜ ᱠᱟᱛᱷᱟᱢ ᱞᱟᱹᱭᱫᱟ, ᱦᱚᱸ, ᱚᱱᱟ ᱠᱚ ᱠᱟᱛᱷᱟᱢ ᱩᱭᱦᱟᱹᱨ ᱞᱮᱠᱷᱟᱱ ᱫᱚ ᱵᱟᱝ, ᱚᱱᱟ ᱨᱮᱱᱟᱜ ᱚᱠᱟ ᱪᱚᱴ, ᱚᱠᱟ ᱯᱷᱮᱰ, ᱚᱠᱟᱴᱟᱜ ᱦᱚᱸ ᱵᱟᱢ ᱵᱩᱡᱷᱟᱹᱣ ᱛᱤᱭᱳᱜ ᱫᱟᱲᱮᱭᱟᱜᱼᱟ᱾ ᱟᱪᱪᱷᱟᱢ ᱞᱟᱹᱭ ᱠᱟᱫᱟ ᱫᱟᱫᱟ᱾ ᱦᱮᱸ ᱵᱟᱠᱷᱟᱱ᱾ ᱮᱸᱜᱟᱛᱮ ᱦᱟᱹᱱᱤ ᱫᱳᱥᱮ ᱠᱟᱱᱟᱭ ᱱᱩᱭ, ᱟᱨ ᱱᱩᱭ ᱫᱳᱥᱮ ᱠᱟᱱᱟ ᱦᱟᱹᱱᱤ᱾ ᱮᱸᱜᱟᱛᱮ ᱱᱤᱡᱮᱨᱟᱜ ᱫᱳᱥ ᱫᱚᱠᱚ ᱫᱟᱯᱟᱞ ᱠᱟᱜᱼᱟ ᱟᱨ ᱦᱚᱲᱟᱜ ᱠᱷᱟᱱ ᱫᱚᱠᱚ ᱮᱠᱫᱚᱢ ᱠᱚ ᱜᱚᱦᱚᱲ ᱵᱟᱲᱟᱭᱟ᱾ ᱥᱟᱹᱨᱤ ᱜᱮ ᱫᱟᱫᱟ᱾ ᱦᱮᱸ ᱛᱚ ᱵᱟᱝᱠᱷᱟᱱ᱾ ᱛᱤᱦᱤᱧ ᱟᱵᱚ ᱥᱟᱢᱟᱝ ᱨᱮ ᱟᱹᱰᱤ ᱟᱱᱟᱴ ᱮᱴᱠᱮᱴᱚᱬᱮ ᱠᱷᱟᱸᱜᱚᱴ ᱨᱮᱱᱟᱜ ᱫᱤᱱ ᱥᱮᱴᱮᱨᱚᱜ ᱠᱟᱱᱟ᱾ ᱵᱚᱛᱚᱨ ᱜᱮ ᱡᱩᱜᱽ ᱨᱮᱱᱟᱜ ᱜᱩᱨᱞᱟᱹᱣ ᱦᱚᱭᱛᱮ ᱚᱠᱟ ᱥᱮᱫ ᱡᱮ ᱦᱚᱭ ᱤᱫᱤ ᱵᱚᱱᱟᱭ, ᱚᱦᱚᱢ ᱞᱟᱹᱭ ᱠᱮᱭᱟ ᱫᱟᱫᱟ, ᱚᱦᱚᱢ ᱞᱟᱹᱭ ᱠᱮᱭᱟ᱾ ᱮᱠᱟᱞ ᱥᱟᱹᱨᱤ ᱠᱟᱛᱷᱟ᱾ ᱥᱟᱱᱛᱟᱲᱟᱜ ᱥᱟᱱᱛᱟᱲᱚᱛᱛᱚ ᱜᱮ ᱦᱟᱯᱮᱱ ᱫᱤᱱ ᱨᱮ ᱴᱤᱠᱟᱹᱣ ᱛᱟᱦᱮᱱᱟ ᱥᱮ ᱵᱟᱝ, ᱱᱚᱣᱟ ᱜᱮ ᱟᱵᱚ ᱴᱷᱮᱱ ᱢᱤᱫᱴᱟᱝ ᱢᱟᱨᱟᱝ ᱠᱩᱠᱞᱤ ᱥᱮᱴᱮᱨᱚᱜ ᱠᱟᱱᱟ ᱫᱟᱫᱟ᱾ ᱮᱠᱫᱚᱢ ᱥᱟᱹᱨᱤ ᱠᱟᱛᱷᱟ᱾ ᱢᱟᱨᱟᱝ ᱠᱩᱠᱞᱤ ᱥᱮᱴᱮᱨᱚᱜ ᱠᱟᱱᱟ᱾ ᱱᱚᱣᱟ ᱜᱮ ᱥᱟᱹᱨᱤ ᱠᱟᱛᱷᱟ᱾ ᱟᱨᱦᱚᱸ ᱧᱮᱞ ᱢᱮᱥᱮ, ᱱᱤᱛᱚᱜ ᱫᱤᱥᱚᱢ ᱯᱷᱩᱨᱜᱟᱹᱞ ᱠᱟᱛᱮ ᱩᱱ ᱡᱩᱜᱽ ᱦᱩᱭᱮᱱ ᱨᱮᱦᱚᱸ ᱟᱵᱚᱣᱟᱜ ᱦᱚᱠ ᱟᱹᱭᱫᱟᱹᱨ ᱞᱟᱹᱜᱤᱫ, ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱥᱟᱶᱛᱟ ᱞᱟᱹᱜᱤᱫ ᱱᱤᱛᱚᱝ ᱦᱚᱸ ᱚᱱᱮ ᱥᱟᱹᱨᱫᱤ ᱥᱤᱛᱩᱝ ᱨᱮ ᱟᱵᱚ ᱟᱬᱜᱚᱱ ᱞᱟᱜᱟᱣᱮᱫ ᱵᱚᱱᱟ ᱫᱟᱫᱟ, ᱟᱬᱜᱚᱱ ᱞᱟᱜᱟᱣ ᱵᱚᱱᱟ ᱫᱟᱫᱟ᱾ ᱟᱵᱚᱛᱮ ᱟᱵᱚᱨᱮᱱ ᱵᱟᱹᱭᱨᱤ ᱵᱟᱝᱵᱚᱱ ᱩᱨᱩᱢ ᱫᱟᱲᱮᱭᱟᱜ ᱠᱚᱣᱟ, ᱵᱟᱝᱵᱚᱱ ᱩᱨᱩᱢ ᱫᱟᱲᱮᱭᱟᱜ ᱠᱚᱣᱟ ᱫᱟᱫᱟ᱾ ᱦᱮᱸ ᱵᱚᱠᱚᱧ, ᱱᱤᱛᱚᱜ ᱦᱚᱸ ᱟᱵᱚᱣᱟᱜ ᱥᱟᱶᱛᱟ ᱨᱮ ᱱᱚᱝᱠᱟᱱ ᱦᱚᱲ ᱱᱤᱛᱚᱜ ᱦᱚᱸ ᱢᱮᱱᱟᱜ ᱠᱚᱜᱮᱭᱟ, ᱡᱟᱦᱟᱸᱭ ᱫᱚ ᱱᱤᱡᱮᱨᱟᱜ ᱵᱤᱵᱮᱠ ᱵᱩᱫᱽᱫᱷᱤ ᱡᱷᱚᱛᱚ ᱮᱴᱟᱜ ᱦᱚᱲ ᱴᱷᱮᱱ ᱠᱚ ᱵᱚᱱᱫᱚᱠ ᱪᱟᱵᱟ ᱟᱠᱟᱫᱟ᱾ ᱟᱨ ᱪᱮᱫ ᱮᱢ ᱞᱟᱹᱭᱟ, ᱟᱵᱚᱨᱮᱱ ᱟᱹᱭᱩᱨᱤᱭᱟᱹ ᱠᱚᱣᱟᱜ ᱦᱚᱸ ᱠᱟᱛᱷᱟ, ᱚᱠᱟ ᱥᱮᱫ ᱡᱮ ᱮᱸᱜᱟᱛᱮ ᱟᱹᱭᱩᱨ ᱤᱫᱤ ᱢᱮᱭᱟᱭ, ᱵᱩᱡᱷᱟᱹᱣ ᱜᱮ ᱵᱟᱢ ᱵᱩᱡᱷᱟᱹᱣ ᱫᱟᱲᱮᱭᱟᱜᱼᱟ᱾ ᱟᱨᱦᱚᱸ ᱫᱟᱫᱟ ᱧᱮᱞ ᱢᱮᱥᱮ, ᱱᱤᱛᱚᱝ ᱟᱵᱚ ᱡᱟᱹᱛᱤ ᱥᱚᱛᱛᱟ ᱵᱟᱧᱪᱟᱣ ᱧᱩᱛᱩᱢ ᱛᱮ ᱡᱟᱦᱟᱸ ᱟᱸᱫᱳᱲ ᱛᱮᱭᱟᱨᱚᱜ ᱠᱟᱱᱟ, ᱟᱹᱰᱤ ᱦᱟᱦᱟᱲᱟ ᱜᱮ ᱫᱟᱫᱟ, ᱟᱹᱰᱤ ᱵᱚᱛᱚᱨᱟᱱ ᱜᱮ᱾ ᱟᱵᱚ ᱛᱟᱞᱟᱨᱮ ᱛᱟᱯᱟᱢ ᱛᱩᱯᱩᱫ ᱟᱞᱚ ᱦᱩᱭᱩᱜ ᱢᱟ᱾ ᱮᱠᱟᱞ, ᱮᱠᱟᱞ᱾ ᱟᱨᱦᱚᱸ ᱫᱟᱫᱟ ᱧᱮᱞ ᱢᱮᱥᱮ, ᱱᱚᱛᱮ ᱯᱷᱮᱠ ST certificate ᱟᱛᱮᱫ ᱟᱵᱚᱣᱟᱜ ᱵᱟᱠᱷᱨᱟ ᱡᱩᱲᱩ ᱦᱚᱸᱠᱚ ᱨᱮᱡᱮᱫ ᱵᱚᱱᱟ᱾ ᱟᱫᱚᱢ ᱠᱚᱨᱮ ᱫᱚ ᱟᱹᱫᱤᱵᱟᱹᱥᱤ ᱜᱟᱛᱟᱠ ᱠᱚᱨᱮ ᱦᱚᱸᱠᱚ ᱥᱩᱸᱫᱩᱡ ᱵᱚᱞᱚᱱ ᱠᱟᱱᱟ ᱫᱟᱫᱟ, ᱥᱩᱸᱫᱩᱡ ᱵᱚᱞᱚᱱ ᱠᱟᱱᱟ᱾ ᱡᱚᱛᱷᱟᱛ ᱟᱵᱚ ᱠᱟᱛᱷᱟ ᱜᱮ᱾ ᱟᱨ ᱧᱮᱞ ᱢᱮ ᱫᱟᱫᱟ, ᱚᱱᱟ ᱠᱚ ᱵᱟᱝ ᱦᱩᱫᱤᱥ ᱠᱟᱛᱮ ᱟᱵᱚ ᱫᱚ ᱚᱠᱚᱭᱮ ᱢᱟᱨᱟᱝᱟ, ᱚᱠᱚᱭᱮ ᱦᱚᱯᱚᱱᱟ, ᱚᱠᱚᱭᱟᱜ ᱫᱷᱚᱨᱚᱢ ᱚᱠᱟ ᱞᱮᱠᱟ, ᱚᱱᱟ ᱠᱚᱜᱮ ᱵᱚᱱ ᱨᱟᱯᱟᱪᱟᱜᱚᱜ ᱠᱟᱱᱟ ᱫᱟᱫᱟ, ᱚᱱᱟ ᱠᱚᱜᱮ ᱵᱚᱱ ᱨᱟᱯᱟᱪᱟᱜᱚᱜ ᱠᱟᱱᱟ᱾ ᱮᱭᱟ ᱵᱚᱠᱚᱧ, ᱱᱚᱣᱟ ᱠᱚᱫᱚ ᱡᱷᱚᱛᱚ ᱨᱟᱡᱽᱱᱤᱛᱤ ᱨᱮᱱᱟᱜ ᱵᱮᱯᱟᱨ ᱠᱟᱱᱟ, ᱡᱷᱚᱛᱚ ᱵᱷᱳᱴ ᱨᱟᱡᱽᱱᱤᱛᱤ ᱨᱮᱱᱟᱜ ᱵᱮᱯᱟᱨ᱾ ᱟᱥᱚᱞᱮ ᱠᱟᱛᱷᱟ ᱪᱮᱫ ᱠᱟᱱᱟ ᱞᱟᱹᱭ ᱢᱮᱥᱮ? ᱟᱢ ᱫᱚ ᱡᱟᱦᱟᱸ ᱛᱤᱱᱟᱹᱜ ᱜᱮ ᱞᱮᱣᱰᱟ ᱜᱩᱡᱩᱜ ᱢᱮᱥᱮ, ᱦᱟᱹᱠᱩ ᱫᱚ ᱦᱟᱹᱠᱩ ᱠᱚ ᱥᱟᱵ ᱡᱚᱝᱟ᱾ ᱟᱥᱚᱞᱮ ᱵᱮᱯᱟᱨᱴᱟ ᱪᱮᱫ ᱠᱟᱱᱟ ᱵᱟᱲᱟᱭᱟᱢ? ᱞᱟᱹᱭ ᱢᱮᱥᱮ᱾ ᱟᱵᱚᱣᱟᱜ ᱫᱚ ᱡᱩᱢᱤᱫ ᱜᱮ ᱵᱟᱹᱱᱩᱜ ᱛᱮ ᱵᱚᱠᱚᱧ, ᱟᱵᱚᱣᱟᱜ ᱫᱚ ᱡᱩᱢᱤᱫ ᱜᱮ ᱵᱟᱹᱱᱩᱜᱼᱟ᱾ ᱟᱨ ᱡᱩᱢᱤᱫ ᱠᱟᱛᱷᱟᱢ ᱞᱟᱹᱭ ᱫᱟ ᱫᱟᱫᱟ, ᱦᱟᱱᱮ ᱥᱮᱫᱟᱭ ᱠᱷᱚᱱ ᱵᱚᱱ ᱞᱟᱹᱭ ᱟᱹᱜᱩᱭᱮᱫᱟ, ᱡᱟᱦᱮᱨ ᱵᱚᱸᱜᱟ ᱥᱟᱱᱛᱟᱲ ᱠᱚ ᱢᱤᱫᱚᱜ ᱯᱮ, ᱢᱤᱫᱚᱜ ᱯᱮ᱾ ᱩᱠᱩᱨ, ᱱᱤᱛᱚᱝ ᱦᱟᱹᱵᱤᱡ ᱛᱮᱵᱚᱱ ᱢᱤᱫ ᱫᱟᱲᱮ ᱠᱟᱣᱫᱟ? ᱢᱟᱥᱮ ᱞᱟᱹᱭ ᱢᱮ᱾ ᱵᱟᱵᱚᱱ ᱢᱤᱫ ᱫᱟᱲᱮᱭᱟᱜᱼᱟ ᱵᱚᱠᱚᱧ᱾ ᱭᱟ, ᱵᱟᱵᱚᱱ ᱢᱤᱫ ᱫᱟᱲᱮᱭᱟᱜᱼᱟ, ᱟᱵᱚ ᱫᱚ ᱵᱟᱠᱚ ᱢᱤᱫ ᱦᱚᱪᱚ ᱵᱚᱱᱟ᱾ ᱟᱥᱚᱞᱮ ᱪᱮᱫ ᱵᱟᱲᱟᱭᱟᱢ? ᱭᱟ, ᱱᱚᱣᱟ ᱨᱮᱫᱚ ᱟᱵᱚ ᱜᱮ ᱟᱵᱚᱨᱮᱱ ᱡᱚᱛᱚ ᱠᱷᱚᱱ ᱢᱟᱨᱟᱝ ᱵᱟᱹᱭᱨᱤ, ᱟᱵᱚ ᱜᱮ ᱟᱵᱚᱨᱮᱱ ᱡᱚᱛᱚ ᱠᱷᱚᱱ ᱢᱟᱨᱟᱝ ᱵᱟᱹᱭᱨᱤ᱾ ᱟᱥᱚᱞᱮ ᱠᱟᱛᱷᱟ ᱫᱚ ᱪᱮᱫ ᱠᱟᱱᱟ ᱞᱟᱹᱭ ᱢᱮᱥᱮ ᱫᱟᱫᱟ? ᱛᱤᱱ ᱵᱷᱳᱨ ᱟᱵᱚ ᱥᱟᱱᱛᱟᱲ ᱠᱚᱣᱟᱜ ᱱᱤᱡᱚᱥᱥᱚ, ᱥᱟᱱᱛᱟᱲ ᱠᱚᱣᱟᱜ ᱥᱟᱱᱛᱟᱲᱚᱛᱛᱚ ᱢᱚᱱᱮ ᱡᱤᱣᱤ ᱨᱮ ᱵᱟᱝ ᱵᱷᱮᱫᱟᱣ ᱵᱚᱞᱚᱱᱟ, ᱩᱱᱫᱤᱱ ᱫᱚ ᱩᱱᱠᱩ ᱵᱟᱹᱭᱨᱤ ᱠᱚᱣᱟᱜ ᱵᱷᱤᱞᱠᱤ ᱛᱮᱵᱚᱱ ᱵᱷᱤᱲᱠᱟᱹᱣ ᱦᱟᱛᱟᱲᱚᱜ ᱜᱮᱭᱟ ᱫᱟᱫᱟ, ᱵᱷᱤᱲᱠᱟᱹᱣ ᱦᱟᱛᱟᱲᱚᱜ ᱜᱮᱭᱟ ᱫᱟᱫᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ ᱫᱟᱫᱟ, ᱱᱚᱣᱟ ᱫᱚ ᱟᱠᱟᱴ ᱥᱟᱱᱛᱟᱲᱟᱜ ᱠᱟᱛᱷᱟ ᱠᱟᱱᱟ᱾ ᱢᱟᱦᱟᱡᱚᱱ ᱠᱩᱢᱟᱹᱝ, ᱚᱠᱟ ᱥᱮᱫ ᱵᱤᱱ ᱵᱷᱤᱲᱠᱟᱹᱜ ᱠᱟᱱᱟ ᱦᱳ? ᱟᱞᱚᱵᱤᱱ ᱵᱚᱛᱚᱨᱚᱜᱼᱟ, ᱤᱧ ᱦᱚᱸ ᱵᱮᱨᱮᱞ ᱠᱟᱴᱟ ᱦᱚᱲ ᱠᱟᱱ ᱜᱤᱭᱟᱹᱧ᱾ ᱫᱟᱥᱢᱚᱛ ᱠᱩᱢᱟᱹᱝ, ᱦᱮᱸ, ᱠᱩᱢᱟᱹᱝ᱾ ᱟᱢ ᱫᱚ ᱛᱤᱥ ᱠᱚᱛᱮᱢ ᱥᱮᱴᱮᱨ ᱠᱟᱱᱟ ᱦᱳ? ᱦᱮᱸ, ᱚᱱᱛᱮ ᱠᱷᱚᱱ ᱫᱚ ᱵᱟᱨᱥᱤᱧ ᱜᱟᱱ ᱢᱟᱲᱟᱝ ᱤᱧ ᱦᱮᱡ ᱟᱠᱟᱱᱟ, ᱠᱩᱢᱟᱹᱝ᱾ ᱱᱟᱯᱟᱭ ᱜᱮᱭᱟᱢ ᱛᱚ? ᱦᱮᱸ, ᱠᱩᱢᱟᱹᱝ, ᱱᱟᱯᱟᱭ ᱜᱮ᱾ ᱵᱟᱝ, ᱢᱟᱱᱮ, ᱱᱟᱯᱟᱭ ᱛᱟᱦᱮᱱ ᱵᱟᱝᱠᱷᱟᱱᱮᱢ ᱪᱮᱫᱟ, ᱵᱟᱡᱟᱨ ᱨᱮᱱᱟᱜ ᱦᱚᱭ ᱦᱤᱸᱥᱤᱫ ᱛᱚ᱾ ᱟᱨ ᱤᱧ ᱫᱚ ᱱᱚᱜᱼᱚᱭ ᱮᱫᱮᱞ ᱜᱷᱩᱴᱩ ᱟᱛᱳ ᱨᱮᱱᱟᱜ ᱵᱚᱸᱜᱟ ᱵᱩᱨᱩ ᱠᱚ ᱥᱟᱢᱴᱟᱣ ᱵᱟᱲᱟ ᱠᱟᱛᱮ ᱡᱟᱦᱮᱨ ᱠᱷᱚᱱᱟᱜ ᱱᱤᱛᱚᱜ ᱤᱧ ᱦᱮᱡ ᱥᱮᱴᱮᱨ ᱮᱱᱟ᱾ ᱮ ᱠᱩᱢᱟᱹᱝ, ᱵᱚᱛᱚᱨ ᱦᱚᱪᱚ ᱠᱤᱫᱤᱧᱟᱢ ᱠᱩᱢᱟᱹᱝ᱾ ᱦᱳᱭ, ᱛᱮᱦᱮᱧ ᱞᱮᱠᱟᱱ ᱫᱤᱱ ᱨᱮ ᱡᱟᱦᱮᱨ ᱨᱮ ᱵᱟᱝ ᱠᱟᱛᱮ ᱤᱧᱮᱢ ᱡᱟᱨᱯᱟ ᱠᱤᱫᱤᱧ ᱫᱚ᱾ ᱪᱮᱫ ᱵᱮᱯᱟᱨ? ᱟᱯᱮ ᱫᱚ ᱢᱟᱹᱡᱷᱤ ᱦᱚᱲ, ᱯᱟᱞᱮ ᱡᱟᱦᱟᱸ ᱠᱚᱨᱮ ᱵᱩᱜᱤ ᱵᱟᱹᱲᱤᱡ ᱟᱠᱟᱱ᱾ ᱟᱪᱪᱷᱟ, ᱚᱱᱟ ᱫᱚ ᱡᱟᱦᱟᱸ ᱠᱟᱱ ᱜᱮ᱾ ᱪᱚᱞᱚ, ᱪᱚᱞᱚ, ᱚᱱᱟ ᱯᱤᱸᱰᱟᱹ ᱥᱮᱫ ᱜᱮ ᱫᱩᱲᱩᱵ ᱢᱮ᱾ ᱦᱮᱸ, ᱚᱠᱛᱚ ᱵᱟᱹᱱᱩᱜᱼᱟ ᱵᱟᱹᱵᱩ᱾ ᱴᱷᱤᱠ ᱜᱮᱭᱟ, ᱢᱟ᱾ ᱟᱪᱪᱷᱟ, ᱵᱟᱢ ᱫᱩᱲᱩᱵ ᱨᱮᱦᱚᱸ ᱛᱤᱸᱜᱩ ᱛᱤᱸᱜᱩ ᱱᱮ ᱯᱩᱸᱜᱤ ᱛᱟᱱᱟᱜ ᱜᱮ ᱠᱟᱹᱴᱤᱡ ᱫᱷᱚᱨᱟᱣ ᱧᱚᱜ ᱢᱮ᱾ ᱵᱟᱝ ᱦᱳ᱾ ᱵᱟᱹᱜᱤ ᱠᱟᱫᱟᱢ ᱥᱮ ᱪᱮᱫ? ᱪᱮᱫᱟᱜ ᱦᱳ? ᱵᱟᱝ, ᱱᱮᱛᱟᱨ ᱫᱚ ᱯᱟᱹᱦᱤᱞ ᱞᱮᱠᱟᱱ ᱚᱠᱛᱚ ᱫᱚ ᱵᱟᱹᱱᱩᱜ ᱟᱠᱟᱫᱟ᱾ ᱥᱮᱫᱟᱭ ᱢᱤᱫ ᱚᱠᱛᱚ ᱤᱧᱟᱹᱜ ᱢᱤᱫ ᱠᱟᱛᱷᱟ ᱛᱮ ᱢᱮᱨᱚᱢ ᱟᱨ ᱛᱟᱹᱨᱩᱵ ᱢᱤᱫ ᱜᱷᱟᱴ ᱨᱮ ᱫᱟᱜ ᱠᱚ ᱧᱩᱭ ᱛᱟᱦᱮᱸᱫ᱾ ᱱᱮᱛᱟᱨ ᱫᱚ ᱫᱟᱲᱮ ᱠᱚᱦᱚᱸ ᱡᱳᱨ ᱠᱟᱱᱟ, ᱦᱚᱲ ᱠᱚᱦᱚᱸ ᱵᱟᱝ ᱠᱚ ᱵᱟᱛᱟᱣ ᱠᱟᱱᱟ᱾ ᱵᱚᱲᱚ ᱵᱚᱲᱚ ᱥᱤᱠᱠᱷᱤᱛᱚ ᱠᱚ ᱦᱩᱭ ᱠᱟᱱᱟ, ᱟᱯᱱᱟᱨ ᱠᱟᱛᱷᱟ ᱫᱚ ᱵᱟᱝ ᱪᱟᱞᱟᱜ ᱠᱟᱱᱟ᱾ ᱟᱯᱱᱟᱨ ᱫᱚ ᱵᱟᱝᱢᱟ ᱥᱚᱝᱵᱤᱫᱷᱟᱱ ᱵᱟᱢ ᱵᱩᱡᱟ, ᱟᱭᱤᱱ ᱵᱟᱢ ᱵᱟᱲᱟᱭᱟ᱾ ᱮᱦᱳ, ᱮᱦᱳ, ᱤᱱᱟᱹ ᱛᱮᱜᱮ ᱛᱚ ᱟᱯᱱᱟᱨ ᱦᱚᱲ ᱟᱯᱱᱟᱨ ᱫᱤᱥᱚᱢ ᱨᱮ ᱜᱚᱴᱟᱭ ᱟᱛᱟᱨ ᱟᱹᱪᱩᱨᱮᱫ ᱢᱮᱭᱟᱭ᱾ ᱪᱮᱫ ᱮᱢ ᱞᱟᱹᱭ ᱫᱟ ᱠᱩᱢᱟᱹᱝ? ᱦᱮᱸ, ᱟᱛᱟᱨ ᱟᱹᱪᱩᱨᱮᱫ ᱢᱮᱭᱟᱭ? ᱟᱢ ᱦᱚᱸᱠᱚ ᱟᱛᱟᱨ ᱞᱮᱫ ᱢᱮᱭᱟ ᱥᱮ ᱪᱮᱫ ᱦᱳ? ᱛᱟᱦᱞᱮ ᱫᱮᱥᱮ, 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 ᱠᱟᱹᱴᱤᱡ ᱪᱤᱱᱦᱟᱹ ᱠᱚᱧ ᱧᱮᱞ ᱛᱟᱢᱟ, ᱚᱠᱟ ᱞᱮᱠᱟ? ᱞᱟᱜᱟ! ᱞᱟᱸᱫᱟ ᱠᱟᱛᱷᱟ ᱫᱚ ᱵᱟᱝ ᱠᱟᱱᱟ ᱠᱩᱢᱟᱹᱝ, ᱟᱹᱰᱤ ᱵᱷᱟᱹᱵᱤᱛ ᱨᱮᱱᱟᱜ ᱠᱟᱛᱷᱟ ᱠᱟᱱᱟ᱾ ᱵᱟᱢ ᱧᱮᱞ ᱫᱟ ᱟᱵᱚ ᱟᱛᱳ ᱚᱲᱟᱜ ᱠᱚᱨᱮ ᱡᱟᱦᱟᱸ ᱠᱟᱨᱵᱟᱨ ᱠᱚ ᱪᱟᱞᱟᱜ ᱠᱟᱱᱟ, ᱚᱱᱟ ᱠᱚ ᱧᱮᱞ ᱠᱟᱛᱮ ᱟᱹᱰᱤ ᱪᱤᱱᱛᱟᱹ ᱜᱮ ᱵᱩᱡᱷᱟᱹᱜ ᱠᱟᱱᱟ, ᱟᱹᱰᱤ ᱪᱤᱱᱛᱟᱹ ᱜᱮ ᱵᱩᱡᱷᱟᱹᱜ ᱠᱟᱱᱟ᱾ ᱤᱧ ᱵᱮᱥᱤ ᱵᱟᱹᱧ ᱵᱩᱡᱽ ᱨᱮᱦᱚᱸ, ᱦᱚᱲ ᱠᱚᱣᱟᱜ ᱠᱟᱛᱷᱟ ᱟᱸᱡᱚᱢ ᱠᱟᱛᱮ ᱡᱟ ᱴᱩᱠᱩ ᱵᱩᱡᱷᱟᱹᱣ ᱧᱟᱢᱚᱜ ᱠᱟᱱᱟ, ᱵᱟᱝᱢᱟ ᱛᱮᱦᱮᱧ ᱟᱯᱱᱟᱨᱟᱜ ᱩᱯᱨᱩᱢ ᱢᱟᱞᱚᱴᱚᱜ ᱰᱟᱦᱟᱨ ᱛᱮ ᱢᱚᱦᱰᱟᱣ ᱠᱟᱱᱟ᱾ ᱟᱵᱚᱣᱟᱜ ᱱᱟᱜᱟᱢ ᱠᱚ ᱵᱚᱫᱚᱞ ᱞᱟᱹᱜᱤᱫᱚᱜ ᱠᱟᱱᱟ᱾ ᱥᱚᱨᱠᱟᱨ ᱦᱚᱸ ᱱᱟᱱᱟ ᱦᱩᱱᱟᱹᱨ ᱯᱨᱚᱠᱚᱞᱯᱚ ᱧᱩᱛᱩᱢ ᱠᱟᱛᱮ ᱚᱱᱟ ᱵᱤᱨ ᱵᱩᱨᱩ ᱠᱷᱚᱱ, ᱚᱱᱟ ᱫᱷᱚᱨᱚᱢ ᱜᱟᱲ ᱠᱷᱚᱱ, ᱞᱚᱵᱤᱨ ᱥᱩᱛᱟᱹᱱ ᱴᱟᱺᱰᱤ ᱠᱷᱚᱱ ᱟᱵᱚ ᱥᱟᱱᱛᱟᱲ ᱠᱚᱠᱚ ᱞᱟᱜᱟ ᱧᱤᱨᱮᱫ ᱵᱚᱱᱟ᱾ ᱟᱨ ᱱᱚᱣᱟ ᱫᱚ ᱵᱟᱝ ᱵᱩᱡᱽ ᱨᱮᱱᱟᱜ ᱫᱚ ᱪᱮᱫ ᱦᱚᱸ ᱵᱟᱹᱱᱩᱜᱼᱟ᱾ ᱠᱟ ᱠᱩᱢᱟᱹᱝ, ᱱᱚᱜᱼᱚᱭ ᱛᱚ ᱡᱚᱛᱚ ᱠᱟᱛᱷᱟ ᱜᱮᱢ ᱵᱩᱡᱽ ᱛᱤᱭᱳᱜ ᱠᱟᱜ ᱞᱮᱠᱟᱧ ᱟᱹᱭᱠᱟᱹᱣ ᱠᱮᱫᱟ᱾ ᱟᱨ ᱵᱟᱝ ᱵᱩᱡᱽ ᱠᱟᱛᱮ ᱚᱠᱟᱛᱮᱢ ᱪᱟᱞᱟᱜ ᱦᱳ? ᱚᱠᱟ ᱠᱷᱚᱱ ᱪᱚᱝ ᱩᱱᱠᱩ ᱡᱮᱣᱮᱫ ᱵᱚᱸᱜᱟ ᱠᱚ ᱦᱮᱡ ᱮᱱᱟ᱾ ᱵᱟᱝ ᱫᱚ ᱥᱚᱨᱚᱜ ᱠᱷᱚᱱ, ᱵᱟᱝ ᱫᱚ ᱯᱟᱛᱟᱞᱯᱩᱨᱤ ᱠᱷᱚᱱ᱾ ᱢᱟ ᱟᱫᱚ ᱵᱩᱡᱷᱟᱹᱣ ᱢᱮ ᱥᱟᱱᱛᱟᱲ ᱥᱟᱶᱛᱟ, ᱱᱤᱛᱚᱜ ᱟᱢ ᱪᱮᱫ ᱮᱢ ᱪᱤᱠᱟᱹᱭᱟ? ᱟᱫᱚ ᱚᱱᱟ ᱥᱟᱶᱛᱟ ᱨᱤᱱᱤᱡ ᱫᱚ ᱟᱢ ᱦᱚᱸᱛᱚ ᱢᱤᱫᱴᱟᱝ ᱞᱟᱹᱣᱲᱤᱭᱟᱹ ᱠᱟᱱ ᱜᱮᱭᱟᱢ᱾ ᱮᱱᱠᱷᱟᱱ ᱥᱟᱶᱛᱟ ᱰᱷᱚᱸᱜᱟ ᱫᱚ ᱪᱟᱯᱮᱜᱼᱟ ᱥᱮ ᱰᱩᱵᱩᱡᱚᱜᱼᱟ, ᱱᱚᱣᱟ ᱨᱮᱱ ᱫᱟᱭᱤ ᱫᱚ ᱟᱢ ᱦᱚᱸᱛᱚ ᱠᱟᱱᱟᱢ᱾ ᱱᱚᱝᱠᱟ ᱫᱚ ᱪᱮᱫᱟᱜ ᱮᱢ ᱞᱟᱹᱭ ᱫᱟ ᱵᱟᱹᱡᱩᱱ ᱠᱩᱢᱟᱹᱝ? ᱟᱯᱮ ᱫᱚ ᱛᱟᱦᱞᱮ ᱪᱤᱞᱤ ᱠᱟᱱᱟ ᱯᱮ? ᱟᱯᱮ ᱫᱚ ᱛᱟᱦᱞᱮ ᱠᱤ ᱯᱩᱥᱩ ᱯᱟᱹᱴᱤ? ᱟᱞᱮ ᱠᱷᱚᱱ ᱫᱚ ᱟᱯᱮ ᱫᱚᱯᱮ ᱥᱤᱠᱠᱷᱤᱛᱚ ᱜᱮᱭᱟ, ᱢᱮᱱᱠᱷᱟᱱ ᱟᱠᱚ ᱚᱠᱟ ᱨᱮᱯᱮ ᱥᱮᱯᱮᱧ ᱫᱚᱦᱚ ᱟᱠᱟᱫᱟ? ᱟᱵᱚᱨᱮᱱ ᱵᱤᱨ ᱵᱟᱱᱴᱟ ᱵᱤᱨᱟᱹᱫᱟᱹᱞᱤ ᱠᱚ ᱤᱝᱨᱮᱡᱽ ᱵᱤᱨᱳᱫᱷ ᱨᱮ ᱞᱟᱹᱲᱦᱟᱹᱭ ᱠᱟᱛᱮ ᱡᱟᱦᱟᱸ ᱫᱤᱥᱚᱢ ᱠᱚ ᱵᱮᱱᱟᱣ ᱫᱚᱦᱚ ᱟᱠᱟᱫᱟ, ᱚᱱᱟ ᱟᱹᱠᱩᱨ ᱯᱮ ᱫᱚᱦᱚ ᱫᱟᱲᱮ ᱠᱟᱣᱫᱟ᱾ ᱟᱨ ᱱᱤᱛ ᱦᱚᱸ ᱯᱮ ᱛᱟᱭᱚᱢ ᱵᱟᱲᱟᱭ ᱠᱟᱱ ᱜᱮᱭᱟ᱾ ᱛᱟᱭᱚᱢ ᱫᱚ ᱚᱠᱟᱨᱮ ᱠᱩᱢᱟᱹᱝ? ᱛᱟᱭᱚᱢ ᱫᱚ ᱚᱠᱟᱨᱮ? ᱦᱚᱸᱜᱼᱚᱭ ᱛᱚ, ᱟᱵᱚᱨᱮᱱ ᱫᱤᱥᱚᱢ ᱨᱮᱱ ᱢᱟᱨᱟᱝ ᱜᱚᱢᱠᱮ ᱫᱚ ᱟᱵᱚ ᱜᱮᱵᱚᱱ ᱧᱟᱢ ᱠᱟᱣᱱᱤᱭᱟ᱾ ᱚᱱᱟ ᱛᱮᱫᱚ ᱨᱟᱹᱥᱠᱟᱹ ᱨᱮᱱᱟᱜ ᱫᱚ ᱪᱮᱫ ᱦᱚᱸ ᱵᱟᱹᱱᱩᱜᱼᱟ ᱫᱟᱫᱟ᱾ ᱡᱟᱦᱟᱸ ᱨᱮ ᱡᱚᱵᱮ ᱞᱟᱹᱰᱩ ᱡᱚᱢ ᱠᱟᱛᱷᱟ ᱛᱟᱦᱮᱸ ᱠᱟᱱᱟ, ᱚᱸᱰᱮ ᱮᱠᱮᱱ ᱠᱷᱟᱹᱡᱟᱹᱲᱤ ᱛᱮᱠᱚ ᱵᱷᱩᱞᱟᱹᱣ ᱠᱮᱫ ᱵᱚᱱᱟ᱾ ᱟᱨ ᱥᱚᱝᱵᱤᱫᱷᱟᱱ ᱥᱚᱝᱥᱳᱫᱷᱚᱱ ᱧᱩᱛᱩᱢ ᱛᱮ ᱟᱵᱚᱣᱟᱜ ᱦᱚᱠ ᱟᱹᱭᱫᱟᱹᱨ ᱵᱟᱧᱪᱟᱣ ᱫᱟᱲᱮ, ᱪᱷᱳᱴᱳ ᱱᱟᱜᱽᱯᱩᱨ ᱴᱮᱱᱮᱱᱥᱤ ᱮᱠᱴ, ᱥᱟᱱᱛᱟᱞ ᱯᱚᱨᱜᱚᱱᱟ ᱴᱮᱱᱮᱱᱥᱤ ᱮᱠᱴ, ᱮᱴᱨᱚᱥᱤᱴᱤ ᱮᱠᱴ 1989, 2006 ᱥᱟᱞ ᱨᱮᱱᱟᱜ ᱵᱚᱱᱟᱫᱷᱤᱠᱟᱨ ᱟᱭᱤᱱ, ᱮᱢᱟᱱ ᱮᱢᱟᱱ ᱠᱚ ᱨᱮᱡ ᱦᱟᱛᱟᱣᱮᱫ ᱛᱟᱵᱚᱱᱟ᱾ ᱫᱟᱫᱟ, ᱫᱟᱫᱟ, ᱟᱵᱚᱣᱟᱜ ᱫᱤᱥᱚᱢ ᱨᱮ ᱟᱵᱚ ᱜᱮ ᱱᱤᱛᱚᱝ ᱠᱚᱠᱚᱭ ᱡᱩᱜᱤ ᱫᱟᱫᱟ, ᱠᱚᱠᱚᱭ ᱡᱩᱜᱤ᱾ ᱪᱤ, ᱪᱤ, ᱫᱟᱫᱟ, ᱪᱤ, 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 ᱪᱤ᱾ ᱫᱟᱥᱵᱚᱛ ᱠᱩᱢᱟᱹᱝ, ᱱᱚᱣᱟ ᱫᱚ ᱟᱯᱮ ᱜᱮ ᱛᱚ ᱵᱷᱟᱜᱮ ᱯᱮ ᱵᱩᱡᱷᱟᱹᱣᱟ᱾ ᱟᱵᱚ ᱟᱹᱫᱤᱢ ᱠᱷᱮᱨᱣᱟᱞ ᱥᱟᱱᱛᱟᱲ ᱡᱟᱹᱛᱤᱭᱟᱜ ᱫᱷᱚᱨᱚᱢ ᱠᱳᱰ ᱵᱟᱹᱱᱩᱜ ᱠᱷᱟᱹᱛᱤᱨ ᱛᱮᱦᱮᱧ ᱟᱵᱚ ᱠᱚ ᱮᱴᱟᱜ ᱡᱟᱹᱛᱤ ᱥᱮᱫ ᱠᱚ ᱞᱮᱠᱷᱟ ᱢᱮᱥᱟᱭᱮᱫ ᱵᱚᱱᱟ᱾ ᱱᱚᱣᱟ ᱞᱮ ᱞᱮᱸᱜᱮᱡ ᱨᱤᱞᱟᱹᱢᱟᱞᱟ ᱢᱚᱧᱪᱚᱯᱩᱨᱤ ᱟᱞᱮ ᱞᱮ ᱡᱚᱛᱚᱱ ᱡᱚᱜᱟᱣ ᱟᱹᱜᱩ ᱟᱠᱟᱫ ᱯᱮᱭᱟ᱾ ᱟᱞᱮ ᱫᱚ ᱟᱫᱚ ᱛᱤᱱ ᱫᱤᱱ? ᱟᱯᱮ ᱜᱮ ᱟᱫᱚ ᱧᱮᱞ ᱥᱟᱢᱴᱟᱣ ᱦᱩᱭᱩᱜ ᱛᱟᱯᱮᱭᱟ᱾ ᱟᱪᱪᱷᱟ ᱵᱟᱡᱚᱱ ᱠᱩᱢᱟᱹᱝ, ᱢᱤᱫᱴᱟᱝ ᱠᱟᱛᱷᱟᱧ ᱠᱩᱞᱤᱭᱮᱫ ᱢᱮᱭᱟ, ᱟᱢ ᱥᱟᱹᱨᱤ ᱠᱟᱛᱷᱟ ᱞᱟᱹᱭ ᱦᱩᱭᱩᱜ ᱛᱟᱢᱟ᱾ ᱦᱮᱸ ᱠᱩᱢᱟᱹᱝ, ᱟᱫᱚ ᱛᱤᱥ ᱫᱩᱧ ᱮᱲᱮ ᱟᱠᱟᱫ ᱢᱮᱛᱮ? ᱟᱢ ᱫᱚ ᱡᱟᱦᱟᱱᱟᱜ ᱜᱮ ᱠᱩᱞᱤ ᱢᱮᱥᱮ, ᱤᱧ ᱥᱟᱹᱨᱤᱭᱟᱜ ᱜᱤᱧ ᱞᱟᱹᱭᱟ᱾ ᱦᱟᱱᱮ ᱥᱮᱫᱟᱭ ᱟᱢ ᱵᱟᱵᱟ ᱛᱟᱦᱮᱱ ᱠᱷᱚᱱ ᱜᱮ ᱟᱵᱚᱣᱟᱜ ᱥᱟᱹᱜᱟᱹᱭ ᱫᱚ᱾ ᱢᱮᱱᱠᱷᱟᱱ ᱛᱮᱦᱮᱧ ᱟᱢ ᱤᱫᱤ ᱠᱟᱛᱮ ᱱᱚᱝᱠᱟᱱ ᱠᱟᱛᱷᱟ ᱟᱸᱡᱚᱢ ᱦᱩᱭᱩᱜ ᱛᱤᱧᱟ, ᱚᱱᱟ ᱫᱚ ᱛᱤᱥ ᱦᱚᱸ ᱵᱟᱹᱧ ᱩᱭᱦᱟᱹᱨ ᱧᱟᱢ ᱟᱠᱟᱫᱟ᱾ ᱪᱮᱫ ᱚᱱᱠᱟᱱ ᱠᱟᱛᱷᱟ ᱠᱩᱢᱟᱹᱝ? ᱪᱮᱫ ᱚᱱᱠᱟᱱ ᱠᱟᱛᱷᱟ ᱫᱚ? ᱱᱚᱣᱟ ᱫᱚ ᱪᱮᱫ ᱮᱢ ᱞᱟᱹᱭᱫᱟ ᱠᱩᱢᱟᱹᱝ? ᱚᱠᱟ ᱦᱚᱸ ᱜᱮ ᱵᱟᱹᱧ ᱵᱩᱡᱷᱟᱹᱣ ᱫᱟᱲᱮᱭᱟᱜ ᱠᱟᱱ ᱫᱚ᱾ ᱤᱧ ᱦᱚᱸᱛᱚ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱛᱟᱭᱚᱢ ᱛᱮ ᱡᱷᱚᱛᱚᱣᱟᱜ ᱠᱟᱛᱷᱟ ᱟᱸᱡᱚᱢ ᱧᱟᱢ ᱠᱟᱛᱮ ᱤᱧ ᱥᱚᱡᱷᱮ ᱡᱟᱦᱮᱨ ᱠᱷᱚᱱ ᱱᱚᱰᱮᱧ ᱦᱮᱡ ᱥᱮᱴᱮᱨᱮᱱᱟ᱾ ᱪᱮᱫ ᱨᱮ ᱪᱤᱠᱟᱹᱭᱮᱱᱟ, ᱚᱱᱟ ᱠᱚ ᱤᱧᱟᱹᱜ ᱱᱤᱡᱮ ᱞᱩᱛᱩᱨ ᱛᱤᱧ ᱟᱸᱡᱚᱢ ᱞᱟᱹᱜᱤᱫᱚᱜ ᱠᱟᱱᱟ᱾ ᱪᱮᱫ ᱮᱢ ᱞᱟᱹᱭ ᱞᱟᱹᱜᱤᱫᱚᱜ ᱠᱟᱱᱟ? ᱠᱟᱹᱴᱤᱡ ᱠᱩᱢᱟᱹᱝ ᱯᱚᱥᱴᱚ ᱥᱟᱺᱦᱤᱡ ᱞᱟᱹᱭ ᱢᱮᱥᱮ᱾ ᱧᱮᱞ ᱢᱮ ᱦᱳ ᱫᱟᱥᱢᱚᱛ ᱠᱩᱢᱟᱹᱝ, ᱱᱚᱣᱟ ᱫᱤᱥᱚᱢ ᱨᱮᱱᱟᱜ ᱦᱚᱭ ᱦᱤᱸᱥᱤᱫ ᱜᱮ ᱵᱟᱹᱲᱤᱡ ᱟᱠᱟᱱᱟ᱾ ᱪᱮᱫ ᱠᱷᱚᱱ ᱪᱮᱫ ᱦᱩᱭᱩᱜᱼᱟ ᱚᱦᱚᱢ ᱞᱟᱹᱭ ᱠᱮᱭᱟ᱾ ᱛᱮᱦᱮᱧ ᱱᱩᱭ ᱵᱟᱹᱡᱩᱱ ᱧᱩᱛᱩᱢ ᱛᱮ ᱡᱟ ᱠᱟᱛᱷᱟ ᱩᱰᱩᱠ ᱟᱠᱟᱱ ᱫᱚ, ᱚᱱᱟ ᱠᱟᱛᱷᱟᱢ ᱟᱸᱡᱚᱢ ᱞᱮᱠᱷᱟᱱ ᱵᱚᱦᱚᱜ ᱩᱵ ᱛᱮ ᱨᱟᱹᱜᱤ ᱨᱟᱠᱟᱵ ᱛᱟᱢᱟ, ᱦᱚᱲᱢᱚ ᱥᱟᱱᱟᱢ ᱛᱷᱟᱨ ᱛᱷᱟᱨᱟᱣ ᱩᱛᱟᱹᱨᱚᱜ ᱛᱟᱢᱟ᱾ ᱪᱮᱫ ᱠᱚᱧ ᱟᱸᱡᱚᱢ ᱮᱫᱟ? ᱛᱟᱦᱞᱮ ᱛᱮᱦᱮᱧ ᱟᱵᱚ ᱮᱫᱮᱞ ᱜᱷᱩᱴᱩ ᱨᱮᱱᱟᱜ ᱫᱷᱚᱨᱚᱢ ᱨᱟᱯᱟᱪᱟᱜ ᱟᱨ ᱵᱷᱮᱯᱮᱜᱮᱫ ᱨᱟᱡᱽᱟᱹᱨᱤ ᱨᱮᱱᱟᱜ ᱥᱮᱸᱜᱮᱞ ᱤᱛᱟᱹ ᱫᱚᱭ ᱡᱩᱸᱰᱤ ᱠᱮᱫᱟ ᱱᱩᱭ ᱵᱟᱹᱡᱩᱱ ᱜᱮ᱾ ᱵᱟᱹᱡᱩᱱ ᱫᱟ! ᱮᱭᱟ ᱵᱚᱠᱚᱧ, ᱤᱧ ᱫᱚ ᱩᱠᱩᱨ, ᱤᱧ ᱫᱚ ᱱᱚᱣᱟ ᱠᱚᱫᱚ ᱪᱮᱫ ᱜᱮ ᱵᱟᱹᱧ ᱵᱟᱲᱟᱭᱟ᱾ ᱟᱨ ᱤᱧ ᱫᱚ ᱱᱚᱣᱟ ᱨᱮᱱᱟᱜ ᱪᱮᱫ ᱦᱚᱸ ᱵᱟᱹᱧ ᱵᱟᱲᱟᱭᱟ, ᱥᱟᱹᱨᱤ ᱥᱟᱹᱨᱤ ᱜᱤᱧ ᱞᱟᱹᱭᱫᱟ᱾ ᱵᱟᱹᱡᱩᱱ ᱫᱟ, ᱱᱚᱣᱟ ᱫᱚ ᱪᱮᱫ ᱤᱧ ᱟᱸᱡᱚᱢ ᱫᱟ? ᱱᱩᱱᱟᱹᱜ ᱯᱟᱹᱛᱭᱟᱹᱣ ᱫᱚᱦᱚ ᱠᱟᱛᱮ ᱦᱟᱱᱮ ᱦᱩᱰᱤᱧ ᱠᱷᱚᱱ ᱟᱢ ᱥᱟᱶᱛᱤᱧ ᱜᱟᱛᱮ ᱦᱟᱨᱟᱭᱮᱱᱟ᱾ ᱩᱠᱩᱨ, ᱩᱠᱩᱨ ᱱᱚᱝᱠᱟ ᱫᱚ ᱛᱤᱥ ᱦᱚᱸ ᱫᱚ ᱵᱟᱢ ᱵᱮᱵᱚᱦᱟᱨ ᱟᱠᱟᱫᱟ᱾ ᱫᱟᱫᱟ, ᱪᱤᱠᱟᱹᱛᱮᱢ ᱵᱚᱫᱚᱞᱮᱱᱟ ᱫᱟᱫᱟ? ᱪᱮᱫᱟᱜ ᱮᱢ ᱵᱚᱫᱚᱞᱮᱱᱟ? ᱞᱟᱹᱭ ᱢᱮ ᱦᱳ ᱵᱟᱹᱡᱩᱱ ᱠᱩᱢᱟᱹᱝ, ᱨᱚᱲ ᱢᱮ, ᱪᱮᱫᱟᱜ ᱮᱢ ᱛᱷᱤᱨ ᱟᱠᱟᱱᱟ? ᱧᱮᱞ ᱢᱮ ᱠᱩᱢᱟᱹᱝ, ᱤᱧᱟᱹᱜ ᱫᱚ ᱪᱮᱫ ᱫᱳᱥ ᱜᱮ ᱵᱟᱹᱱᱩᱜ ᱛᱤᱧᱟ᱾ ᱤᱧ ᱫᱚ ᱱᱚᱣᱟ ᱨᱮᱱ ᱫᱳᱥᱤ ᱫᱚ ᱵᱟᱝ ᱠᱟᱹᱱᱟᱹᱧ᱾ ᱛᱟᱦᱚᱞᱮ ᱛᱮᱦᱮᱧ ᱪᱮᱫᱟᱜ ᱡᱟᱦᱮᱨ ᱵᱚᱸᱜᱟ ᱛᱮ ᱵᱟᱢ ᱥᱮᱴᱮᱨ ᱮᱱᱟ? ᱚᱱᱟ ᱠᱩᱠᱞᱤ ᱨᱮᱱᱟᱜ ᱤᱧ ᱛᱮᱞᱟ ᱮᱢᱟᱹᱧ ᱢᱮ ᱫᱮᱱ᱾ ᱠᱩᱢᱟᱹᱝ, ᱛᱮᱞᱟ ᱡᱚᱠᱷᱚᱱᱮᱢ ᱠᱷᱚᱡᱚᱜ ᱠᱟᱱᱟ, ᱛᱮᱞᱟ ᱫᱚᱧ ᱮᱢᱟᱢ ᱜᱮᱭᱟ, ᱢᱮᱱᱠᱷᱟᱱ ᱤᱧᱟᱹᱜ ᱠᱟᱛᱷᱟ ᱠᱚ ᱠᱟᱹᱴᱤᱡ ᱜᱟᱹᱦᱤᱨ ᱥᱟᱺᱦᱤᱡ ᱩᱭᱦᱟᱹᱨ ᱠᱟᱛᱮ ᱵᱷᱟᱵᱽᱱᱟᱭ ᱢᱮ᱾ ᱚᱱᱟ ᱫᱚ ᱤᱧᱤᱧ ᱵᱩᱡᱷᱟᱹᱣᱟ, ᱟᱢ ᱵᱩᱡᱷᱟᱹᱣ ᱫᱚ ᱵᱟᱝ ᱦᱩᱭᱩᱜ ᱛᱟᱢᱟ᱾ ᱵᱩᱡᱷᱟᱹᱣ ᱫᱚ ᱵᱟᱝ ᱠᱩᱢᱟᱹᱝ, ᱵᱩᱡᱷᱟᱹᱣ ᱫᱚ ᱵᱟᱝ᱾ ᱛᱮᱦᱮᱧ ᱟᱵᱚ ᱟᱛᱳ ᱨᱮᱱᱟᱜ ᱡᱟᱦᱟᱸ ᱞᱮᱠᱟ, ᱡᱟᱦᱟᱸ ᱥᱮᱫ ᱜᱮᱢ ᱠᱚᱭᱚᱜᱟ, ᱧᱮᱞ ᱢᱮ ᱱᱩᱱᱟᱹᱜ ᱚᱸᱡᱽᱨᱟ ᱵᱟᱹᱲᱤᱡ ᱠᱟᱨᱵᱟᱨ ᱪᱟᱞᱟᱜ ᱠᱟᱱ ᱫᱚ᱾ ᱦᱚᱸ, ᱚᱱᱟ ᱚᱸᱡᱽᱨᱟ ᱠᱟᱨᱵᱟᱨ ᱠᱚ ᱧᱮᱞ ᱠᱟᱛᱮ ᱜᱮ ᱛᱮᱦᱮᱧ ᱤᱧ ᱨᱟᱹᱜᱤ ᱛᱮ, ᱵᱮᱡᱟᱨ ᱟᱹᱲᱤᱥ ᱛᱮ ᱛᱮᱦᱮᱧ ᱚᱱᱟ ᱡᱟᱦᱮᱨ ᱥᱮᱫ ᱫᱚ ᱵᱟᱹᱧ ᱪᱟᱞᱟᱣ ᱠᱟᱱᱟ ᱠᱩᱢᱟᱹᱝ᱾ ᱪᱮᱫ ᱮᱢᱚᱱ ᱪᱤᱠᱟᱹ ᱟᱠᱟᱱ ᱛᱮ ᱟᱢ ᱛᱮᱦᱮᱧ ᱡᱟᱦᱮᱨ ᱵᱚᱸᱜᱟ ᱫᱚ ᱵᱟᱢ ᱥᱮᱴᱮᱨ ᱞᱮᱱᱟ? ᱡᱟᱦᱟᱱᱟᱜ ᱫᱚ ᱵᱟᱝ ᱪᱤᱠᱟᱹ ᱟᱠᱟᱱ ᱨᱮᱦᱚᱸ ᱠᱩᱢᱟᱹᱝ, ᱮᱱᱠᱷᱟᱱ ᱟᱯᱮ ᱦᱚᱸᱛᱚ ᱵᱟᱹᱧ ᱠᱷᱟᱴᱚ ᱟᱠᱟᱫ ᱯᱮᱭᱟ᱾ ᱤᱧ ᱚᱠᱟᱴᱟᱜ ᱨᱮᱦᱚᱸ ᱵᱟᱹᱧ ᱮᱸᱰᱮᱞ ᱟᱠᱟᱫ ᱯᱮᱭᱟ᱾ ᱟᱵᱚ ᱟᱛᱳ ᱨᱮᱱᱟᱜ ᱡᱟᱦᱟᱱᱟᱜ ᱠᱟᱹᱢᱤ ᱨᱮᱜᱮ ᱤᱧ ᱛᱚ ᱵᱟᱹᱧ ᱛᱟᱭᱱᱚᱢ ᱟᱠᱟᱱᱟ᱾ ᱪᱟᱸᱫᱟ, ᱵᱷᱮᱫᱟ, ᱡᱟᱦᱟᱸ ᱛᱤᱥ ᱜᱮ ᱡᱟᱦᱟᱸ ᱛᱤᱱ ᱩᱰᱟᱹᱜ ᱞᱟᱜᱟᱣ ᱟᱠᱟᱱᱟ, ᱡᱷᱚᱛᱚ ᱜᱮᱛᱚᱧ ᱮᱢ ᱟᱠᱟᱫ ᱯᱮᱭᱟ᱾ ᱮᱱᱠᱷᱟᱱ ᱛᱤᱦᱤᱧ ᱪᱮᱫᱟᱜ ᱤᱧ ᱛᱤᱦᱤᱧ ᱡᱟᱦᱮᱨ ᱵᱚᱸᱜᱟ ᱨᱮ ᱵᱟᱹᱧ ᱪᱟᱞᱟᱣ ᱞᱮᱱᱟ? ᱚᱱᱟ ᱨᱮᱱᱟᱜ ᱠᱷᱚᱡᱽ ᱛᱚᱞᱟᱥ ᱦᱟᱛᱟᱣ ᱜᱮ ᱟᱯᱮᱭᱟᱜ ᱞᱟᱹᱠᱛᱤ ᱵᱟᱝ ᱛᱟᱦᱮᱸ ᱠᱟᱱᱟ? ᱪᱮᱫ ᱩᱱᱟᱹᱜ ᱮᱢ ᱟᱹᱲᱤᱥ ᱠᱟᱱᱟ? ᱪᱮᱫ ᱩᱱᱟᱹᱜ ᱮᱢ ᱵᱟᱡᱟᱨ ᱟᱠᱟᱱᱟ? ᱚᱱᱟ ᱛᱚ ᱢᱤᱫ ᱫᱤᱱ ᱟᱢ ᱫᱚ ᱵᱟᱢ ᱞᱟᱹᱭ ᱥᱚᱫᱚᱨ ᱠᱟᱣᱫᱤᱧᱟ᱾ ᱢᱚᱱᱮ ᱨᱮᱱᱟᱜ ᱠᱟᱛᱷᱟ ᱡᱩᱫᱤ ᱵᱟᱢ ᱞᱟᱹᱭ ᱥᱚᱫᱚᱨᱟ, ᱚᱠᱚᱭᱮ ᱵᱩᱡᱷᱟᱹᱣ ᱛᱟᱢᱟᱭ? ᱪᱮᱫ ᱪᱤᱠᱟᱹᱣ ᱠᱟᱱᱟ ᱵᱟᱹᱡᱩᱱ ᱫᱟ? ᱫᱟᱥᱵᱚᱫ ᱵᱚᱠᱚᱧ, ᱮᱭᱟ ᱚᱠᱛᱚ ᱜᱮ ᱡᱷᱚᱛᱚ ᱠᱟᱛᱷᱟᱭ ᱞᱟᱹᱭᱟ᱾ ᱚᱠᱛᱚ ᱞᱟᱦᱟ ᱨᱮᱜᱮ ᱡᱩᱫᱤ ᱡᱟᱦᱟᱱᱟᱜ ᱮᱢ ᱞᱟᱹᱭᱟ, ᱞᱟᱹᱭᱟᱹᱧ, ᱚᱱᱟ ᱫᱚ ᱟᱯᱮ ᱫᱚ ᱵᱟᱯᱮ ᱯᱟᱹᱛᱭᱟᱹᱜᱼᱟ, ᱚᱱᱟ ᱫᱚ ᱟᱯᱮ ᱫᱚ ᱵᱟᱯᱮ ᱯᱟᱹᱛᱭᱟᱹᱜᱼᱟ᱾ ᱵᱟᱹᱡᱩᱱ ᱫᱟᱫᱟ, ᱱᱩᱱ ᱫᱤᱱ ᱠᱷᱚᱱ ᱞᱟᱝ ᱜᱟᱛᱮ ᱦᱟᱨᱟᱭᱮᱱᱟ, ᱩᱠᱩᱨ, ᱤᱧ ᱦᱚᱸᱛᱚ ᱢᱤᱫ ᱫᱤᱱ ᱜᱟᱱ ᱫᱚ ᱚᱱᱠᱟ ᱫᱚ ᱵᱟᱢ ᱞᱟᱹᱭ ᱠᱟᱣᱫᱤᱧᱟ᱾ ᱱᱚᱣᱟ ᱫᱚ ᱟᱹᱰᱤ ᱵᱟᱹᱲᱤᱡ ᱠᱟᱱᱟ ᱫᱟᱫᱟ᱾ ᱪᱮᱫᱟᱜ ᱥᱮ ᱥᱯᱚᱥᱴᱚ ᱠᱟᱛᱷᱟ ᱯᱨᱚᱛᱤᱵᱟᱫ ᱨᱮᱱᱟᱜ ᱫᱤᱞ ᱫᱟᱲᱮ ᱥᱮ ᱯᱩᱥᱴᱟᱹᱣ ᱥᱟᱺᱦᱤᱡ ᱵᱟᱝ ᱨᱚᱲ ᱫᱟᱲᱮ ᱫᱚ ᱟᱢᱟᱜ ᱥᱟᱶᱛᱟ ᱨᱮᱱᱟᱜ ᱦᱚᱸ ᱠᱚᱢᱡᱩᱨᱤ ᱠᱟᱱᱟ ᱫᱟᱫᱟ, ᱠᱚᱢᱡᱩᱨᱤ ᱠᱟᱱᱟ᱾ ᱱᱟᱦᱟᱜ ᱡᱩᱜᱽ ᱨᱮ ᱱᱚᱝᱠᱟᱢ ᱜᱟᱰᱵᱩᱡ ᱵᱟᱲᱟ ᱞᱮᱱᱠᱷᱟᱱ ᱡᱚᱛᱚ ᱠᱚᱛᱮ ᱛᱟᱭᱚᱢ ᱥᱮᱫ ᱠᱚ ᱴᱷᱮᱞᱟᱣ ᱠᱟᱢᱟ ᱫᱟᱫᱟ, ᱛᱤᱥ ᱨᱮᱦᱚᱸ ᱵᱟᱢ ᱞᱟᱦᱟ ᱫᱟᱲᱮᱭᱟᱜᱼᱟ, ᱵᱟᱝ ᱠᱚ ᱞᱟᱦᱟ ᱦᱚᱪᱚ ᱟᱢᱟ᱾ ᱟᱛᱳ ᱨᱮ ᱟᱛᱳ ᱨᱮ ᱚᱱᱠᱟᱱ ᱢᱤᱫ ᱵᱟᱨ ᱡᱷᱟᱢᱮᱞᱟ ᱫᱚ ᱦᱩᱭ ᱠᱟᱱ ᱜᱮᱭᱟ, ᱵᱟᱝ ᱫᱚ ᱵᱟᱝ᱾ ᱟᱥᱚᱞᱮ ᱥᱚᱨᱠᱟᱨᱤ ᱵᱮᱵᱚᱥᱛᱷᱟ ᱛᱟᱭᱚᱢ ᱨᱮ ᱢᱤᱫ ᱵᱟᱨ ᱵᱷᱩᱞ ᱥᱤᱫᱽᱫᱷᱟᱱᱛᱚ ᱦᱟᱛᱟᱣ ᱦᱩᱭ ᱠᱟᱱᱟ᱾ ᱡᱮᱞᱮᱠᱟ ᱚᱱᱟ ᱵᱤᱨ ᱠᱚᱢᱤᱴᱤ ᱨᱮ ᱱᱩᱭ ᱵᱟᱹᱡᱩᱱᱟᱜ ᱧᱩᱛᱩᱢ ᱵᱟᱫ ᱞᱮᱱ ᱨᱮ ᱚᱱᱟ ᱟᱛᱳ ᱦᱚᱲᱟᱜ ᱜᱟᱹᱯᱷᱞᱟᱹᱛᱤ ᱛᱟᱦᱮᱸ ᱞᱮᱱᱟ, ᱛᱚᱵᱮ ᱵᱤᱥᱮᱥ ᱠᱚᱭᱮᱠ ᱡᱚᱱ ᱦᱚᱲ ᱠᱷᱟᱹᱛᱤᱨ ᱛᱮᱜᱮ᱾ ᱟᱨ ᱱᱚᱣᱟ ᱫᱚ ᱟᱹᱰᱤ ᱛᱟᱭᱚᱢ ᱛᱤᱧ ᱵᱩᱡᱷᱟᱹᱣ ᱧᱟᱢ ᱟᱠᱟᱫᱟ᱾ ᱩᱢᱟᱹᱝ, ᱱᱚᱰᱮ ᱠᱷᱚᱱ ᱦᱟᱹᱵᱤᱡ ᱫᱚ ᱴᱷᱤᱠ ᱜᱮ ᱛᱟᱦᱮᱸ ᱠᱟᱱᱟ, ᱮᱱᱠᱷᱟᱱ ᱚᱱᱟ ᱵᱤᱨ ᱨᱮᱱᱟᱜ ᱥᱟᱦᱟᱱ ᱧᱩᱲᱟᱹ ᱟᱨ ᱚᱱᱟ ᱴᱟᱠᱟ ᱵᱷᱟᱜᱽ ᱫᱚ ᱟᱞᱮ ᱫᱚ ᱠᱚᱢ ᱯᱮ ᱮᱢᱟ ᱞᱮᱭᱟ᱾ ᱱᱚᱣᱟ ᱫᱚ ᱠᱤ ᱟᱞᱮ ᱪᱮᱛᱟᱱ ᱨᱮ ᱡᱚᱛᱷᱟᱛ ᱵᱤᱪᱟᱹᱨ ᱦᱩᱭᱮᱱ ᱛᱟᱯᱮᱭᱟ, ᱠᱩᱢᱟᱹᱝ? ᱮ ᱵᱟᱹᱡᱩᱱ ᱠᱩᱢᱟᱹᱝ, ᱨᱟᱡᱽ ᱟᱹᱨᱤ, ᱥᱟᱶᱛᱟ ᱟᱹᱨᱤ, ᱵᱤᱨ ᱟᱹᱨᱤ, ᱵᱚᱸᱜᱟ ᱵᱩᱨᱩ, ᱞᱟᱭ ᱞᱟᱠᱪᱟᱨ, ᱟᱹᱨᱤᱪᱟᱹᱞᱤ, ᱥᱟᱱᱟᱢᱟᱜ ᱮᱢ ᱥᱚᱲᱮ ᱢᱮᱥᱟ ᱠᱟᱜ ᱠᱟᱱ ᱫᱚ᱾ ᱤᱧ ᱫᱚ ᱵᱟᱹᱧ ᱥᱚᱲᱮ ᱢᱮᱥᱟᱭᱮᱫᱟ, ᱠᱩᱢᱟᱹᱝ, ᱱᱚᱣᱟ ᱫᱚ ᱥᱚᱲᱮ ᱟᱠᱟᱱᱟ᱾ ᱛᱮᱦᱮᱧ ᱟᱵᱚ ᱟᱛᱳ ᱥᱮᱫ ᱠᱚᱭᱚᱜ ᱢᱮ, ᱟᱵᱚ ᱟᱛᱳ ᱨᱮᱱᱟᱜ ᱯᱨᱚᱛᱛᱮᱠᱴᱤ ᱠᱟᱹᱢᱤ ᱨᱮᱜᱮ ᱦᱚᱸ ᱚᱱᱠᱟᱱ ᱜᱚᱞᱛᱤ ᱦᱩᱭ ᱪᱟᱞᱟᱜ ᱠᱟᱱᱟ᱾ ᱡᱟᱦᱟᱸ ᱨᱮ ᱟᱵᱚᱣᱟᱜ ᱥᱠᱩᱞ ᱦᱩᱭ ᱨᱮᱱᱟᱜ ᱠᱟᱛᱷᱟ ᱛᱟᱦᱮᱸ ᱠᱟᱱᱟ, ᱚᱱᱟ ᱡᱟᱭᱜᱟ ᱨᱮ ᱛᱮᱦᱮᱧ ᱥᱠᱩᱞ ᱵᱟᱝ ᱦᱩᱭ ᱞᱮᱱᱟ, ᱦᱩᱭᱱᱟ ᱮᱴᱟᱜ ᱡᱟᱭᱜᱟ ᱨᱮ᱾ ᱟᱨ ᱚᱸᱰᱮ ᱦᱚᱸ ᱟᱞᱮᱭᱟᱜ ᱵᱟᱯᱩᱛᱤ ᱦᱟᱥᱟ ᱨᱮᱦᱚᱸ ᱠᱟᱹᱴᱤᱡ ᱠᱚ ᱚᱲᱟᱜ ᱢᱮᱥᱟ ᱠᱮᱫᱟ᱾ ᱩᱱᱨᱮ ᱤᱧ ᱟᱯᱮ ᱴᱷᱮᱱ ᱵᱤᱪᱟᱹᱨᱤᱧ ᱠᱷᱚᱡ ᱞᱮᱫ ᱨᱮ ᱠᱩᱢᱟᱹᱝ, ᱟᱯᱮ ᱫᱚ ᱪᱮᱫ ᱦᱚᱸ ᱵᱟᱯᱮ ᱨᱚᱲ ᱨᱩᱣᱟᱹᱲ ᱞᱮᱫᱟ᱾ ᱪᱮᱫ ᱵᱚᱛᱚᱨ ᱛᱮ ᱠᱩᱢᱟᱹᱝ? ᱚᱠᱚᱭ ᱵᱚᱛᱚᱨ ᱛᱮ? ᱟᱫᱚ ᱧᱮᱞ ᱢᱮ ᱦᱳ, ᱠᱟᱜᱚᱡᱽ ᱠᱚᱞᱚᱢ ᱜᱮ ᱨᱚᱲᱟᱭ, ᱱᱚᱝᱠᱟᱱ ᱦᱚᱲ ᱫᱚ ᱞᱟᱹᱭ ᱛᱮᱱᱟᱜ ᱪᱮᱫ ᱢᱮᱱᱟᱜ ᱟᱠᱟᱫᱟ? ᱛᱟᱦᱚᱞᱮ ᱠᱩᱢᱟᱹᱝ, ᱚᱠᱟᱴᱟᱜ ᱠᱟᱜᱚᱡᱽ ᱨᱮᱱᱟᱜ ᱫᱟᱲᱮ ᱛᱮ ᱛᱮᱦᱮᱧ ᱟᱵᱚ ᱚᱱᱟ ᱵᱤᱨ ᱨᱮᱱᱟᱜ ᱫᱷᱤᱨᱤ ᱫᱟᱨᱮ ᱢᱤᱫ ᱢᱤᱫ ᱛᱮ ᱡᱚᱛᱚ ᱩᱡᱟᱹᱲ ᱪᱟᱵᱟᱜ ᱠᱟᱱᱟ? ᱟᱨ ᱱᱚᱜᱼᱚ ᱱᱟ ᱠᱚ ᱠᱟᱛᱮ ᱤᱧᱤᱧ ᱨᱚᱲ ᱨᱩᱣᱟᱹᱲ ᱞᱮᱫ ᱛᱮ ᱟᱯᱮ ᱦᱟᱱᱟ ᱱᱚᱣᱟ ᱠᱟᱛᱷᱟ ᱨᱮ ᱡᱷᱟᱹᱞᱤ ᱠᱟᱛᱮ ᱤᱧ ᱯᱮ ᱯᱷᱩᱨᱟᱹᱱ ᱠᱤᱫᱤᱧᱟ᱾ ᱱᱚᱣᱟ ᱫᱚ ᱵᱟᱹᱧ ᱦᱤᱲᱤᱧ ᱠᱟᱫᱟ ᱠᱩᱢᱟᱹᱝ, ᱱᱚᱣᱟ ᱫᱚ ᱵᱟᱹᱧ ᱦᱤᱲᱤᱧ ᱠᱟᱫᱟ᱾ ᱪᱮᱫ ᱮᱢ ᱞᱟᱹᱭᱫᱟ ᱵᱟᱹᱡᱩᱱ ᱫᱟ? ᱤᱧ ᱫᱚ ᱩᱱᱟᱹᱜ ᱫᱚ ᱵᱟᱹᱧ ᱵᱟᱹᱲᱤᱡᱟ ᱵᱚᱠᱚᱧ᱾ ᱟᱢ ᱥᱮ ᱟᱵᱚ ᱟᱛᱳ ᱨᱮᱱ ᱦᱚᱲ ᱡᱟᱦᱟᱸ ᱛᱤᱱᱟᱹᱜ ᱤᱧ ᱵᱟᱹᱲᱤᱡ ᱯᱮ ᱢᱚᱱᱮᱧ ᱠᱟᱱᱟ᱾ ᱦᱳᱭ ᱛᱚ, ᱢᱟᱹᱡᱷᱤ ᱠᱩᱢᱟᱹᱝ ᱥᱟᱢᱟᱝ ᱨᱮᱜᱮ ᱢᱮᱱᱟᱭᱟ᱾ ᱢᱟ ᱠᱩᱞᱤᱭᱮᱢ, ᱟᱵᱚᱣᱟᱜ ᱡᱟᱦᱟᱸ ᱚᱱᱟ ᱡᱟᱦᱮᱨ ᱨᱮᱱᱟᱜ ᱢᱟᱨᱟᱝ ᱥᱟᱨᱡᱚᱢ ᱫᱟᱨᱮ ᱡᱟᱦᱟᱸ ᱩᱞᱴᱟᱹᱣ ᱞᱮᱱᱟ, ᱚᱱᱟ ᱟᱹᱠᱷᱨᱤᱧ ᱠᱟᱛᱮ ᱚᱱᱟ ᱨᱮᱱᱟᱜ ᱴᱟᱠᱟ ᱫᱚ ᱪᱮᱫ ᱨᱮᱯᱮ ᱞᱟᱜᱟᱣ ᱠᱟᱫᱟ? ᱦᱮᱸ ᱪᱚᱝ ᱠᱩᱢᱟᱹᱝ, ᱚᱱᱟ ᱫᱚ ᱩᱱᱤ ᱫᱟᱲᱜᱩ ᱜᱮ ᱠᱟᱨᱵᱟᱨᱟᱭ, ᱩᱱᱤᱭᱟᱜ ᱠᱟᱛᱷᱟ ᱛᱮ ᱥᱟᱱᱟᱢᱟᱜ ᱦᱩᱭᱩᱜ ᱠᱟᱱᱟ᱾ ᱟᱨ ᱚᱱᱟ ᱨᱮᱱᱟᱜ ᱜᱷᱮᱨ ᱜᱷᱮᱨᱤ ᱫᱚ ᱱᱤᱛ ᱦᱟᱹᱵᱤᱡ ᱤᱧ ᱫᱚ ᱵᱟᱹᱧ ᱵᱩᱡᱽ ᱟᱠᱟᱫᱟ᱾ ᱱᱚᱣᱟ ᱢᱟ ᱡᱟᱦᱮᱨ ᱥᱚᱲᱮ ᱠᱷᱚᱱ ᱦᱚᱸ ᱟᱹᱰᱤ ᱡᱚᱴᱤᱞ ᱜᱮᱧ ᱵᱩᱡᱷᱟᱹᱣ ᱮᱫᱟ᱾ ᱚᱠᱟ ᱫᱚ ᱪᱟᱣᱞᱮ, ᱚᱠᱟ ᱫᱚ ᱫᱟᱹᱞ, ᱟᱨ ᱚᱠᱟ ᱫᱚ ᱵᱩᱥᱟᱹᱜ ᱥᱤᱢ ᱡᱤᱞ, ᱤᱧ ᱫᱚ ᱚᱠᱟ ᱦᱚᱸ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱚᱠᱚᱧ, ᱮᱱᱟᱱ ᱨᱮᱜᱮ ᱛᱚᱧ ᱞᱟᱹᱭ ᱟᱠᱟᱫ ᱢᱮᱭᱟ, ᱱᱚᱣᱟ ᱠᱚᱫᱚ ᱡᱷᱚᱛᱚ ᱟᱛᱳ ᱨᱟᱡᱽᱱᱤᱛᱤ ᱨᱮᱱᱟᱜ ᱠᱷᱮᱞᱳᱸᱰ ᱭᱟ᱾ ᱪᱮᱫᱟᱜ ᱥᱮ ᱱᱚᱣᱟ ᱨᱮᱫᱚ ᱟᱢ ᱵᱟᱢ ᱵᱩᱡᱷᱟᱹᱣ ᱫᱟᱲᱮᱭᱟᱜᱼᱟ᱾ ᱚᱠᱚᱭ ᱫᱚ ᱟᱢᱤᱡ ᱜᱟᱛᱮ ᱟᱨ ᱚᱠᱚᱭ ᱫᱚ ᱟᱢᱤᱡ ᱵᱟᱹᱭᱨᱤ᱾ ᱮᱱᱠᱷᱟᱱ ᱠᱩᱢᱟᱹᱝ, ᱢᱤᱫᱴᱟᱝ ᱠᱟᱛᱷᱟ ᱤᱧ ᱢᱮᱢᱮᱱ ᱥᱟᱱᱟᱧ ᱠᱟᱱᱟ᱾ ᱢᱟ ᱞᱟᱹᱭ ᱢᱮ, ᱪᱮᱫ ᱠᱟᱛᱷᱟ ᱞᱟᱹᱭ ᱵᱩᱡᱷᱟᱹᱣ ᱟᱠᱟᱫ ᱢᱮᱭᱟ? ᱩᱱᱤ ᱫᱟᱲᱜᱩ ᱫᱚ ᱟᱵᱚ ᱥᱟᱶᱛᱟ ᱨᱮᱱ ᱫᱚ ᱪᱤᱞᱤ ᱦᱩᱭᱩᱜ ᱛᱮ? ᱪᱤᱞᱤ ᱠᱟᱱᱛᱮ? ᱫᱟᱲᱜᱩ? ᱩᱱᱤᱭᱟᱜ ᱠᱟᱛᱷᱟ ᱛᱮ ᱟᱵᱚ ᱵᱚᱱ ᱮᱱᱮᱡ ᱠᱟᱱᱟ᱾ ᱞᱟᱹᱭ ᱜᱟᱱᱚᱜᱼᱟ, ᱧᱮᱞ ᱢᱮ ᱠᱩᱢᱟᱹᱝ, ᱟᱵᱚ ᱟᱛᱳ ᱨᱮ ᱡᱟᱦᱟᱸᱭ ᱡᱩᱫᱤ ᱡᱚᱛᱚ ᱠᱷᱚᱱ ᱵᱮᱥᱤ ᱥᱚᱨᱠᱟᱨᱤ ᱥᱩᱡᱳᱜᱽ ᱥᱩᱵᱤᱫᱷᱟᱭ ᱧᱟᱢ ᱟᱠᱟᱫᱟ, ᱩᱱᱤ ᱫᱚ ᱩᱱᱤ ᱫᱟᱲᱜᱩ ᱜᱮ᱾ 6 ᱵᱤᱜᱷᱟᱹ ᱞᱮᱠᱟ ᱯᱟᱴᱴᱟᱭ ᱧᱟᱢ ᱠᱮᱫᱟ ᱟᱡ ᱮᱠᱞᱟ ᱛᱮᱜᱮ᱾ ᱚᱛᱷᱚᱪᱚ ᱚᱱᱟ ᱯᱟᱴᱴᱟ ᱦᱟᱥᱟ ᱦᱚᱸ ᱦᱚᱲᱟᱜ ᱵᱷᱮᱥᱴᱮᱰ ᱦᱟᱥᱟ ᱜᱮ ᱛᱟᱦᱮᱸ ᱠᱟᱱᱟ᱾ ᱮᱱᱠᱷᱟᱱ ᱠᱩᱢᱟᱹᱝ, ᱚᱱᱟ ᱵᱟᱫ ᱫᱤᱭᱮ ᱦᱚᱸ ᱧᱮᱞ ᱢᱮ, ᱩᱱᱤᱭᱟᱜ ᱚᱲᱟᱜ ᱨᱮ ᱵᱟᱨᱭᱟ ᱵᱟᱨᱭᱟ ᱪᱟᱹᱠᱨᱤ ᱛᱟᱦᱮᱱ ᱛᱩᱞᱩᱡ ᱩᱱᱤ ᱜᱮ ᱵᱟᱨ ᱫᱷᱟᱣ ᱵᱟᱨ ᱫᱷᱟᱣ ᱚᱲᱟᱜ ᱠᱚ ᱮᱢᱟ ᱫᱮᱭᱟ᱾ ᱛᱟᱦᱚᱞᱮ ᱠᱤ ᱠᱩᱢᱟᱹᱝ, ᱟᱵᱚ ᱥᱟᱱᱛᱟᱲ ᱨᱮᱸᱜᱮᱡ ᱦᱚᱲ ᱠᱚᱫᱚ ᱵᱟᱠᱚ ᱛᱟᱦᱮᱸ ᱠᱟᱱᱛᱮ? ᱩᱱᱠᱩ ᱫᱚ ᱠᱤ ᱵᱟᱠᱚ ᱧᱟᱢ ᱫᱟᱲᱮ ᱠᱮᱭᱟ? ᱱᱚᱣᱟ ᱠᱚᱨᱮ ᱫᱚ ᱱᱤᱝᱠᱟᱹᱱ ᱦᱚᱲᱟᱜ ᱞᱟᱹᱭ ᱛᱮᱱᱟᱜ ᱫᱚ ᱪᱮᱫ ᱢᱮᱱᱟᱜ ᱟᱠᱟᱫᱟ? ᱚᱱᱟ ᱠᱚᱨᱮ ᱜᱮ ᱥᱮ ᱵᱟᱹᱱᱩᱜᱼᱟ ᱠᱩᱢᱟᱹᱝ᱾ ᱮᱱᱠᱷᱟᱱ ᱛᱮᱦᱮᱧ ᱟᱵᱚ ᱥᱟᱱᱛᱟᱲᱟᱜ ᱡᱟᱦᱟᱸ ᱵᱟᱯᱞᱟ, ᱵᱤᱦᱟᱹ, ᱵᱷᱟᱸᱰᱟᱱ, ᱪᱷᱟᱹᱴᱭᱟᱹᱨ, ᱡᱷᱚᱛᱚ ᱨᱮᱜᱮ ᱛᱚ ᱩᱱᱤ ᱫᱟᱲᱜᱩ ᱫᱚ ᱱᱮᱣᱛᱟᱭ ᱧᱟᱢ ᱮᱫᱟ᱾ ᱢᱮᱱᱠᱷᱟᱱ ᱟᱵᱚᱣᱟᱜ ᱥᱟᱶᱛᱟ ᱨᱮᱫᱚ ᱚᱠᱟᱴᱟᱜ ᱠᱟᱹᱢᱤ ᱩᱱᱤ ᱯᱟᱨᱚᱢᱮᱫ ᱛᱮ ᱛᱮᱦᱮᱧ ᱟᱵᱚ ᱩᱱᱤ ᱵᱚᱱ ᱥᱩᱱᱩᱢ ᱢᱩᱰᱩᱝ ᱵᱟᱲᱟᱭ ᱠᱟᱱᱟ? ᱞᱟᱹᱭ ᱢᱮ ᱠᱩᱢᱟᱹᱝ, ᱪᱮᱫᱟᱜ ᱮᱢ ᱛᱷᱤᱨ ᱟᱠᱟᱱᱟ? ᱚᱱᱟ ᱫᱚ ᱩᱱᱟᱹᱜ ᱩᱭᱦᱟᱹᱨ ᱠᱟᱛᱮ ᱵᱟᱝ ᱧᱮᱞ ᱦᱩᱭ ᱠᱟᱱᱟ᱾ ᱟᱨᱦᱚᱸ ᱱᱚᱜᱼᱚᱭ ᱧᱮᱞ ᱢᱮ ᱠᱩᱢᱟᱹᱝ, ᱦᱳᱭ, ᱟᱵᱚ ᱟᱹᱛᱩ ᱨᱮᱱᱟᱜ ᱵᱤᱪᱟᱹᱨ ᱨᱮᱦᱚᱸ, ᱵᱤᱪᱟᱹᱨ ᱴᱷᱟᱶ ᱨᱮᱦᱚᱸ ᱩᱱᱤ ᱜᱮ ᱵᱤᱪᱟᱹᱨᱟᱭ᱾ ᱚᱠᱚᱭ ᱫᱳᱥᱤ, ᱚᱠᱚᱭ ᱵᱟᱝ ᱠᱟᱱᱟᱭ, ᱚᱱᱟ ᱦᱚᱸ ᱩᱱᱤ ᱜᱮ ᱞᱟᱹᱭᱟᱭ᱾ ᱛᱟᱦᱚᱞᱮ ᱠᱩᱢᱟᱹᱝ, ᱟᱵᱚ ᱫᱚ ᱪᱮᱫ ᱵᱚᱱ ᱪᱤᱠᱟᱹᱭᱮᱫᱟ? ᱢᱟ ᱞᱟᱹᱭ ᱢᱮ, ᱱᱚᱣᱟ ᱨᱮᱱᱟᱜ ᱛᱮᱞᱟ ᱞᱟᱹᱭ ᱢᱮ᱾ ᱟᱥᱚᱞᱮ ᱟᱛᱳ ᱨᱮᱱ ᱠᱚᱲᱟ ᱠᱚᱦᱚᱸ ᱩᱱᱤ ᱫᱟᱲᱜᱩᱣᱟᱜ ᱠᱟᱛᱷᱟ ᱛᱮᱠᱚ ᱪᱟᱞᱟᱜᱼᱟ, ᱩᱱᱤᱭᱟᱜ ᱠᱟᱛᱷᱟ ᱛᱮᱠᱚ ᱫᱩᱲᱩᱵ ᱛᱤᱸᱜᱩᱱᱟ᱾ ᱢᱟᱡᱷᱮ ᱢᱟᱡᱷᱮ ᱡᱮᱞ ᱪᱟᱠᱷᱱᱟ, ᱯᱟᱹᱣᱨᱟᱹ ᱵᱳᱛᱚᱞ ᱛᱮᱦᱚᱸᱭ ᱵᱩᱞᱟᱹᱣ ᱠᱟᱠᱚᱣᱟ᱾ ᱦᱚᱭᱛᱳ ᱢᱚᱪᱟ ᱵᱚᱱᱫᱚ ᱨᱮᱱᱟᱜ ᱨᱟᱱ ᱦᱚᱸᱭ ᱪᱩᱠᱩ ᱛᱟᱠᱚᱣᱟᱭ᱾ ᱤᱱᱟᱹ ᱛᱮᱜᱮ ᱛᱚ ᱩᱱᱤ ᱫᱟᱲᱜᱩ ᱥᱟᱝ ᱠᱚᱲᱟ ᱠᱚ ᱩᱱᱟᱹᱜ ᱥᱩᱞᱩᱝ ᱢᱩᱞᱩᱝ ᱛᱟᱠᱚ᱾ ᱦᱮᱸ ᱠᱩᱢᱟᱹᱝ, ᱦᱚᱸᱜᱼᱚᱭ ᱧᱮᱞ ᱢᱮ, ᱟᱵᱚ ᱛᱮᱦᱮᱧ ᱥᱟᱥᱟᱝ ᱫᱟᱹᱦᱲᱤ ᱵᱚᱱ ᱨᱮᱡ ᱦᱚᱪᱚᱜ ᱠᱟᱱᱟ᱾ ᱛᱮᱦᱮᱧ ᱟᱵᱚᱣᱟᱜ ᱡᱟᱹᱛᱤᱭᱟᱹᱨᱤ ᱩᱯᱨᱩᱢ ᱟᱜᱼᱥᱟᱨ ᱠᱟᱹᱯᱤ ᱵᱚᱱ ᱨᱮᱡ ᱦᱚᱪᱚᱜ ᱠᱟᱱᱟ᱾ ᱟᱵᱚᱣᱟᱜ ᱱᱟᱜᱟᱢ ᱵᱚᱱ ᱮᱲᱮ ᱦᱚᱪᱚ ᱠᱟᱱᱟ᱾ ᱱᱚᱝᱠᱟ ᱠᱟᱛᱮ ᱡᱩᱫᱤ ᱛᱷᱤᱨ ᱵᱚᱱ ᱛᱟᱦᱮᱱᱟ ᱠᱩᱢᱟᱹᱝ, ᱛᱟᱦᱚᱞᱮ ᱡᱷᱚᱛᱚᱣᱟᱜ ᱵᱚᱱ ᱮᱲᱮ ᱦᱚᱪᱚᱜᱼᱟ᱾ ᱢᱟ ᱟᱫᱚ ᱞᱟᱹᱭ ᱢᱮ, ᱪᱮᱫ ᱞᱮᱠᱟ ᱠᱟᱛᱮ ᱱᱚᱣᱟᱢ ᱵᱤᱪᱟᱹᱨᱟ? ᱱᱚᱣᱟ ᱠᱟᱛᱷᱟ ᱢᱟ ᱞᱟᱹᱭ ᱢᱮ᱾ ᱠᱟᱛᱷᱟ ᱢᱟ ᱥᱟᱹᱨᱤ ᱠᱟᱱ ᱜᱮᱭᱟ, ᱵᱟᱝ ᱮᱲᱮᱭᱟ᱾ ᱢᱮᱱᱠᱷᱟᱱ ᱠᱩᱢᱟᱹᱝ, ᱠᱟᱛᱷᱟ ᱨᱮᱱᱟᱜ ᱥᱤᱨᱯᱟᱹ ᱢᱟᱛᱚ ᱛᱟᱦᱮᱸᱭᱮᱱ ᱜᱮᱭᱟ᱾ ᱟᱨᱦᱚᱸ ᱪᱮᱫ ᱚᱱᱠᱟᱱ ᱠᱟᱛᱷᱟ ᱠᱩᱢᱟᱹᱝ? ᱮᱱ ᱦᱤᱞᱳᱜ ᱥᱠᱩᱞ ᱚᱲᱟᱜ ᱨᱮ ᱩᱠᱩ ᱪᱩᱠᱩ ᱵᱟᱹᱡᱩᱱ ᱛᱟᱠᱚ ᱡᱟᱦᱟᱸ ᱠᱚ ᱢᱤᱴᱤᱝ ᱞᱮᱫ, ᱚᱱᱟ ᱠᱚ ᱥᱟᱱᱟᱢ ᱠᱟᱛᱷᱟ ᱰᱚᱢᱟᱱᱤᱧᱮ ᱞᱟᱹᱭ ᱠᱟᱣᱫᱤᱧᱟᱭ᱾ ᱟᱪᱪᱷᱟ, ᱟᱪᱪᱷᱟ ᱵᱟᱹᱡᱩᱱ ᱠᱩᱢᱟᱹᱝ, ᱟᱯᱮ ᱫᱚ ᱵᱟᱝᱢᱟ ᱢᱟᱹᱡᱷᱤ ᱟᱹᱨᱤ ᱯᱮ ᱯᱟᱞᱴᱟᱣ ᱞᱟᱹᱜᱤᱫᱚᱜ ᱠᱟᱱᱟ? ᱪᱮᱫ ᱟᱹᱲᱴᱷᱟᱹ ᱜᱟᱶᱛᱟ ᱯᱮ ᱵᱮᱱᱟᱣ ᱠᱟᱫᱟ ᱦᱳ? ᱟᱞᱮ ᱢᱚᱬᱮ ᱦᱚᱲ ᱛᱟᱦᱮᱱ ᱛᱩᱞᱩᱡ ᱪᱮᱫ ᱨᱮᱱᱟᱜ ᱜᱟᱶᱛᱟ, ᱪᱮᱫ ᱨᱮᱱᱟᱜ ᱥᱟᱶᱛᱟ? ᱥᱮᱫᱟᱭ ᱟᱵᱚᱣᱟᱜ ᱥᱟᱶᱛᱟ ᱨᱮ ᱩᱱᱟᱹᱜ ᱜᱟᱶᱛᱟ ᱠᱚ ᱵᱟᱝ ᱛᱟᱦᱮᱸ ᱠᱟᱱᱟ, ᱩᱱ ᱠᱤ ᱠᱟᱹᱢᱤ ᱵᱟᱝ ᱯᱟᱨᱚᱢ ᱟᱠᱟᱱᱟ? ᱥᱮ ᱥᱟᱱᱛᱟᱲ ᱵᱟᱝ ᱠᱚ ᱡᱩᱢᱤᱫ ᱟᱠᱟᱱᱟ? ᱥᱟᱹᱨᱤ ᱜᱮ ᱠᱤ, ᱥᱟᱹᱨᱤ ᱜᱮ ᱠᱤ ᱟᱛᱳ ᱠᱮ ᱟᱛᱳ ᱩᱱᱟᱹᱜ ᱜᱟᱶᱛᱟ ᱡᱩᱛ ᱨᱮᱱᱟᱜ ᱞᱟᱹᱠᱛᱤ ᱢᱮᱱᱟᱜᱼᱟ? ᱟᱨ ᱡᱩᱫᱤ ᱵᱮᱱᱟᱣ ᱟᱠᱟᱱ ᱜᱮᱭᱟ, ᱛᱟᱦᱞᱮ ᱚᱱᱟ ᱨᱮᱱᱟᱜ ᱞᱟᱹᱠᱛᱤ ᱫᱚ ᱚᱠᱟᱨᱮ? ᱤᱧᱤᱧ ᱢᱚᱱᱮᱭᱟ, ᱱᱚᱝᱠᱟ ᱠᱟᱛᱮ ᱜᱮ ᱟᱵᱚ ᱥᱟᱱᱛᱟᱲ ᱥᱚᱢᱟᱡᱽ ᱨᱮ ᱵᱟᱹᱲᱤᱡ ᱚᱨᱥᱚᱝ ᱮ ᱟᱹᱜᱩᱭᱮᱫᱟᱭ᱾ ᱟᱛᱳ ᱠᱮ ᱟᱛᱳ ᱞᱚᱠᱠᱷᱤ ᱯᱩᱡᱟᱹ, ᱵᱤᱥᱥᱚᱠᱚᱨᱢᱟ ᱯᱩᱡᱟᱹ, ᱥᱚᱨᱚᱥᱚᱛᱤ ᱯᱩᱡᱟᱹ, ᱪᱷᱟᱯᱚᱞ ᱮᱱᱮᱡ, ᱰᱟᱵᱩᱝ ᱮᱱᱮᱡ, ᱮᱢᱟᱱ ᱮᱢᱟᱱ ᱫᱷᱟᱢᱟᱠᱟ ᱠᱚ ᱟᱵᱚ ᱥᱟᱱᱛᱟᱲᱮ ᱥᱚᱲᱚ ᱵᱚᱞᱚᱜ ᱠᱟᱱᱟ᱾ ᱥᱮᱫᱟᱭ ᱥᱤᱫᱩ ᱠᱟᱹᱱᱦᱩ ᱦᱩᱞ ᱵᱤᱫᱟᱹᱞ ᱨᱮ ᱪᱮᱫ ᱦᱚᱸ ᱵᱟᱝ ᱛᱟᱦᱮᱸ ᱠᱟᱱ ᱨᱮᱦᱚᱸ, ᱮᱠᱮᱱ ᱮᱠᱮᱱ ᱥᱟᱨᱡᱚᱢ ᱜᱤᱨᱟᱹᱛᱮ ᱥᱟᱭ ᱥᱟᱭ ᱥᱟᱱᱛᱟᱲ ᱠᱚ ᱡᱩᱢᱤᱫ ᱞᱮᱱᱟ, ᱢᱤᱫ ᱦᱚᱲ ᱛᱮ ᱡᱤᱣᱤ ᱠᱚ ᱟᱞᱟᱭ ᱞᱮᱫᱟ ᱚᱸᱰᱮ᱾ ᱟᱨ ᱱᱤᱛᱚᱜ ᱟᱯᱮ ᱯᱮ ᱜᱟᱶᱛᱟᱭᱮᱫᱟ, ᱱᱤᱛᱚᱜ ᱟᱯᱮ ᱥᱟᱶᱛᱟᱭᱮᱫᱟ᱾ ᱱᱚᱝᱠᱟ ᱠᱟᱛᱮ ᱜᱮ ᱟᱛᱳ ᱨᱮᱱᱟᱜ ᱥᱩᱞᱩᱠ ᱥᱟᱹᱜᱟᱹᱭ ᱛᱟᱞᱟᱨᱮ ᱵᱷᱮᱯᱮᱜᱮᱫ ᱨᱟᱡᱽᱟᱹᱨᱤ ᱠᱷᱮᱞᱳᱰ ᱯᱮ ᱟᱯᱱᱟᱨ ᱞᱟᱹᱜᱤᱫᱚᱜ ᱠᱟᱱᱟ᱾ ᱱᱟᱦᱟᱜ ᱥᱚᱥᱱᱚᱜ ᱥᱟᱶᱛᱟ ᱨᱮ ᱱᱚᱣᱟ ᱠᱚᱨᱮᱱᱟᱜ ᱦᱚᱸ ᱫᱚᱨᱠᱟᱨ ᱢᱮᱱᱟᱜᱼᱟ ᱦᱳ᱾ ᱵᱟᱝ ᱫᱚ ᱵᱟᱝ, ᱢᱮᱱᱠᱷᱟᱱ ᱟᱢᱟᱜ ᱥᱟᱶᱛᱟ ᱨᱮᱱᱟᱜ ᱡᱚᱥ ᱯᱩᱥᱴᱟᱹᱣ ᱥᱟᱺᱦᱤᱡ ᱵᱟᱪᱷᱱᱟᱣ ᱯᱟᱥᱱᱟᱣ ᱞᱟᱜᱟᱜᱼᱟ᱾ ᱱᱚᱣᱟ ᱫᱚ ᱟᱹᱭᱫᱟᱹᱨ ᱠᱟᱱᱟ᱾ ᱟᱨ ᱵᱟᱝᱠᱷᱟᱱ ᱱᱚᱝᱠᱟ ᱠᱟᱛᱮ ᱜᱮ ᱛᱤᱱᱟᱹᱜ ᱫᱤᱱ ᱠᱷᱚᱱ ᱡᱮ ᱟᱵᱚ ᱛᱮ ᱟᱵᱚ ᱵᱚᱱ ᱮᱲᱮ ᱦᱚᱪᱚ ᱠᱟᱱᱟ, ᱵᱟᱝ ᱵᱚᱱ ᱴᱷᱟᱹᱣᱠᱟᱹ ᱡᱚᱝ ᱠᱟᱱᱟ ᱦᱳ, ᱵᱟᱝ ᱵᱚᱱ ᱴᱷᱟᱹᱣᱠᱟᱹ ᱡᱚᱝ ᱠᱟᱱᱟ᱾ ᱟᱯᱮ ᱛᱷᱤᱨ ᱞᱮᱱ ᱢᱮ ᱫᱟᱥᱢᱮ ᱦᱳ, ᱛᱷᱤᱨ ᱞᱮᱱ ᱢᱮ᱾ ᱟᱢ ᱫᱚ ᱡᱟᱦᱟᱸ ᱛᱤᱥ ᱠᱚᱨᱮ ᱵᱟᱡᱟᱨ ᱠᱷᱚᱱ ᱟᱛᱳ ᱛᱮᱢ ᱦᱤᱡᱩᱜᱼᱟ, ᱢᱮᱱᱠᱷᱟᱱ ᱟᱵᱚ ᱮᱫᱮᱞ ᱜᱷᱩᱴᱩ ᱟᱛᱳ ᱨᱮᱱᱟᱜ ᱦᱟᱞ ᱦᱚᱵᱤᱜᱟᱛ ᱟᱢ ᱫᱚ ᱵᱟᱢ ᱵᱟᱲᱟᱭᱟ᱾ ᱛᱮᱦᱮᱧ ᱟᱵᱚᱣᱟᱜ ᱟᱛᱳ ᱨᱮᱱᱟᱜ ᱞᱟᱛᱟᱨ ᱠᱩᱞᱦᱤ ᱪᱮᱛᱟᱱ ᱠᱩᱞᱦᱤ ᱦᱟᱹᱴᱤᱧ ᱮᱱᱟ, ᱟᱛᱳ ᱨᱮᱱᱟᱜ ᱴᱟᱢᱟᱠ ᱛᱩᱢᱫᱟᱜ ᱦᱟᱹᱴᱤᱧ ᱮᱱᱟ, ᱮᱢᱚᱱ ᱪᱮᱫ ᱟᱵᱚ ᱡᱟᱦᱮᱨ ᱵᱚᱸᱜᱟ ᱦᱟᱹᱴᱤᱧ ᱨᱮᱱᱟᱜ ᱠᱩᱠᱞᱤ ᱨᱟᱠᱟᱵ ᱠᱟᱱᱟ᱾ ᱚᱠᱚᱭ ᱠᱷᱟᱹᱛᱤᱨ? ᱫᱟᱥᱢᱚᱛ, ᱟᱢᱮᱢ ᱵᱟᱲᱟᱭᱟ? ᱱᱩᱭ ᱵᱟᱹᱰᱩᱱ ᱠᱷᱟᱹᱛᱤᱨ᱾ ᱪᱮᱫ ᱮᱢ ᱞᱟᱹᱭᱫᱟ ᱠᱩᱢᱟᱹᱝ? ᱠᱷᱟᱹᱞᱤ ᱤᱧ ᱫᱚ ᱵᱟᱹᱧ ᱞᱟᱹᱭᱫᱟ ᱫᱟᱥᱢᱚᱛ ᱠᱩᱢᱟᱹᱝ, ᱟᱛᱳ ᱴᱚᱞᱟ ᱯᱟᱲᱟ ᱨᱮᱱ ᱟᱭᱢᱟ ᱦᱚᱲ ᱜᱮ ᱱᱚᱣᱟ ᱠᱟᱛᱷᱟ ᱠᱚ ᱞᱟᱹᱭᱫᱟ᱾ ᱧᱮᱞ ᱢᱮ ᱠᱩᱢᱟᱹᱝ, ᱥᱟᱸᱜᱮ ᱦᱚᱲ ᱡᱟᱦᱟᱸ ᱠᱚ ᱞᱟᱹᱭᱟ, ᱚᱱᱟ ᱫᱚ ᱥᱚᱵ ᱥᱚᱢᱚᱭ ᱡᱷᱚᱛᱚ ᱡᱟᱭᱜᱟ ᱨᱮᱫᱚ ᱵᱟᱝ ᱥᱟᱹᱨᱤᱭᱟ᱾ ᱚᱱᱟ ᱫᱚ ᱵᱮᱥ ᱴᱷᱤᱠ ᱩᱭᱦᱟᱹᱨ ᱵᱷᱟᱵᱽᱱᱟ ᱠᱟᱛᱮ ᱵᱤᱪᱟᱹᱨ ᱦᱩᱭᱩᱜᱼᱟ ᱠᱩᱢᱟᱹᱝ᱾ ᱦᱳᱭ, ᱧᱮᱞ ᱢᱮ, ᱨᱟᱡᱽᱟᱹᱨᱤ, ᱥᱟᱶᱛᱟ ᱟᱹᱨᱤ ᱨᱮᱱᱟᱜ ᱥᱤᱧᱡᱟᱹᱨᱤ ᱡᱮ ᱦᱤᱞᱳᱜ ᱠᱷᱚᱱ ᱟᱵᱚᱣᱟᱜ ᱡᱟᱹᱛᱤᱭᱟᱹᱨᱤ ᱪᱮᱛᱚᱱᱟ ᱴᱮᱞ ᱞᱟᱛᱟᱨ ᱟᱠᱟᱱᱟ, ᱤᱱᱟᱹ ᱦᱤᱞᱳᱜ ᱠᱷᱚᱱ ᱜᱮ ᱱᱚᱣᱟ ᱵᱚᱨᱥᱤ ᱥᱮᱸᱜᱮᱞ ᱫᱚ ᱢᱚᱜᱚᱴ ᱢᱚᱜᱚᱴ ᱫᱷᱚᱨᱟᱣ ᱟᱠᱟᱱᱟ᱾ ᱟᱨ ᱟᱯᱮ ᱫᱚ ᱚᱠᱚᱭ ᱦᱚᱸ ᱵᱟᱯᱮ ᱦᱩᱫᱤᱥ ᱠᱟᱣᱫᱟ᱾ ᱦᱩᱫᱤᱥ ᱠᱟᱛᱮ ᱦᱚᱸ ᱟᱯᱮ ᱫᱚ ᱵᱟᱯᱮ ᱦᱮᱛᱟᱣ ᱠᱟᱣᱫᱟ ᱠᱩᱢᱟᱹᱝ, ᱵᱟᱯᱮ ᱦᱮᱛᱟᱣ ᱠᱟᱣᱫᱟ᱾ ᱛᱟᱦᱞᱮ ᱠᱷᱟᱱ ᱟᱯᱱᱟᱨᱟᱜ ᱚᱲᱟᱜ ᱨᱮᱫᱚ ᱥᱮᱸᱜᱮᱞ ᱫᱚ ᱫᱷᱚᱨᱟᱜ ᱜᱮᱭᱟ ᱛᱚ᱾ ᱟᱨ ᱟᱯᱮ ᱫᱚ ᱱᱚᱜᱼᱚ ᱱᱚᱝᱠᱟ ᱠᱟᱛᱮ ᱜᱮ ᱡᱚᱛᱷᱟᱛ ᱥᱟᱹᱨᱤ ᱵᱟᱝ ᱯᱟᱸᱡᱟ ᱠᱟᱛᱮ ᱦᱟᱹᱱᱤ ᱱᱟᱹᱭ ᱪᱮᱛᱟᱱ ᱨᱮ ᱫᱳᱥ ᱯᱮ ᱞᱟᱴᱷᱟ ᱟᱹᱪᱩᱨᱟ᱾ ᱟᱨ ᱡᱟᱦᱟᱸᱭ ᱥᱟᱹᱨᱤ ᱠᱟᱛᱷᱟᱭ ᱞᱟᱹᱭᱟ, ᱩᱱᱤ ᱫᱚ ᱵᱟᱝ ᱯᱮ ᱠᱩᱥᱤᱭᱟᱭᱟ ᱠᱩᱢᱟᱹᱝ᱾ ᱵᱟᱹᱡᱩᱱ! ᱩᱱᱤ ᱫᱚ ᱵᱟᱝ ᱯᱮ ᱠᱩᱥᱤᱭᱟᱭᱟ᱾ ᱛᱷᱤᱨ ᱜᱚᱫᱚᱜ ᱢᱮ ᱢᱮᱛᱟᱢ ᱠᱟᱹᱱᱟᱹᱧ᱾ ᱢᱤᱫᱴᱟᱝ ᱠᱟᱛᱷᱟ ᱵᱟᱹᱲᱛᱤ ᱟᱞᱚᱢ ᱨᱚᱲᱟ᱾ ᱡᱩᱫᱤᱢ ᱨᱚᱲ ᱠᱟᱫᱟ, ᱵᱮᱥ ᱫᱚ ᱵᱟᱝ ᱦᱩᱭᱩᱜᱼᱟ᱾ ᱦᱚᱞᱟ ᱢᱟᱫᱷᱮᱨ ᱨᱤᱱᱤᱡ ᱜᱤᱫᱽᱨᱟᱹ, ᱟᱢ ᱪᱮᱫ ᱮᱢᱚᱱᱮᱢ ᱵᱟᱲᱟᱭᱟ ᱟᱨ ᱪᱮᱫ ᱮᱢᱚᱱᱮᱢ ᱵᱩᱡᱽ ᱠᱟᱫᱟ? ᱠᱩᱢᱟᱹᱝ, ᱧᱮᱞ ᱢᱮ, ᱩᱢᱮᱨ ᱛᱮ ᱟᱨ ᱵᱟᱝᱠᱷᱟᱱ ᱥᱚᱢᱯᱚᱨᱠ ᱛᱮ ᱢᱟᱨᱟᱝ ᱨᱮᱦᱚᱸ, ᱛᱮᱦᱮᱧ ᱫᱚ ᱱᱚᱣᱟ ᱠᱟᱛᱷᱟ ᱞᱟᱹᱭ ᱛᱤᱧ ᱵᱟᱫᱽᱫᱷᱚᱜ ᱠᱟᱱᱟ᱾ ᱪᱮᱫᱟᱜ ᱥᱮ ᱟᱯᱮ ᱫᱚᱯᱮ ᱟᱸᱡᱚᱢᱟ ᱯᱮ ᱟᱛᱨᱟ ᱟᱛᱨᱟ, ᱟᱨ ᱠᱟᱹᱢᱤ ᱦᱚᱸ ᱛᱟᱯᱮ ᱚᱱᱠᱟ ᱚᱸᱡᱽᱨᱟ ᱜᱮ᱾ ᱪᱮᱫᱟᱜ ᱥᱮ ᱟᱢ ᱡᱟᱦᱟᱸ ᱠᱟᱛᱷᱟ ᱮᱱ ᱦᱤᱞᱳᱜ ᱮᱢ ᱟᱸᱡᱚᱢ ᱟᱠᱟᱫᱟ, ᱚᱱᱟ ᱫᱚ ᱞᱟᱹᱴᱷᱩᱣᱟᱹ ᱜᱟᱶᱛᱟ ᱫᱚ ᱵᱟᱝ ᱠᱟᱱᱟ ᱠᱩᱢᱟᱹᱝ, ᱚᱱᱟ ᱫᱚ ᱯᱟᱹᱴᱷᱩᱣᱟᱹ ᱜᱟᱶᱛᱟ᱾ ᱟᱨ ᱩᱱᱤ ᱯᱟᱹᱴᱷᱩᱣᱟᱹ ᱜᱟᱶᱛᱟ ᱫᱚ ᱫᱷᱚᱨᱚᱢ ᱵᱷᱮᱯᱮᱜᱮᱫ ᱨᱮᱱᱟᱜ ᱠᱟᱛᱷᱟ ᱫᱚ ᱵᱟᱭ ᱯᱟᱹᱛᱭᱟᱹᱣᱟ, ᱩᱱᱤ ᱫᱚ ᱯᱩᱥᱴᱟᱹᱣ ᱥᱟᱺᱦᱤᱡ ᱥᱟᱹᱨᱤ ᱫᱷᱚᱨᱚᱢ ᱨᱮᱱᱟᱜ ᱠᱟᱛᱷᱟ ᱜᱮ ᱞᱟᱹᱭᱟᱭ᱾ ᱟᱨ ᱱᱚᱣᱟ ᱦᱚᱸ ᱵᱟᱲᱟᱭ ᱠᱟᱜ ᱢᱮ ᱠᱩᱢᱟᱹᱝ, ᱩᱱᱤᱭᱟᱜ ᱡᱚᱥ ᱛᱟᱭ ᱫᱚ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ, ᱟᱨ ᱠᱟᱹᱢᱤ ᱛᱟᱭ ᱫᱚ ᱥᱟᱱᱛᱟᱲ ᱥᱟᱶᱛᱟ ᱥᱟᱡᱟᱣ ᱥᱟᱢᱴᱟᱣ ᱠᱟᱜ ᱞᱮᱠᱟ ᱜᱮ ᱩᱱᱤᱭᱟᱜ ᱫᱚ ᱜᱚᱴᱟ ᱴᱷᱤᱠᱟᱹ ᱵᱩᱴᱟᱹ ᱠᱟᱹᱢᱤ ᱛᱟᱭ ᱫᱚ᱾ ᱟᱨ ᱱᱚᱣᱟ ᱦᱚᱸ ᱵᱟᱲᱟᱭ ᱠᱟᱜ ᱢᱮ ᱠᱩᱢᱟᱹᱝ, ᱠᱩᱠᱢᱩ ᱛᱟᱭ ᱫᱚ ᱱᱚᱣᱟ ᱵᱷᱟᱨᱚᱛ ᱫᱤᱥᱚᱢ ᱨᱮ ᱦᱟᱯᱮᱱ ᱫᱤᱱ ᱨᱮ ᱢᱟᱹᱡᱷᱤ ᱟᱹᱨᱤ ᱜᱮ ᱨᱟᱡᱽᱯᱟᱴ ᱮ ᱪᱟᱞᱟᱣᱟ ᱠᱩᱢᱟᱹᱝ, ᱢᱟᱹᱡᱷᱤ ᱟᱹᱨᱤ ᱜᱮ ᱨᱟᱡᱽᱯᱟᱴ ᱮ ᱪᱟᱞᱟᱣᱟ᱾ ᱱᱚᱝᱠᱟ ᱵᱷᱟᱜᱮ ᱵᱷᱟᱜᱮ ᱞᱟᱹᱭ ᱠᱟᱛᱮ ᱫᱚ ᱦᱟᱴᱟᱜ ᱛᱮ ᱦᱟᱹᱛᱩ ᱫᱚ ᱵᱟᱭ ᱫᱟᱵᱟᱞᱚᱜ ᱦᱳ᱾ ᱵᱷᱟᱨᱤ ᱢᱩᱥᱠᱤᱞ ᱵᱮᱯᱟᱨ᱾ ᱠᱟᱛᱷᱟ ᱢᱟ ᱵᱟᱹᱲᱛᱤ ᱤᱫᱤ ᱠᱟᱱ ᱞᱮᱠᱟ ᱜᱤᱧ ᱟᱹᱭᱠᱟᱹᱣ ᱮᱫᱟ᱾ ᱦᱟᱯᱮ ᱵᱚᱠᱚᱧ, ᱠᱟᱛᱷᱟ ᱡᱚᱠᱷᱚᱱ ᱨᱟᱠᱟᱵ ᱟᱠᱟᱱᱟ, ᱚᱱᱟ ᱠᱟᱛᱷᱟ ᱫᱚ ᱯᱩᱨᱟᱹᱣ ᱠᱟᱜ ᱜᱮ ᱦᱩᱭᱩᱜᱼᱟ᱾ ᱦᱮᱸ ᱢᱟ, ᱪᱮᱫ ᱠᱟᱛᱷᱟᱢ ᱯᱩᱨᱟᱹᱣ ᱞᱟᱹᱜᱤᱫᱚᱜ ᱠᱟᱱᱟ? ᱯᱩᱨᱟᱹᱣ ᱢᱮ᱾ ᱦᱮᱸ ᱠᱩᱢᱟᱹᱝ, ᱦᱟᱹᱛᱤ ᱫᱚ ᱤᱧᱤᱧ ᱫᱟᱯᱟᱞᱮ ᱠᱟᱱᱟ ᱥᱮ ᱟᱯᱮ ᱫᱚ ᱧᱮᱞ ᱧᱟᱢ ᱠᱟᱛᱮ ᱦᱚᱸ ᱠᱟᱬᱟ ᱯᱮ ᱥᱟᱡᱟᱜ ᱠᱟᱱᱟ ᱦᱳ? ᱦᱳᱭ, ᱛᱮᱦᱮᱧ ᱟᱵᱚᱣᱟᱜ ᱦᱳᱭ ᱱᱚᱣᱟ ᱡᱟᱦᱮᱨ ᱜᱟᱲ ᱛᱟᱞᱟᱛᱮ ᱰᱟᱦᱟᱨ ᱠᱚ ᱯᱟᱲᱟᱜ ᱤᱫᱤ ᱠᱮᱫᱟ᱾ ᱟᱯᱮ ᱫᱚ ᱩᱠᱩᱨ ᱚᱠᱚᱭ ᱦᱚᱸᱛᱚ ᱵᱟᱯᱮ ᱧᱮᱧᱟᱢ ᱞᱮᱫᱟ᱾ ᱫᱩᱥᱮ, ᱫᱩᱥᱮ ᱫᱩ ᱡᱟᱦᱟᱸᱭ ᱪᱷᱟᱹᱛᱤᱠ ᱠᱚᱣᱟᱜ ᱢᱮᱱᱫᱚ ᱢᱚᱥᱡᱤᱫ ᱥᱮ ᱢᱚᱱᱫᱤᱨ ᱨᱮᱱᱟᱜ ᱫᱟᱨᱮ ᱛᱮ ᱰᱟᱦᱟᱨ ᱤᱫᱤ ᱢᱮ, ᱪᱮᱫ ᱞᱮᱠᱟ ᱠᱚ ᱤᱫᱤ ᱦᱚᱪᱚ ᱢᱮ, ᱫᱚ ᱟᱲᱟᱜ ᱦᱚᱪᱚ ᱠᱚ᱾ ᱮᱱᱠᱷᱟᱱ ᱛᱮᱦᱮᱧ ᱫᱚ ᱟᱵᱚ ᱱᱚᱣᱟ ᱦᱚᱸᱵᱚᱱ ᱵᱟᱛᱟᱣ ᱦᱟᱛᱟᱣ ᱠᱮᱫᱟ ᱠᱩᱢᱟᱹᱝ᱾ ᱟᱵᱚ ᱫᱚ ᱪᱮᱫᱟᱜ ᱵᱟᱵᱚᱱ ᱩᱭᱦᱟᱹᱨ ᱞᱮᱫᱟ? ᱪᱮᱫᱟᱜ ᱵᱟᱵᱚᱱ ᱩᱭᱦᱟᱹᱨ ᱞᱮᱫᱟ ᱠᱩᱢᱟᱹᱝ? ᱵᱟᱲᱟᱭ ᱠᱟᱜ ᱢᱮ ᱦᱳ ᱵᱟᱹᱡᱩᱱ ᱠᱩᱢᱟᱹᱝ, ᱱᱚᱣᱟ ᱫᱚ ᱥᱚᱨᱠᱟᱨᱟᱜ ᱩᱛᱱᱟᱹᱣ ᱠᱟᱹᱢᱤ ᱦᱚᱨᱟ ᱠᱟᱱᱟ᱾ ᱟᱨ ᱱᱚᱣᱟ ᱨᱮᱫᱚ ᱟᱵᱚ ᱫᱚ ᱪᱮᱫᱟᱜ ᱵᱚᱱ ᱪᱟᱸᱫᱮᱭᱟ? ᱡᱟᱦᱟᱸ ᱥᱚᱨᱠᱟᱨᱟᱜ ᱠᱟᱹᱢᱤ ᱞᱟᱹᱭᱫᱟ ᱠᱩᱢᱟᱹᱝ, ᱱᱚᱣᱟ ᱫᱚ ᱟᱵᱚᱣᱟᱜ ᱦᱚᱸ ᱠᱟᱹᱢᱤ ᱠᱟᱱ ᱜᱮᱭᱟ᱾ ᱢᱮᱱᱠᱷᱟᱱ ᱥᱚᱨᱠᱟᱨᱟᱜ ᱩᱛᱱᱟᱹᱣ ᱠᱟᱹᱢᱤ ᱫᱟᱱᱟᱝ ᱨᱮ ᱥᱟᱱᱛᱟᱲᱤ ᱱᱤᱯᱩᱡ ᱠᱟᱢ ᱨᱮᱱᱟᱜ ᱠᱟᱹᱢᱤ ᱦᱚᱸ ᱥᱚᱨᱠᱟᱨᱮ ᱠᱟᱹᱢᱤ ᱛᱟᱨᱟᱭᱮᱫᱟ᱾ ᱱᱚᱣᱟ ᱠᱚᱫᱚ ᱵᱩᱡᱽ ᱵᱷᱟᱵᱽᱱᱟ ᱠᱟᱛᱮ ᱟᱯᱱᱟᱨ ᱦᱩᱭᱩᱜ ᱛᱟᱵᱚᱱᱟ᱾ ᱞᱟᱹᱭ ᱢᱮ, ᱡᱚᱛᱷᱟᱛ ᱜᱮᱢ ᱞᱟᱹᱭ ᱠᱟᱫᱟ, ᱱᱚᱣᱟ ᱫᱚ ᱟᱹᱰᱤ ᱡᱚᱛᱷᱟᱛ ᱜᱮᱢ ᱞᱟᱹᱭ ᱠᱟᱫᱟ᱾ ᱪᱮᱫᱟᱜ ᱥᱮ, ᱦᱳᱭ, ᱦᱳᱭ, ᱧᱮᱞ ᱢᱮ, ᱤᱧ ᱡᱚᱛᱚ ᱥᱟᱹᱨᱤ ᱠᱟᱛᱷᱟ ᱞᱟᱹᱭ ᱠᱟᱛᱮ ᱨᱮᱦᱚᱸ ᱟᱵᱚ ᱟᱛᱳ ᱨᱮᱱ ᱠᱤᱪᱷᱩ ᱜᱩᱱᱤ ᱜᱩᱨᱤᱵ, ᱠᱤᱪᱷᱩ ᱱᱩᱠᱩ ᱜᱟᱹᱞᱤᱢ ᱠᱚ ᱤᱧ ᱥᱮᱫ ᱜᱮ ᱠᱟᱹᱴᱩᱵ ᱠᱚ ᱫᱩᱜ ᱫᱟᱭᱟ, ᱤᱧ ᱥᱮᱫ ᱜᱮ ᱠᱟᱹᱴᱩᱵ ᱠᱚ ᱫᱩᱜ ᱮᱫᱟ᱾ ᱵᱟᱹᱡᱩᱱ! ᱱᱚᱝᱠᱟ ᱠᱟᱛᱮ ᱠᱟᱛᱷᱟ ᱫᱚ ᱟᱞᱚᱢ ᱜᱟᱜ ᱟᱹᱪᱩᱨᱟ, ᱢᱮᱛᱟᱢ ᱠᱟᱹᱱᱟᱹᱧ᱾ ᱟᱢ ᱱᱚᱣᱟ ᱠᱚ ᱠᱟᱛᱷᱟ ᱞᱟᱹᱭ ᱠᱟᱛᱮ ᱚᱠᱟ ᱥᱮᱫ ᱠᱟᱹᱴᱩᱵ ᱩᱫᱩᱜ ᱨᱮᱱᱟᱜ ᱮᱢ ᱨᱤᱠᱟᱹᱣ ᱠᱟᱫᱟ? ᱚᱱᱟ ᱫᱚ ᱵᱩᱡᱽ ᱡᱚᱝ ᱢᱮ ᱠᱩᱢᱟᱹᱝ, ᱚᱱᱟ ᱫᱚ ᱵᱩᱡᱽ ᱡᱚᱝ ᱢᱮ᱾ ᱩᱱᱟᱹᱜ ᱢᱮᱫ ᱨᱮ ᱠᱟᱹᱴᱩᱵ ᱟᱛᱮ ᱫᱚ ᱤᱧ ᱫᱚ ᱚᱦᱚᱧ ᱞᱟᱹᱭ ᱠᱮᱢᱟ᱾ ᱢᱮᱱᱠᱷᱟᱱ ᱩᱱᱤ ᱫᱟᱲᱜᱩᱣᱟᱜ ᱥᱚᱢᱟᱡᱽ ᱥᱩᱥᱟᱹᱨ ᱠᱟᱹᱢᱤ ᱫᱚ ᱡᱷᱚᱛᱚ ᱜᱮᱯᱮ ᱥᱟᱨᱦᱟᱣ ᱛᱟᱭ ᱠᱟᱱᱟ᱾ ᱟᱢ ᱡᱮ ᱱᱚᱣᱟ ᱠᱚ ᱠᱟᱛᱷᱟᱢ ᱞᱟᱹᱭ ᱮᱫᱟ, ᱱᱚᱣᱟ ᱠᱤ ᱠᱟᱛᱷᱟ ᱟᱢᱮᱢ ᱯᱨᱚᱢᱟᱱ ᱫᱟᱲᱮᱭᱟᱜᱼᱟ? ᱱᱚᱣᱟ ᱠᱟᱛᱷᱟ ᱫᱚ ᱤᱧᱤᱧ ᱯᱨᱚᱢᱟᱱᱟ ᱢᱟᱹᱡᱷᱤ ᱦᱚᱯᱚᱱ ᱵᱟ, ᱤᱧᱤᱧ ᱯᱨᱚᱢᱟᱱᱟ᱾ ᱰᱚᱢᱟᱱ, ᱟᱢ ᱫᱚ ᱪᱮᱫ ᱮᱢ ᱯᱨᱚᱢᱟᱱᱟ? ᱦᱮᱸ ᱦᱚᱯᱚᱱ ᱵᱟ, ᱦᱮᱸ᱾ ᱛᱤᱦᱤᱧ ᱡᱟᱦᱟᱸ ᱱᱩᱭ ᱵᱟᱹᱡᱩᱱ ᱫᱟ ᱧᱩᱛᱩᱢ ᱛᱮ ᱵᱮᱵᱟᱹᱲᱤᱡ ᱠᱟᱛᱷᱟ ᱠᱚ ᱰᱟᱢ ᱰᱟᱦᱮ ᱟᱠᱟᱱᱟ, ᱚᱱᱟ ᱨᱮᱱ ᱟᱥᱚᱞ ᱠᱟᱹᱭᱫᱤ ᱫᱚ ᱦᱩᱭᱩᱜ ᱠᱟᱱᱟ ᱩᱱᱤ ᱨᱟᱡᱽ ᱟᱹᱨᱩ ᱫᱟᱹᱲᱜᱤ ᱜᱚᱭ᱾ ᱩᱱᱤᱭᱟᱜ ᱟᱹᱪᱩ ᱮᱱᱮᱡ ᱛᱮᱜᱮ ᱱᱩᱭ ᱵᱟᱹᱡᱩᱱ ᱫᱟ ᱫᱚ ᱠᱚᱞᱚᱝᱠᱚ ᱨᱮᱱᱟᱜ ᱠᱩᱭᱟᱹ ᱫᱚᱞᱮ ᱡᱚᱴ ᱠᱟᱣᱫᱮᱭᱟ᱾ ᱱᱚᱣᱟ ᱫᱚ ᱪᱮᱫ ᱮᱢ ᱞᱟᱹᱭ ᱫᱟ ᱰᱚᱢᱟᱱ? ᱟᱨ ᱟᱛᱳ ᱨᱮᱱ ᱠᱚᱲᱟ ᱠᱚᱦᱚᱸ ᱤᱧ ᱜᱮ ᱩᱱᱠᱩᱣᱟᱜ ᱵᱨᱮᱱ ᱫᱚᱧ ᱣᱟᱥ ᱟᱠᱟᱫ ᱛᱟᱠᱚᱣᱟ᱾ ᱰᱚᱢᱟᱱ, ᱟᱢ! ᱵᱟ ᱦᱮ, ᱛᱤᱦᱤᱧ ᱡᱟᱦᱮᱨ ᱛᱷᱟᱱ ᱛᱟᱞᱟᱛᱮ ᱰᱟᱦᱟᱨ ᱵᱮᱱᱟᱣ ᱨᱮ ᱡᱟᱦᱟᱸᱭᱟᱜ ᱡᱟᱹᱥᱛᱤ ᱜᱚᱲᱚ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱩᱱᱤ ᱫᱟᱹᱲᱜᱩ ᱜᱮ᱾ ᱪᱮᱫᱟᱜ ᱥᱮ ᱟᱡ ᱡᱟᱦᱟᱸ ᱨᱮ ᱜᱳᱰᱟᱣᱩᱱ ᱚᱲᱟᱜ ᱮ ᱵᱮᱱᱟᱣ ᱠᱮᱫᱟ, ᱚᱱᱟ ᱜᱮ ᱦᱩᱭᱩᱜ ᱠᱟᱱᱟ ᱰᱟᱦᱟᱨ ᱨᱮᱱᱟᱜ ᱟᱥᱚᱞ ᱡᱟᱭᱜᱟ ᱫᱚ᱾ ᱚᱱᱟ ᱠᱟᱛᱷᱟ ᱢᱟ ᱟᱵᱚ ᱥᱟᱱᱟᱢ ᱦᱚᱲ ᱠᱚᱜᱮ ᱵᱚᱱ ᱵᱟᱲᱟᱭᱟ᱾ ᱱᱚᱣᱟ ᱫᱚ ᱪᱮᱫ ᱠᱟᱛᱷᱟᱢ ᱞᱟᱹᱭ ᱮᱫᱟ ᱰᱚᱢᱟᱱ? ᱦᱮᱸ ᱫᱟᱫᱟ, ᱦᱮᱸ᱾ ᱟᱛᱳ ᱦᱚᱲᱟᱜ ᱢᱚᱪᱟ ᱵᱚᱱᱫᱚ ᱞᱟᱹᱜᱤᱫ ᱫᱟᱹᱲᱜᱩ ᱴᱷᱮᱱ ᱠᱷᱚᱱ ᱠᱟᱹᱣᱰᱤ ᱫᱚ ᱤᱧ ᱜᱤᱧ ᱜᱮᱢᱮᱨ ᱟᱹᱜᱩ ᱞᱮᱫᱟ᱾ ᱠᱟᱹᱭ ᱫᱚ ᱤᱧᱟᱹᱜ ᱜᱮ, ᱠᱟᱹᱭ ᱫᱚ ᱤᱧᱟᱹᱜ ᱜᱮ᱾ ᱟᱨ ᱱᱩᱭ ᱵᱟᱹᱡᱩᱱᱫᱟ ᱧᱩᱛᱩᱢ ᱛᱮ ᱡᱟᱦᱟᱸ ᱵᱷᱮᱯᱮᱜᱮᱫ ᱨᱟᱡᱽᱟᱹᱨᱤ ᱫᱷᱚᱨᱚᱢ ᱨᱟᱯᱟᱪᱟᱜ ᱮᱛᱚᱦᱚᱵ ᱟᱠᱟᱱᱟ, ᱚᱱᱟ ᱠᱚᱫᱚ ᱡᱚᱛᱚ ᱤᱧᱟᱹᱜ ᱵᱮᱱᱟᱣ ᱠᱟᱛᱷᱟ, ᱡᱚᱛᱚ ᱤᱧᱟᱹᱜ ᱵᱮᱱᱟᱣ ᱠᱟᱛᱷᱟ᱾ ᱰᱚᱢᱟᱱ! ᱚᱱᱟ ᱠᱚᱫᱚ ᱡᱚᱛᱚ ᱮᱲᱮ ᱜᱮᱭᱟ᱾ ᱟᱢ? ᱱᱩᱭ ᱵᱟᱹᱡᱩᱱᱫᱟ ᱡᱚᱵᱫᱚ ᱞᱟᱹᱜᱤᱫ ᱱᱚᱣᱟ ᱫᱚ ᱫᱟᱹᱲᱜᱩᱣᱟᱜ ᱠᱟᱛᱷᱟ ᱛᱮ ᱡᱚᱛᱚ ᱦᱩᱭ ᱟᱠᱟᱱᱟ, ᱡᱚᱛᱚ ᱦᱩᱭ ᱟᱠᱟᱱᱟ᱾ ᱟᱪᱪᱷᱟ ᱰᱚᱢᱟᱱ, ᱟᱢ ᱥᱠᱩᱞ ᱚᱲᱟᱜ ᱨᱮ ᱡᱟᱦᱟᱸ ᱢᱤᱴᱤᱝ ᱨᱮᱱᱟᱜ ᱠᱟᱛᱷᱟᱢ ᱢᱮᱛᱟᱫᱤᱧ ᱛᱟᱦᱮᱸ ᱠᱟᱱᱟ, ᱚᱱᱟ ᱠᱤ ᱮᱲᱟ ᱠᱟᱛᱷᱟ? ᱥᱟᱱᱟᱢ ᱠᱤ ᱱᱚᱣᱟ ᱜᱮ ᱵᱮᱱᱟᱣ ᱠᱟᱛᱷᱟ ᱠᱟᱱ ᱛᱟᱢᱟ? ᱦᱮᱸ ᱦᱚᱯᱚᱱ ᱵᱟ, ᱦᱮᱸ᱾ ᱤᱱ ᱦᱤᱞᱳᱜ ᱡᱟᱦᱟᱸ ᱤᱧ ᱥᱠᱩᱞ ᱚᱲᱟᱜ ᱨᱮ ᱡᱟᱦᱟᱸ ᱠᱟᱛᱷᱟ ᱠᱚᱧ ᱞᱟᱹᱭ ᱞᱮᱜᱼᱟ, ᱚᱱᱟ ᱠᱚᱫᱚ ᱡᱚᱛᱚ ᱤᱧᱟᱹᱜ ᱵᱮᱱᱟᱣ ᱠᱟᱛᱷᱟ ᱛᱟᱦᱮᱸ ᱞᱮᱱᱟ᱾ ᱱᱚᱣᱟ ᱫᱚ ᱪᱮᱫ ᱮᱢ ᱞᱟᱹᱭᱫᱟ ᱰᱚᱢᱟᱱ? ᱡᱚᱛᱚ ᱵᱮᱱᱟᱣ ᱠᱟᱛᱷᱟ ᱛᱟᱦᱮᱸ ᱞᱮᱱᱟ᱾ ᱱᱚᱣᱟ ᱫᱚ ᱪᱮᱫ ᱮᱢ ᱞᱟᱹᱭᱫᱟ? ᱭᱟ ᱰᱚᱢᱟᱱ, ᱱᱚᱣᱟ ᱫᱚ ᱪᱮᱫ ᱮᱢ ᱪᱤᱠᱟᱹ ᱠᱮᱫᱟ? ᱱᱩᱭ ᱵᱟᱡᱩᱱᱫᱟ ᱞᱮᱠᱟᱱᱤᱡ ᱢᱤᱫᱴᱟᱝ ᱥᱩᱵᱩᱫᱤᱭᱟᱹ ᱦᱚᱲ ᱟᱢ ᱠᱩᱭᱮᱢ ᱡᱚᱛ ᱫᱟᱲᱮᱭᱟᱫᱮᱭᱟ? ᱟᱯᱮ ᱥᱟᱱᱟᱢ ᱠᱚ ᱛᱷᱤᱨ ᱞᱮᱱ ᱯᱮ᱾ ᱱᱚᱰᱮ ᱜᱟᱹᱦᱤᱨ ᱩᱭᱦᱟᱹᱨ ᱨᱮᱱᱟᱜ ᱢᱮᱱᱟᱜᱼᱟ, ᱜᱟᱹᱦᱤᱨ ᱵᱷᱟᱵᱤᱛᱚ ᱨᱮᱱᱟᱜ ᱢᱮᱱᱟᱜᱼᱟ᱾ ᱩᱰᱟᱹ ᱨᱤᱢᱤᱞ ᱨᱮ ᱫᱟᱜ ᱫᱚ ᱵᱟᱹᱱᱩᱜᱼᱟ, ᱥᱮᱨᱢᱟ ᱜᱚᱴᱟ ᱚᱴᱟᱝᱚᱜ, ᱥᱟᱹᱨᱤ ᱵᱮᱜᱚᱨ ᱫᱷᱚᱨᱚᱢ ᱵᱟᱹᱱᱩᱜ, ᱟᱢ ᱫᱚ ᱱᱟᱞᱚᱢ ᱮᱴᱟᱜᱚᱜ᱾ ᱥᱟᱹᱨᱤ ᱵᱮᱜᱚᱨ ᱫᱷᱚᱨᱚᱢ ᱵᱟᱹᱱᱩᱜ, ᱟᱢ ᱫᱚ ᱱᱟᱞᱚᱢ ᱮᱴᱟᱜᱚᱜ᱾ ᱟᱪᱪᱷᱟ ᱰᱚᱢᱟᱱ, ᱱᱩᱱᱟᱹᱜ ᱟᱢ ᱥᱩᱡᱳᱜᱽ ᱥᱩᱵᱤᱫᱷᱟ ᱦᱟᱱᱟ ᱱᱚᱣᱟ ᱧᱟᱢ ᱠᱟᱛᱮ ᱦᱚᱸ ᱛᱤᱦᱤᱧ ᱫᱟᱲᱜᱩ ᱧᱩᱛᱩᱢ ᱛᱮ ᱪᱟᱭᱮᱢ ᱞᱟᱹᱞᱤᱥ ᱮᱫᱟ? ᱫᱟᱫᱟ, ᱛᱤᱦᱤᱧ ᱥᱮᱫᱟᱭ ᱦᱚᱲᱟᱜ ᱠᱟᱛᱷᱟ ᱠᱚ ᱡᱚ ᱵᱤᱞᱤ ᱟᱠᱟᱱᱟ᱾ ᱚᱱᱟ ᱛᱮᱜᱮ ᱠᱚ ᱞᱟᱹᱭ ᱟᱠᱟᱫᱼᱟ, ᱫᱤᱠᱩ ᱦᱚᱸᱛᱟᱢ ᱯᱮᱲᱟ ᱟᱨ ᱡᱟᱹᱱᱩᱢ ᱦᱚᱸᱛᱟᱢ ᱡᱷᱟᱹᱱᱴᱤ᱾ ᱚᱱᱟ ᱠᱟᱛᱷᱟ ᱛᱤᱦᱤᱧ ᱟᱱᱟᱧ ᱵᱩᱡᱷᱟᱹᱣ ᱧᱟᱢ ᱮᱫᱟ, ᱛᱤᱦᱤᱧ ᱟᱱᱟᱧ ᱵᱩᱡᱷᱟᱹᱣ ᱧᱟᱢ ᱮᱫᱟ᱾ ᱦᱟᱭ ᱨᱮ, ᱦᱟᱭ ᱨᱮ ᱥᱟᱱᱛᱟᱲ, ᱟᱢ ᱫᱚ ᱛᱮᱦᱮᱧ ᱚᱠᱟ ᱰᱟᱦᱟᱨ ᱨᱮ? ᱟᱢ ᱫᱚ ᱛᱮᱦᱮᱧ ᱚᱠᱟ ᱰᱟᱦᱟᱨ ᱨᱮ? ᱮᱭᱟ ᱰᱚᱢᱟᱱ, ᱮᱭᱟ ᱰᱚᱢᱟᱱ, ᱤᱧ ᱧᱩᱛᱩᱢ ᱛᱮ ᱟᱢ ᱱᱩᱱ ᱢᱟᱨᱟᱝ ᱠᱚᱞᱚᱝᱠᱚ ᱨᱮᱱᱟᱜ ᱠᱟᱹᱞᱤᱢ ᱡᱚᱴ ᱫᱟᱲᱮᱭᱟᱫᱤᱧᱟ ᱤᱧ᱾ ᱵᱟᱹᱡᱩᱱ ᱫᱟ᱾ ᱵᱟᱢ ᱩᱭᱦᱟᱹᱨ ᱞᱮᱫᱟ ᱡᱟᱹᱛ ᱥᱟᱶᱛᱟ ᱨᱮᱱᱟᱜ ᱠᱟᱛᱷᱟ? ᱵᱟᱢ ᱩᱭᱦᱟᱹᱨ ᱞᱮᱫᱟ ᱟᱵᱚᱣᱟᱜ ᱟᱛᱳ ᱨᱮᱱᱟᱜ ᱡᱩᱢᱤ ᱨᱮᱱᱟᱜ ᱠᱟᱛᱷᱟ? ᱤᱠᱟᱹ ᱠᱟᱹᱧ ᱢᱮ ᱵᱟᱹᱡᱩᱱ ᱫᱟ᱾ ᱱᱚᱣᱟ ᱠᱚᱫᱚ ᱡᱚᱛᱚ ᱞᱳᱵᱷ ᱟᱨ ᱞᱟᱞᱚᱪ ᱠᱷᱟᱹᱛᱤᱨ ᱛᱮᱜᱮ ᱦᱩᱭ ᱟᱠᱟᱱᱟ᱾ ᱮᱭᱟ ᱰᱚᱢᱟᱱ᱾ ᱤᱧ ᱦᱚᱸ ᱤᱧᱟᱹᱜ ᱪᱟᱹᱠᱨᱤ ᱟᱥᱛᱮ ᱵᱩᱜᱤ ᱵᱟᱹᱲᱤᱡ ᱵᱟᱝ ᱩᱭᱦᱟᱹᱨ ᱠᱟᱛᱮ ᱫᱟᱹᱲᱜᱩᱣᱟᱜ ᱡᱚᱛᱚ ᱵᱮᱵᱟᱹᱲᱤᱡ ᱠᱟᱹᱢᱤ ᱨᱮ ᱜᱚᱲᱚ ᱥᱚᱯᱚᱦᱚᱫ ᱤᱧ ᱮᱢ ᱠᱟᱣᱫᱮᱭᱟ᱾ ᱮᱭᱟ ᱰᱚᱢᱟᱱ᱾ ᱥᱟᱶᱛᱮ ᱟᱛᱳ ᱦᱚᱲ ᱠᱚᱦᱚᱸ ᱫᱟᱹᱲᱜᱩ ᱥᱮᱫ ᱨᱚᱲ ᱞᱟᱹᱜᱤᱫ ᱵᱟᱹᱲᱤᱡ ᱵᱩᱫᱽᱫᱷᱤ ᱥᱟᱶᱛᱮ ᱠᱟᱹᱣᱰᱤ ᱠᱚᱦᱚᱸᱧ ᱪᱩᱯᱩᱫ ᱠᱟᱫ ᱠᱚᱣᱟ᱾ ᱰᱚᱢᱟᱱ, ᱪᱮᱫ ᱮᱢ ᱞᱟᱹᱭᱫᱟ? ᱱᱚᱜᱼᱚᱭ ᱛᱚ, ᱫᱤᱱ ᱛᱚ ᱵᱷᱟᱜᱮ ᱜᱮ ᱪᱟᱞᱟᱜ ᱠᱟᱱ ᱛᱟᱢ ᱛᱟᱦᱮᱸᱫ, ᱟᱫᱚ ᱪᱮᱫ ᱮᱢ ᱪᱤᱠᱟᱹᱭᱮᱱ ᱛᱮ? ᱵᱟᱝᱟ ᱫᱟᱫᱟ ᱵᱟᱝ, ᱫᱤᱱ ᱫᱚ ᱡᱟᱹᱱᱤᱡ ᱥᱚᱢᱟᱱ ᱵᱟᱝ ᱪᱟᱞᱟᱜᱼᱟ᱾ ᱚᱱᱟ ᱛᱮᱜᱮ ᱡᱟᱹᱱᱤᱡ ᱤᱧ ᱫᱚ ᱱᱚᱝᱠᱟᱱ ᱵᱤᱰᱟᱹᱣ ᱨᱤᱧ ᱯᱟᱲᱟᱣ ᱞᱮᱱᱟ᱾ ᱟᱞᱮ ᱫᱚ ᱫᱟᱫᱟ ᱨᱟᱡᱽᱟᱹᱨᱤ ᱦᱚᱲ ᱴᱷᱮᱱ ᱞᱮ ᱜᱩᱞᱟᱢ ᱦᱚᱪᱚ ᱟᱠᱟᱱᱟ, ᱜᱩᱞᱟᱢ ᱦᱚᱪᱚ ᱟᱠᱟᱱᱟ᱾ ᱚᱱᱮ ᱚᱠᱟ ᱦᱤᱞᱳᱜ ᱤᱧ ᱨᱮᱱ ᱥᱟᱫᱮᱨ ᱢᱤᱥᱨᱟᱭ ᱜᱩᱡᱩᱜ ᱛᱟᱹᱠᱤᱡ ᱮ ᱯᱟᱲᱟᱣ ᱞᱮᱱ ᱨᱮ ᱦᱟᱥᱯᱟᱛᱟᱞ ᱨᱮ ᱢᱟᱭᱟᱝ ᱞᱟᱹᱠᱛᱤ ᱞᱮᱱᱟ᱾ ᱟᱹᱰᱤ ᱟᱥ ᱠᱟᱛᱮ ᱫᱟᱹᱲᱜᱩᱧ ᱯᱷᱳᱱ ᱟᱫᱮ ᱛᱟᱦᱮᱸᱫ᱾ ᱩᱱᱤ ᱫᱚ ᱟᱹᱰᱤ ᱢᱟᱨᱟᱝ ᱨᱟᱡᱽᱟᱹᱨᱤ ᱱᱮᱛᱟ ᱠᱟᱱᱟ, ᱡᱚᱛᱚᱣᱟᱜ ᱮ ᱵᱮᱵᱚᱥᱛᱟ ᱫᱟᱲᱮᱭᱟᱜᱼᱟ᱾ ᱢᱮᱱᱠᱷᱟᱱ ᱫᱟᱫᱟ, ᱟᱞᱮ ᱞᱮᱠᱟ ᱨᱮᱸᱜᱮᱡ ᱱᱟᱪᱟᱨ ᱦᱚᱲᱟᱜ ᱟᱱᱟᱴ ᱮᱴᱠᱮᱴᱚᱬᱮ ᱛᱮᱫᱚ ᱟᱭᱟᱜ ᱫᱚ ᱪᱮᱫ ᱜᱮ ᱵᱟᱝ ᱪᱤᱠᱟᱹᱜ ᱛᱟᱭᱟ᱾ ᱚᱱᱟ ᱠᱷᱟᱹᱛᱤᱨ ᱱᱤᱛᱚᱜ ᱫᱚᱧ ᱵᱮᱥᱛᱚ ᱜᱮᱭᱟ ᱢᱮᱱ ᱠᱟᱛᱮ ᱯᱷᱳᱱ ᱫᱚᱧ ᱠᱟᱴᱟᱣ ᱜᱤᱰᱤ ᱠᱟᱫᱟ ᱫᱟᱫᱟ᱾ ᱪᱮᱫ ᱮᱢ ᱞᱟᱹᱭᱫᱟ ᱰᱚᱢᱟᱱ? ᱪᱮᱫ ᱮᱢ ᱞᱟᱹᱭᱫᱟ? ᱯᱷᱳᱱ ᱫᱚᱧ ᱠᱟᱴᱟᱣ ᱜᱤᱰᱤ ᱠᱟᱫᱟ᱾ ᱛᱷᱤᱨᱚᱜ ᱢᱮ, ᱛᱷᱤᱨᱚᱜ ᱢᱮ ᱰᱚᱢᱟᱱ, ᱛᱷᱤᱨᱚᱜ ᱢᱮ᱾ ᱟᱫᱚ ᱚᱱᱟ ᱛᱟᱭᱱᱚᱢ ᱨᱮᱱᱟᱜ ᱠᱟᱛᱷᱟ ᱫᱚ ᱟᱞᱚᱢ ᱞᱟᱹᱭᱟ ᱰᱚᱢᱟᱱ᱾ ᱟᱞᱚᱢ ᱢᱟᱱᱟᱧᱟ ᱵᱟᱹᱡᱩᱱ ᱫᱟ, ᱟᱞᱚᱢ ᱢᱟᱱᱟᱧᱟ᱾ ᱤᱧ ᱫᱚ ᱠᱟᱹᱭ ᱨᱮᱱᱟᱜ ᱡᱚᱛᱚ ᱠᱟᱛᱷᱟ ᱞᱟᱹᱭ ᱯᱩᱨᱟᱹᱣ ᱦᱚᱪᱚᱣᱟᱹᱧ ᱢᱮ, ᱟᱨ ᱵᱟᱝᱠᱷᱟᱱ ᱤᱧ ᱫᱚ ᱦᱟᱱᱟ ᱯᱩᱨᱤ ᱨᱮᱦᱚᱸ ᱤᱠᱟᱹ ᱵᱟᱹᱧ ᱧᱟᱢᱟ᱾ ᱰᱚᱢᱟᱱ, ᱰᱚᱢᱟᱱ, ᱢᱟ, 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 ᱟᱢᱟᱜ ᱥᱟᱱᱟᱢ ᱠᱟᱛᱷᱟ ᱞᱟᱹᱭ ᱪᱟᱵᱟᱭ ᱢᱮ᱾ ᱤᱧ ᱚᱱᱟ ᱠᱚ ᱥᱟᱱᱟᱢ ᱠᱟᱛᱷᱟ ᱟᱸᱡᱚᱢ ᱯᱩᱨᱟᱹᱣ ᱛᱮᱜᱮ ᱞᱟᱜᱟᱣ ᱤᱧᱟ᱾ ᱱᱩᱭ ᱵᱟᱹᱡᱩᱱ ᱫᱟ ᱤᱱᱟᱹ ᱦᱤᱞᱳᱜ ᱡᱩᱫᱤ ᱵᱟᱭ ᱛᱟᱦᱮᱸ ᱠᱚᱜᱼᱟ, ᱟᱨ ᱰᱚᱢᱟᱱ ᱟᱭᱟᱜ ᱦᱚᱲᱢᱚ ᱢᱟᱭᱟᱝ ᱵᱟᱭ ᱮᱢ ᱠᱮᱭᱟ᱾ ᱰᱚᱢᱟᱱ᱾ ᱮᱱᱛᱮ ᱠᱷᱟᱱ, ᱮᱱᱛᱮ ᱠᱷᱟᱱ ᱥᱟᱫᱮᱨ ᱢᱤᱥᱨᱟ ᱤᱧ ᱫᱚ ᱚᱦᱚᱧ ᱵᱟᱧᱪᱟᱣ ᱨᱩᱣᱟᱹᱲ ᱠᱮᱭᱟ᱾ ᱪᱮᱫ ᱮᱢ ᱞᱟᱹᱭ ᱫᱟ ᱰᱚᱢᱟᱱ? ᱱᱩᱭ ᱵᱟᱹᱡᱩᱱ ᱫᱟ ᱫᱚ ᱤᱧ ᱴᱷᱮᱱ ᱫᱚ ᱪᱟᱸᱫᱚ ᱠᱟᱱᱟᱭ, ᱪᱟᱸᱫᱚ ᱵᱚᱸᱜᱟ, ᱪᱟᱸᱫᱚ ᱵᱚᱸᱜᱟ ᱞᱮᱠᱟᱱ ᱦᱚᱲ ᱠᱟᱱᱟᱭ᱾ ᱛᱷᱤᱨᱚᱜ ᱢᱮ ᱰᱚᱢᱟᱱ, ᱛᱷᱤᱨᱚᱜ ᱢᱮ᱾ ᱛᱷᱤᱨᱚᱜ ᱢᱮ ᱰᱚᱢᱟᱱ᱾ ᱱᱩᱭ ᱵᱟᱹᱡᱩᱱ ᱫᱟᱣᱟᱜ ᱫᱚ ᱠᱳᱱᱳ ᱠᱟᱹᱭ ᱜᱮ ᱵᱟᱹᱱᱩᱜᱼᱟ, ᱠᱳᱱᱳ ᱠᱟᱹᱭ ᱜᱮ ᱵᱟᱹᱱᱩᱜᱼᱟ᱾ ᱠᱩᱢᱟᱹᱝ, ᱰᱚᱢᱟᱱ ᱫᱚ ᱛᱟᱦᱞᱮ ᱡᱚᱛᱚ ᱠᱟᱛᱷᱟᱭ ᱞᱟᱹᱭ ᱪᱟᱵᱟ ᱠᱮᱫ ᱞᱮᱠᱟ ᱜᱤᱧ ᱟᱹᱭᱠᱟᱹᱣ ᱠᱮᱫᱟ, ᱥᱮ ᱪᱮᱫ ᱮᱢ ᱞᱟᱹᱭ ᱫᱟᱭᱟ ᱰᱚᱢᱟᱱ? ᱦᱮᱸ ᱫᱟᱫᱟ, ᱦᱮᱸ, ᱱᱤᱭᱟᱹ ᱵᱮᱲᱟ ᱫᱚ ᱤᱧᱟᱹᱜ ᱡᱚᱛᱚ ᱠᱟᱛᱷᱟᱧ ᱞᱟᱹᱭ ᱯᱩᱨᱟᱹᱣ ᱠᱟᱜᱼᱟ᱾ ᱱᱚᱜᱼᱚ ᱱᱚᱝᱠᱟ ᱰᱚᱢᱟᱱ ᱞᱮᱠᱟᱱᱤᱡ ᱵᱟᱝ ᱵᱩᱡᱟᱱ ᱦᱚᱲ ᱥᱮ ᱵᱟᱝ ᱩᱭᱦᱟᱹᱨᱟᱱ ᱦᱚᱲ ᱠᱷᱟᱹᱛᱤᱨ ᱛᱮᱦᱮᱧ ᱟᱵᱚ ᱥᱟᱶᱛᱟ ᱟᱹᱨᱤ, ᱢᱟᱹᱡᱷᱤ ᱟᱹᱨᱤ ᱫᱚ ᱠᱩᱭᱟᱹᱛᱮ ᱪᱤᱱᱦᱟᱹᱜ ᱠᱟᱱ ᱛᱟᱵᱚᱱᱟ, ᱠᱩᱭᱟᱹᱛᱮ ᱪᱤᱱᱦᱟᱹᱜ ᱠᱟᱱ ᱛᱟᱵᱚᱱᱟ᱾ ᱥᱚᱱᱛᱚᱨ ᱵᱚᱱ ᱛᱟᱦᱮᱱ ᱢᱟ᱾ ᱚᱱᱟ ᱛᱮᱜᱮ ᱛᱚ ᱵᱟᱠᱚ ᱞᱟᱹᱭ ᱟᱠᱟᱫᱟ, ᱫᱤᱠᱩ ᱵᱷᱤᱞᱠᱤ ᱡᱩᱫᱤ ᱵᱟᱢ ᱥᱟᱵ ᱫᱟᱲᱮᱭᱟᱜᱼᱟ, ᱚᱱᱟ ᱩᱱᱱᱚᱭᱚᱱ ᱨᱮᱱᱟᱜ ᱦᱟᱹᱛᱭᱟᱹᱨ ᱛᱮᱜᱮ ᱟᱢ ᱛᱮ ᱟᱢᱮᱢ ᱠᱷᱟᱛᱨᱟ ᱛᱚᱨᱟ᱾ ᱢᱟᱲᱟᱝ ᱠᱷᱚᱱ ᱡᱷᱚᱛᱚ ᱠᱟᱛᱷᱟ ᱜᱤᱧ ᱟᱸᱡᱚᱢ ᱟᱠᱟᱫ ᱛᱟᱯᱮᱭᱟ᱾ ᱱᱚᱝᱠᱟ ᱠᱟᱛᱮ ᱥᱟᱶᱛᱟ ᱵᱟᱠᱷᱳᱞ ᱨᱮᱱᱟᱝ ᱵᱷᱤᱛᱟᱹᱨ ᱚᱲᱟᱜ ᱛᱮ ᱡᱩᱫᱤ ᱫᱤᱠᱩᱢ ᱟᱹᱭᱩᱨ ᱠᱷᱚᱲᱮᱭᱟ, ᱢᱮᱱᱠᱷᱟᱱ ᱥᱟᱶᱛᱟ ᱨᱮᱱᱟᱝ ᱡᱷᱚᱛᱚᱣᱟᱜ ᱵᱟᱹᱲᱤᱡᱚᱜᱼᱟ, ᱪᱷᱩᱣᱟᱹᱛᱚᱜᱼᱟ, ᱵᱷᱩᱛᱟᱹᱜᱼᱟ᱾ ᱱᱚᱝᱠᱟ ᱠᱟᱛᱮ ᱥᱟᱶᱛᱟ ᱫᱚᱢ ᱵᱟᱜᱟᱣᱟ ᱪᱤᱠᱟᱹᱛᱮ? ᱡᱚᱛᱷᱟᱛ ᱠᱟᱛᱷᱟ ᱜᱮᱢ ᱞᱟᱹᱭ ᱠᱟᱫᱟ ᱦᱤᱞᱤ, ᱡᱚᱛᱷᱟᱛ ᱠᱟᱛᱷᱟ ᱜᱮᱢ ᱞᱟᱹᱭ ᱠᱟᱫᱟ᱾ ᱵᱟᱹᱡᱩᱱ ᱫᱟ, ᱤᱠᱟᱹ ᱠᱟᱹᱧ ᱢᱮ ᱵᱟᱹᱡᱩᱱ ᱫᱟ, ᱤᱠᱟᱹ ᱠᱟᱹᱧ ᱢᱮ᱾ ᱵᱟᱝ ᱵᱟᱲᱟᱭ ᱠᱟᱛᱮ ᱟᱹᱰᱤ ᱜᱟᱱᱤᱧ ᱨᱚᱲ ᱟᱠᱟᱫ ᱢᱮᱭᱟ ᱫᱟᱫᱟ, ᱟᱹᱰᱤ ᱜᱟᱱᱤᱧ ᱨᱚᱲ ᱠᱟᱱ ᱢᱮᱭᱟ᱾ ᱛᱚᱵᱮ ᱤᱧᱟᱹᱜ ᱯᱟᱹᱛᱭᱟᱹᱣ ᱢᱮᱱᱟᱜᱼᱟ, ᱢᱤᱫ ᱫᱤᱱ ᱵᱟᱝ ᱢᱤᱫ ᱫᱤᱱ ᱱᱚᱣᱟ ᱵᱷᱟᱨᱚᱛ ᱫᱤᱥᱚᱢ ᱨᱮ ᱢᱟᱹᱡᱷᱤ ᱟᱹᱨᱤ ᱜᱮ ᱨᱟᱡᱽ ᱯᱟᱴᱮ ᱪᱟᱞᱟᱣᱟ᱾ ᱮᱭ ᱫᱟᱥᱢᱩᱫ ᱵᱚᱠᱚᱧ, ᱮᱭᱟ, ᱱᱚᱣᱟ ᱫᱚ ᱟᱢᱟᱜ ᱠᱟᱹᱭ ᱫᱚ ᱵᱟᱝ ᱠᱟᱱᱟ ᱭᱟ᱾ ᱱᱚᱣᱟ ᱫᱚ ᱟᱢᱟᱜ ᱠᱟᱹᱭ ᱫᱚ ᱵᱟᱝ ᱠᱟᱱᱟ᱾ ᱭᱟ, ᱱᱚᱣᱟ ᱫᱚ ᱡᱷᱚᱛᱚ ᱤᱧᱟᱹᱜ ᱜᱮ ᱢᱚᱞᱚᱝ ᱨᱮᱱᱟᱜ ᱫᱳᱥ ᱭᱟ᱾ ᱤᱧᱟᱹᱜ ᱜᱮ ᱢᱚᱞᱚᱝ ᱨᱮᱱᱟᱜ ᱫᱳᱥ᱾ ᱟᱨ ᱵᱟᱝᱠᱷᱟᱱ ᱡᱟᱦᱟᱸ ᱥᱟᱱᱛᱟᱲ ᱥᱟᱶᱛᱟ ᱤᱧ ᱱᱩᱱᱟᱹᱜ ᱤᱧ ᱫᱩᱞᱟᱹᱲᱟᱜ ᱛᱟᱦᱮᱸᱫ, ᱚᱱᱟ ᱥᱟᱱᱛᱟᱲ ᱥᱟᱶᱛᱟ ᱨᱮᱱ ᱩᱱᱠᱩ ᱜᱩᱱᱤ ᱜᱩᱨᱤᱵ, ᱩᱱᱠᱩ ᱜᱟᱹᱞᱤᱢ ᱠᱚᱜᱮ ᱛᱮᱦᱮᱧ ᱫᱷᱚᱨᱚᱢ ᱵᱟᱹᱲᱤᱡ ᱟᱨ ᱥᱟᱶᱛᱟ ᱫᱷᱟᱥᱟᱣ ᱨᱮᱱᱟᱜ ᱠᱟᱹᱭ ᱨᱮᱱ ᱠᱟᱹᱭᱫᱷᱤ ᱠᱚ ᱵᱮᱱᱟᱣ ᱠᱤᱫᱤᱧ ᱫᱚᱭᱟ᱾ ᱠᱟᱹᱭ ᱨᱮᱱ ᱠᱟᱹᱭᱫᱷᱤ ᱠᱚ ᱵᱮᱱᱟᱣ ᱠᱤᱫᱤᱧᱟ᱾ ᱵᱟᱹᱡᱩᱱ ᱠᱩᱢᱟᱹᱝ, ᱵᱟᱹᱡᱩᱱ ᱠᱩᱢᱟᱹᱝ, ᱱᱚᱝᱠᱟ ᱞᱟᱹᱭ ᱠᱟᱛᱮ ᱫᱚ ᱟᱞᱚᱢ ᱞᱟᱡᱟᱣ ᱤᱧᱟᱹ ᱦᱳ᱾ ᱟᱢ ᱥᱟᱢᱟᱝ ᱨᱮ ᱤᱧᱟᱹᱝ ᱩᱥᱩᱞ ᱵᱚᱦᱚᱜ ᱟᱡ ᱟᱡ ᱛᱮᱜᱮ ᱛᱤᱨᱩᱵᱚᱜ ᱠᱟᱱᱟ᱾ ᱟᱢᱟᱝ ᱫᱚ ᱚᱠᱟ ᱫᱳᱥ ᱜᱮ ᱵᱟᱹᱱᱩᱜ ᱟᱠᱟᱫ ᱛᱟᱢᱟ, ᱚᱠᱟ ᱠᱟᱹᱭ ᱜᱮ ᱵᱟᱹᱱᱩᱜ ᱟᱠᱟᱫ ᱛᱟᱢᱟ ᱵᱟᱹᱡᱩᱱ ᱠᱩᱢᱟᱹᱝ᱾ ᱥᱟᱺᱜᱤᱧ ᱨᱮᱫᱚ ᱟᱞᱚᱢ ᱛᱟᱦᱮᱱᱟ, ᱫᱮᱞᱟ ᱥᱩᱨ ᱛᱮ ᱦᱤᱡᱩᱜ ᱢᱮ᱾ ᱥᱟᱹᱨᱤ ᱠᱟᱛᱷᱟᱧ ᱞᱟᱹᱭ ᱫᱟ ᱦᱳ ᱠᱩᱢᱟᱹᱝ᱾ ᱤᱧᱟᱹᱜ ᱦᱤᱡᱲᱟᱹᱣ ᱡᱤᱣᱤ ᱨᱮᱱᱟᱜ ᱢᱮᱫ ᱫᱟᱜ ᱛᱮ ᱡᱚᱦᱚᱨ ᱞᱟᱴᱷᱟᱣ ᱟᱠᱟᱱ ᱠᱟᱹᱭ ᱨᱮᱱᱟᱜ ᱠᱩᱭᱟᱹ ᱴᱷᱮᱱ ᱫᱚᱧ ᱟᱹᱨᱩᱵ ᱯᱷᱟᱨᱪᱟᱭ ᱛᱟᱢᱟ ᱠᱩᱢᱟᱹᱝ, ᱟᱹᱨᱩᱵ ᱯᱷᱟᱨᱪᱟᱭ ᱛᱟᱢᱟ᱾ ᱱᱚᱝᱠᱟ ᱞᱟᱹᱭ ᱠᱟᱛᱮ ᱤᱧᱟᱹᱜ ᱩᱥᱟᱹᱫ ᱟᱹᱲᱤᱥ ᱡᱤᱣᱤ ᱨᱮ ᱫᱩᱠ ᱫᱚ ᱟᱞᱚᱢ ᱵᱟᱹᱲᱛᱤ ᱛᱤᱧᱟ ᱠᱩᱢᱟᱹᱝ, ᱫᱩᱠ ᱫᱚ ᱟᱞᱚᱢ ᱵᱟᱹᱲᱛᱤ ᱛᱤᱧᱟ᱾ ᱮᱦᱳ, ᱮᱦᱳ, ᱚᱠᱛᱚ ᱨᱮᱱᱟᱜ ᱜᱩᱨᱞᱟᱹᱣ ᱦᱚᱭ ᱵᱟᱱᱰᱩ ᱛᱮ ᱟᱵᱚ ᱫᱚᱵᱚᱱ ᱟᱫ ᱠᱟᱱᱟ, ᱟᱵᱟᱫ ᱠᱟᱱᱟ ᱵᱚᱱ, ᱪᱷᱤᱛᱤ ᱵᱤᱛᱤ ᱠᱟᱱᱟ ᱵᱚᱱ᱾ ᱟᱵᱚ ᱫᱚ ᱢᱤᱫ ᱥᱟᱶᱛᱟ ᱨᱮᱱ ᱦᱚᱲ ᱜᱮ, ᱢᱤᱫ ᱛᱮᱜᱮ ᱵᱚᱱ ᱛᱟᱦᱮᱱᱟ᱾ ᱥᱟᱹᱨᱤᱜᱮ, ᱥᱟᱹᱨᱤᱜᱮ ᱛᱮᱦᱮᱧ ᱤᱧᱟᱹᱜ ᱵᱷᱩᱞᱤᱧ ᱴᱷᱟᱹᱣᱠᱟᱹ ᱧᱟᱢ ᱟᱠᱟᱫ ᱛᱤᱧᱟ᱾ ᱟᱛᱳ ᱨᱮᱱ ᱱᱩᱱ ᱢᱟᱨᱟᱝ ᱜᱟᱹᱞᱤᱢ ᱦᱩᱭ ᱠᱟᱛᱮ ᱨᱮᱦᱚᱸ ᱮᱫᱮᱞ ᱜᱷᱩᱴᱩ ᱟᱛᱳ ᱨᱮᱱᱟᱜ ᱡᱩᱢᱤᱫ ᱵᱟᱹᱧ ᱴᱮᱠᱟᱣ ᱫᱟᱲᱮ ᱠᱟᱣᱫᱟ᱾ ᱱᱚᱣᱟ ᱫᱚ ᱦᱚᱭᱛᱳ ᱤᱧᱟᱹᱜ ᱦᱚᱸ ᱠᱟᱱᱟ᱾ ᱢᱮᱱᱠᱷᱟᱱ ᱤᱧ ᱦᱚᱸᱛᱚ ᱦᱟᱞᱟᱠ ᱴᱷᱮᱱᱤᱧ ᱥᱮᱸᱫᱽᱨᱟ ᱦᱚᱪᱚ ᱟᱠᱟᱱᱟ᱾ ᱵᱟᱹᱡᱩᱱ ᱠᱩᱢᱟᱹᱝ, ᱵᱟᱹᱡᱩᱱ ᱠᱩᱢᱟᱹᱝ, ᱵᱟᱹᱲᱤᱡ ᱟᱞᱚᱢ ᱢᱚᱱᱮᱭᱟ, ᱵᱟᱹᱲᱤᱡ ᱟᱞᱚᱢ ᱢᱚᱱᱮᱭᱟ ᱵᱟᱹᱡᱩᱱ ᱠᱩᱢᱟᱹᱝ᱾ ᱫᱮᱞᱟ, ᱫᱮᱞᱟ ᱤᱧᱟᱹᱜ ᱥᱩᱨ ᱛᱮ ᱦᱤᱡᱩᱜ ᱢᱮ᱾ ᱤᱧᱟᱹᱜ ᱯᱟᱥᱱᱟᱣ ᱛᱤ ᱛᱟᱞᱟᱨᱮ ᱟᱞᱟᱝᱟᱜ ᱞᱟᱲᱮᱡᱟ, ᱨᱟᱹᱜᱤ ᱟᱹᱲᱤᱥ ᱞᱟᱝ ᱞᱟᱲᱮᱡᱟ᱾ ᱠᱩᱢᱟᱹᱝ, ᱠᱩᱢᱟᱹᱝ, ᱡᱟᱦᱟᱸ ᱛᱤᱱᱟᱹᱜ ᱨᱮᱦᱚᱸ ᱟᱢ ᱫᱚ ᱟᱵᱚ ᱟᱹᱛᱩ ᱨᱮᱱ ᱢᱟᱹᱡᱷᱤ ᱠᱟᱱᱟᱢ᱾ ᱟᱞᱮᱭᱟᱜ ᱟᱹᱭᱩᱨ ᱥᱩᱛᱩᱜ ᱦᱮᱢᱟᱞ ᱩᱢᱩᱞ ᱨᱮᱜᱮ ᱛᱮᱦᱮᱧ ᱱᱚᱣᱟ ᱥᱟᱱᱛᱟᱲ ᱥᱟᱶᱛᱟ ᱨᱮ, ᱛᱮᱦᱮᱧ ᱟᱞᱮ ᱫᱚ ᱥᱟᱱᱛᱟᱲ ᱢᱮᱱᱛᱮ ᱞᱮ ᱪᱷᱟᱹᱴᱭᱟᱹᱨ ᱠᱟᱱᱟ ᱠᱩᱢᱟᱹᱝ᱾ ᱛᱮᱦᱮᱧ ᱟᱞᱮ ᱫᱚ ᱥᱟᱱᱛᱟᱲ ᱢᱮᱱᱛᱮ ᱞᱮ ᱪᱷᱟᱹᱴᱭᱟᱹᱨ ᱠᱟᱱᱟ᱾ ᱮᱱᱠᱷᱟᱱ ᱱᱚᱣᱟ ᱜᱚᱨᱚᱵᱟ ᱡᱟᱹᱛᱤ ᱥᱟᱶᱛᱟ ᱫᱚ ᱛᱮᱦᱮᱧ ᱡᱷᱚᱛᱚ ᱠᱚᱛᱮ ᱜᱮᱵᱚᱱ ᱫᱩᱜ ᱫᱟᱨᱟᱢᱟ ᱠᱩᱢᱟᱹᱝ, ᱡᱷᱚᱛᱚ ᱠᱚᱛᱮ ᱜᱮᱵᱚᱱ ᱫᱩᱜ ᱫᱟᱨᱟᱢᱟ, ᱡᱷᱚᱛᱚ ᱠᱚᱛᱮ ᱜᱮᱵᱚᱱ ᱫᱩᱜ ᱫᱟᱨᱟᱢᱟ᱾ ᱢᱟᱹᱡᱷᱤ ᱦᱚᱯᱚᱱ ᱵᱟ, ᱵᱟᱹᱡᱩᱱ ᱫᱟ, ᱤᱧ ᱦᱚᱸ ᱟᱵᱮᱱᱟᱜ ᱦᱟᱯᱲᱩᱵ ᱛᱟᱞᱟᱨᱮ ᱥᱩᱞᱩᱠ ᱱᱤᱨᱟᱹᱭ ᱛᱮ ᱛᱟᱦᱮᱸ ᱨᱮᱱᱟᱜ ᱵᱷᱚᱨᱥᱟ ᱤᱢᱟᱹᱧ ᱵᱮᱱ, ᱵᱷᱚᱨᱥᱟ ᱤᱢᱟᱹᱧ ᱵᱮᱱ᱾ ᱟᱫᱚ ᱛᱤᱥ ᱦᱚᱸ ᱟᱵᱚ ᱨᱤᱞᱟᱹᱢᱟᱞᱟ ᱡᱟᱹᱛᱤ ᱥᱟᱶᱛᱟ ᱵᱟᱹᱲᱤᱡ ᱞᱮᱠᱟᱱ ᱠᱟᱹᱢᱤ ᱫᱚ ᱟᱫᱚ ᱵᱟᱹᱧ ᱠᱟᱹᱢᱤᱭᱟ, ᱟᱫᱚ ᱵᱟᱹᱧ ᱠᱟᱹᱢᱤᱭᱟ᱾ ᱢᱚᱱᱮ ᱟᱞᱚᱢ ᱠᱟᱹᱦᱤᱥ ᱛᱟᱢᱟ, ᱢᱚᱱᱮ ᱟᱞᱚᱢ ᱠᱟᱹᱦᱤᱥ ᱛᱟᱢᱟ᱾ ᱛᱷᱤᱨᱚᱜ ᱢᱮ, ᱱᱚᱜᱼᱚ ᱱᱚᱣᱟᱴᱟᱜ ᱫᱤᱱ ᱛᱟᱺᱜᱤ ᱨᱮᱜᱤᱧ ᱛᱟᱦᱮᱸ ᱠᱟᱱᱟ ᱤᱧ ᱫᱚ᱾ ᱮᱦᱳ᱾ ᱱᱚᱜᱼᱚ ᱱᱚᱣᱟ ᱫᱤᱱ ᱛᱟᱺᱜᱤ ᱨᱮᱜᱤᱧ ᱛᱟᱦᱮᱸ ᱠᱟᱱᱟ᱾ ᱮᱦᱳ, ᱫᱟᱥᱢᱚᱛ ᱠᱩᱢᱟᱹᱝ, ᱫᱮᱞᱟ, ᱫᱮᱞᱟ, ᱟᱯᱮ ᱞᱮᱠᱟᱱ ᱡᱩᱣᱟᱹᱱ ᱠᱚᱜᱮ ᱛᱚ ᱦᱟᱯᱮᱱ ᱫᱤᱱ ᱨᱮᱱ ᱥᱟᱶᱛᱟ ᱞᱟᱹᱣᱲᱤᱭᱟᱹ ᱫᱚ᱾ ᱟᱯᱮ ᱜᱮ ᱱᱚᱣᱟ ᱨᱤᱞᱟᱹᱢᱟᱞᱟ ᱩᱛᱱᱟᱹᱣ ᱨᱮᱱᱟᱜ ᱫᱟᱭᱵᱷᱟᱨ ᱫᱚ ᱦᱟᱛᱟᱣ ᱦᱩᱭᱩᱜ ᱛᱟᱯᱮᱭᱟ᱾ ᱡᱚᱛᱷᱟᱛ ᱠᱟᱛᱷᱟ ᱜᱮᱢ ᱞᱟᱹᱭ ᱠᱟᱫᱟ ᱠᱩᱢᱟᱹᱝ᱾ ᱵᱤᱥᱥᱟᱭᱚᱱ ᱨᱮᱱᱟᱜ ᱦᱮᱞᱠᱟᱣ ᱛᱮ ᱵᱟᱝ ᱰᱚᱵᱚᱞ ᱠᱟᱛᱮ ᱟᱯᱱᱟᱨᱟᱜ ᱡᱟᱹᱛᱤᱭᱟᱹᱨᱤ ᱩᱯᱨᱩᱢ ᱨᱚᱯᱷᱟ ᱫᱚᱦᱚᱭ ᱞᱟᱹᱜᱤᱫ ᱟᱯᱱᱟᱨᱟᱜ ᱥᱟᱶᱛᱟ ᱞᱮᱠᱟᱛᱮ ᱥᱮᱪᱮᱫᱚᱜ ᱢᱮ, ᱥᱟᱢᱴᱟᱜ ᱢᱮ, ᱞᱟᱹᱲᱦᱟᱹᱭ ᱢᱮ! ᱵᱟᱧᱪᱟᱣ ᱞᱮᱯᱮ! ᱵᱟᱧᱪᱟᱣ ᱞᱮᱯᱮ! ᱚᱠᱚᱭ ᱵᱟᱧᱪᱟᱣ ᱠᱟᱱᱟᱭ? ᱨᱟᱹᱯᱩᱫ ᱠᱮᱫᱟ ᱠᱚ! ᱧᱮᱞ ᱯᱮ, ᱚᱠᱚᱭ ᱠᱟᱱᱟᱭ? ᱪᱚᱞᱚ ᱵᱚ᱾ ᱪᱚᱞᱚ ᱵᱚ᱾ ᱚᱠᱚᱭ? ᱚᱠᱚᱭ? ᱚᱠᱚᱭ ᱨᱟᱹᱯᱩᱫ ᱠᱮᱫᱟ? ᱚᱠᱚᱭ? ᱚᱠᱚᱭ? ᱪᱤᱞᱤ ᱠᱟᱱᱟ ᱠᱚ ᱭᱟ? ᱪᱤᱞᱤ ᱠᱟᱱᱟ ᱠᱚ? ᱫᱮᱱ, ᱫᱮᱱ ᱦᱤᱞᱤ ᱫᱮᱱ᱾ ᱫᱟᱜ ᱟᱹᱜᱩᱭ ᱢᱮ ᱫᱮᱱ᱾ ᱫᱩᱲᱩᱵ ᱢᱮ ᱫᱮᱱ, ᱧᱩ ᱞᱮᱢ ᱛᱟᱵᱚᱱ ᱢᱮ᱾ ᱟᱞᱚᱢ ᱵᱚᱛᱚᱨᱚᱜᱼᱟ᱾ ᱟᱞᱚᱢ ᱵᱚᱛᱚᱨᱚᱜᱼᱟ᱾ ᱟᱞᱚᱢ ᱵᱚᱛᱚᱨᱚᱜᱼᱟ᱾ ᱟᱞᱚᱢ ᱵᱚᱛᱚᱨᱚᱜᱼᱟ ᱵᱷᱚᱸᱡᱚ᱾ ᱱᱮ ᱦᱤᱞᱤ ᱱᱮ ᱥᱟᱵ ᱢᱮ᱾ ᱪᱮᱫ ᱪᱤᱠᱟᱹᱭᱮᱱᱟ? ᱚᱠᱟ ᱞᱮᱠᱟᱢ ᱟᱹᱭᱠᱟᱹᱣ ᱮᱫᱟ? ᱡᱤᱣᱤ ᱠᱚ ᱵᱟᱹᱭᱥᱟᱹᱣ ᱨᱩᱣᱟᱹᱲᱮᱱ ᱛᱤᱧ ᱞᱮᱠᱟᱧ ᱵᱩᱡᱷᱟᱹᱣ ᱠᱮᱫᱟ᱾ ᱡᱤᱣᱤ ᱠᱚ ᱵᱟᱹᱭᱥᱟᱹᱣ ᱨᱩᱣᱟᱹᱲᱮᱱ ᱛᱤᱧ ᱞᱮᱠᱟᱧ ᱵᱩᱡᱷᱟᱹᱣ ᱠᱮᱫᱟ᱾ ᱪᱮᱫ ᱪᱤᱠᱟᱹᱣ ᱠᱟᱱᱟ ᱭᱟ? ᱞᱟᱹᱭ ᱢᱮ, ᱪᱮᱫ ᱞᱟᱹᱭ ᱢᱮ᱾ ᱪᱤᱠᱟᱹᱜ ᱠᱟᱱᱟ? ᱵᱷᱚᱸᱡᱚᱲ, ᱞᱟᱹᱭ ᱢᱮ᱾ ᱦᱮᱡ ᱠᱟᱛᱮ ᱚᱱᱟ ᱟᱵᱚᱣᱟᱜ ᱡᱟᱦᱮᱨ ᱜᱟᱲ ᱥᱩᱨ ᱨᱮ ᱛᱤᱸᱜᱩᱭᱮᱱᱟ᱾ ᱟᱨ ᱚᱱᱟ ᱜᱟᱹᱰᱤ ᱠᱷᱚᱱ 8-10 ᱡᱚᱱ ᱢᱮᱫ ᱢᱚᱪᱟ ᱛᱚᱞ ᱟᱴᱮᱫ ᱠᱟᱛᱮ ᱟᱵᱚᱣᱟᱜ ᱡᱟᱦᱮᱨ ᱜᱟᱲ ᱛᱮᱠᱚ ᱫᱟᱹᱲ ᱵᱚᱞᱚᱭᱮᱱᱟ᱾ ᱟᱨ ᱫᱚᱢᱮ ᱠᱚ ᱫᱟᱞ ᱠᱮᱫ ᱞᱮᱭᱟ᱾ ᱞᱟᱹᱭ ᱫᱟ ᱭᱟ ᱵᱷᱚᱸᱡᱚᱲ? ᱪᱮᱫ ᱮᱢ ᱞᱟᱹᱭ ᱫᱟ? ᱚᱱᱟᱛᱮ ᱵᱟᱝ ᱦᱩᱭ ᱞᱮᱱ ᱛᱟᱠᱚ ᱛᱮ ᱵᱚᱸᱜᱟ ᱵᱩᱨᱩ ᱥᱟᱱᱟᱢ ᱠᱚ ᱫᱟᱞ ᱨᱟᱹᱯᱩᱫ᱾ ᱨᱟᱹᱯᱩᱫ ᱠᱮᱫ ᱠᱚᱣᱟ ᱠᱚ᱾ ᱤᱱᱟᱹ ᱛᱟᱭᱱᱚᱢ ᱤᱥᱤᱱ ᱟᱠᱟᱱ ᱵᱚᱸᱜᱟ ᱥᱩᱲᱮ ᱩᱱᱠᱩᱭ ᱨᱤᱫ ᱯᱟᱹᱥᱤᱨ ᱠᱮᱫᱟ᱾ ᱨᱤᱫ ᱯᱟᱹᱥᱤᱨ ᱠᱮᱫᱟ ᱠᱚ ᱵᱚᱸᱜᱟ ᱥᱩᱲᱮ᱾ ᱚᱱᱟᱛᱮ ᱵᱟᱝ ᱦᱩᱭ ᱞᱮᱱ ᱛᱟᱠᱚ ᱨᱮᱦᱚᱸ, ᱚᱱᱟ ᱟᱵᱚᱣᱟᱜ ᱡᱟᱦᱮᱨ ᱥᱟᱹᱲᱤᱢ ᱫᱟᱞᱚᱵ ᱟᱠᱟᱱ ᱚᱨ ᱵᱟᱹᱫᱩᱲ ᱠᱟᱛᱮ ᱥᱮᱸᱜᱮᱞ ᱠᱚ ᱥᱮᱸᱜᱮᱞ ᱠᱚ ᱫᱷᱚᱨᱟᱣ ᱫᱟ᱾ ᱢᱩᱪᱟᱹᱫ ᱨᱮ ᱜᱟᱹᱰᱤ ᱨᱮ ᱫᱮᱡ ᱠᱟᱛᱮ ᱠᱚ ᱧᱤᱨ ᱮᱱᱟ᱾ ᱱᱩᱱᱟᱹᱜ ᱱᱤᱨᱢᱟᱭᱟ ᱠᱚ ᱠᱟᱹᱢᱤ ᱫᱟᱲᱮᱭᱟᱫᱟ᱾ ᱮ ᱳ ᱥᱟᱱᱛᱟᱲ, ᱛᱤᱱ ᱫᱤᱱ, ᱛᱤᱱ ᱫᱤᱱ ᱱᱚᱝᱠᱟ ᱠᱟᱛᱮ ᱫᱟᱞ ᱵᱚᱱ ᱡᱚᱢᱟ? ᱟᱢᱨᱮᱱ ᱵᱚᱭᱦᱟ ᱠᱷᱟᱱ ᱫᱚ ᱛᱤᱸᱜᱩ ᱠᱟᱛᱮ ᱧᱮᱞ ᱮᱫᱟᱭ, ᱠᱟᱹᱴᱤᱡ ᱦᱚᱸ ᱢᱚᱱᱮ ᱨᱮ ᱫᱩᱠ ᱵᱟᱭ ᱟᱴᱠᱟᱨ ᱮᱫᱟᱭ᱾ ᱡᱟᱦᱟᱸᱭ ᱟᱢᱟᱜ ᱩᱯᱨᱩᱢᱮ ᱢᱟᱞᱚᱴ ᱞᱟᱹᱜᱤᱫᱚᱜ ᱠᱟᱱᱟᱭ, ᱩᱱᱤ ᱜᱮᱢ ᱛᱟᱞᱟ ᱚᱲᱟᱜᱮ ᱠᱟᱱᱟ᱾ ᱛᱮᱦᱮᱧ ᱮᱱᱟᱧ ᱵᱩᱡᱷᱟᱹᱣ ᱧᱟᱢ ᱟᱠᱟᱫᱟ, ᱛᱮᱦᱮᱧ ᱮᱱᱟᱧ ᱵᱩᱡᱷᱟᱹᱣ ᱧᱟᱢ ᱟᱠᱟᱫᱟ, ᱪᱮᱫᱟᱜ ᱱᱩᱭ ᱵᱮᱪᱟᱨᱤ ᱵᱟᱹᱡᱩᱱ ᱵᱤᱱᱟᱹ ᱢᱤᱪᱷᱟᱹ ᱛᱮ ᱫᱳᱥ ᱠᱟᱛᱮ ᱞᱟᱛᱟᱨ ᱥᱮᱱᱟᱜ ᱫᱟᱜ ᱠᱚ ᱪᱮᱛᱟᱱ ᱥᱮᱫ ᱞᱮᱫᱟ᱾ ᱵᱟᱝ! ᱟᱫᱚ ᱵᱟᱝ! ᱟᱯᱮ ᱦᱚᱸ ᱟᱫᱚ ᱵᱟᱹᱧ ᱵᱟᱹᱜᱤᱭᱟᱯᱮᱭᱟ᱾ ᱪᱚᱞᱚ ᱵᱚᱱ, ᱪᱚᱞᱚ ᱵᱚᱱ ᱞᱚᱜᱚᱱ ᱡᱟᱦᱮᱨ ᱛᱮ᱾ ᱟᱫᱚ ᱵᱟᱝ ᱵᱚᱱ ᱵᱤᱞᱚᱢᱟ, ᱪᱚᱞᱚ᱾ ᱪᱚᱞᱚ, ᱥᱟᱱᱟᱢ ᱠᱚᱵᱚᱱ ᱪᱟᱞᱟᱜᱼᱟ, ᱪᱚᱞᱚ᱾ ᱮ ᱫᱟᱥᱩᱥ, ᱮ ᱰᱚᱢᱚᱱ, ᱮ ᱵᱷᱚᱡᱚᱲ, ᱫᱮᱞᱟ᱾ ᱪᱚᱞᱚ, ᱟᱵᱚ ᱦᱚᱸ ᱞᱚᱜᱚᱱ ᱞᱚᱜᱚᱱ ᱚᱱᱟ ᱡᱟᱦᱮᱨ ᱜᱟᱲ ᱥᱮᱫ ᱜᱮᱵᱚᱱ ᱪᱟᱞᱟᱜᱼᱟ᱾ ᱪᱚᱞᱚ᱾ ᱦᱮᱸ ᱫᱟᱫᱟ, ᱪᱚᱞᱚ, ᱪᱚᱞᱚ᱾ ᱪᱚᱞᱚ ᱵᱚᱱ ᱪᱟᱞᱟᱜᱼᱟ᱾ ᱦᱮᱸ, ᱪᱚᱞᱚ ᱵᱚᱱ, ᱪᱚᱞᱚ ᱵᱚᱱ, ᱪᱚᱞᱚ ᱵᱚᱱ ᱞᱚᱜᱚᱱ ᱡᱟᱦᱮᱨ ᱜᱟᱲ ᱛᱮ᱾ ᱟᱫᱚ ᱵᱟᱝ ᱵᱚᱱ ᱵᱤᱞᱚᱢᱟ, ᱛᱷᱤᱨ ᱛᱷᱟᱨ ᱵᱟᱵᱚᱱ ᱛᱟᱦᱮᱱᱟ᱾ ᱳ ᱫᱤᱥᱩᱣᱟᱹ, ᱫᱚᱢᱮᱞ ᱫᱚᱢᱮᱞ ᱪᱚᱞᱚ ᱵᱚᱱ ᱡᱟᱦᱮᱨ ᱜᱟᱲ ᱛᱮ᱾ ᱵᱟᱝᱞᱟ, ᱵᱤᱦᱟᱨ, ᱩᱲᱤᱥᱥᱟ, ᱟᱥᱟᱢ, ᱡᱟᱦᱟᱸ ᱥᱮᱫ ᱜᱮᱢ ᱠᱚᱭᱚᱜᱟ, ᱩᱱᱠᱩ ᱪᱷᱟᱹᱛᱤᱠ ᱠᱚᱣᱟᱜ ᱱᱟᱦᱟᱪᱟᱨ ᱫᱤᱱ ᱫᱤᱱ ᱛᱮ ᱟᱵᱚ ᱥᱟᱱᱛᱟᱲ ᱡᱟᱹᱛᱤ ᱪᱮᱛᱟᱱ ᱵᱟᱹᱲᱛᱤ ᱪᱟᱞᱟᱜ ᱠᱟᱱᱟ᱾ ᱱᱚᱣᱟ ᱨᱮᱱᱟᱜ ᱡᱚᱛᱷᱟᱛ ᱵᱤᱪᱟᱹᱨ ᱜᱮ ᱵᱟᱵᱚᱱ ᱧᱟᱢ ᱮᱫᱟ᱾ ᱛᱤᱥ ᱵᱚᱱ ᱧᱟᱢᱟ ᱱᱚᱣᱟ ᱨᱮᱱᱟᱜ ᱡᱚᱛᱷᱟᱛ ᱵᱤᱪᱟᱹᱨ? ᱛᱟᱦᱚᱞᱮ ᱠᱤ ᱟᱵᱚ ᱥᱟᱱᱛᱟᱲ ᱫᱚ ᱵᱷᱟᱨᱚᱛ ᱫᱤᱥᱚᱢ ᱨᱮᱱ ᱦᱚᱯᱚᱱ ᱫᱚ ᱵᱟᱝ ᱠᱟᱱᱟ ᱵᱚᱱ? ᱡᱩᱫᱤ ᱱᱚᱣᱟ ᱨᱮᱱᱟᱜ ᱡᱚᱛᱷᱟᱛ ᱵᱤᱪᱟᱹᱨ ᱵᱟᱵᱚᱱ ᱧᱟᱢᱟ, ᱛᱟᱦᱚᱞᱮ ᱟᱫᱚ ᱟᱵᱚ ᱵᱟᱵᱚᱱ ᱦᱟᱛᱟᱣᱟ, ᱟᱵᱚᱣᱟᱜ ᱟᱹᱭᱫᱟᱹᱨ ᱵᱚᱱ ᱦᱟᱛᱟᱣᱟ᱾ ᱨᱟᱹᱜᱤ ᱮᱸᱫᱽᱨᱮ ᱟᱹᱲᱤᱥ ᱠᱟᱛᱮ, ᱥᱟᱦᱟ ᱠᱟᱛᱮ, ᱫᱮᱞᱟ ᱵᱚᱱ ᱡᱩᱢᱤᱫᱚᱜᱼᱟ᱾ ᱡᱩᱢᱤᱫ ᱠᱟᱛᱮ ᱵᱷᱟᱨᱚᱛ ᱨᱮᱱᱟᱜ ᱨᱟᱡᱽᱢᱟᱹᱪᱤ ᱵᱚᱱ ᱛᱷᱟᱨ ᱛᱷᱟᱨᱟᱣᱟ᱾ ᱚᱱᱟ ᱨᱟᱡᱽᱢᱟᱹᱪᱤ ᱨᱮ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱛᱷᱟᱨ ᱛᱷᱟᱨᱟᱣᱟ ᱵᱚᱱ᱾ ᱟᱨ ᱩᱱᱠᱩ ᱠᱟᱹᱭᱫᱷᱤ ᱠᱚ, ᱩᱱᱠᱩ ᱵᱟᱹᱭᱨᱤ ᱠᱚ, ᱡᱟᱦᱟᱸᱭ ᱵᱷᱟᱶᱛᱟ ᱠᱟᱛᱮ ᱥᱟᱶᱛᱟ ᱠᱚ ᱱᱟᱥᱟᱣ ᱮᱫᱟ, ᱡᱟᱦᱟᱸᱭ ᱟᱵᱚᱣᱟᱜ ᱥᱟᱱᱛᱟᱲ ᱩᱯᱨᱩᱢ ᱠᱚ ᱢᱟᱞᱚᱴ ᱞᱟᱹᱜᱤᱫ ᱠᱟᱱᱟ, ᱩᱱᱠᱩ ᱵᱚᱱ ᱥᱮᱸᱫᱽᱨᱟ ᱠᱚᱣᱟ᱾ ᱥᱮᱸᱫᱽᱨᱟ ᱠᱟᱛᱮ ᱟᱵᱚᱣᱟᱜ ᱟᱹᱨᱤ ᱞᱮᱠᱟᱛᱮ ᱡᱚᱛᱷᱟᱛ ᱥᱟᱥᱮᱛ ᱵᱚᱱ ᱮᱢᱟ ᱠᱚᱣᱟ᱾ ᱪᱚᱞᱚ, ᱪᱚᱞᱚ, ᱟᱫᱚ ᱵᱟᱵᱚᱱ ᱵᱤᱞᱚᱢᱟ᱾ ᱞᱚᱜᱚᱱ ᱞᱚᱜᱚᱱ ᱢᱮᱱᱛᱮ ᱪᱚᱞᱚ ᱡᱟᱦᱮᱨ ᱛᱮ᱾ ᱡᱟᱦᱮᱨ ᱨᱮ ᱡᱟᱦᱟᱸ ᱠᱚᱠᱚ ᱵᱷᱤᱸᱫᱟᱹᱲ ᱟᱠᱟᱱᱟ, ᱡᱟᱦᱟᱸᱭ ᱠᱚᱠᱚ ᱵᱟᱡᱟᱣ ᱟᱠᱟᱱᱟ, ᱩᱱᱠᱩ ᱵᱚᱱ ᱵᱮᱨᱮᱫ ᱨᱩᱣᱟᱹᱲ ᱠᱚᱣᱟ, ᱵᱟᱧᱪᱟᱣ ᱨᱮᱱᱟᱜ ᱵᱚᱱ ᱠᱩᱨᱩᱢᱩᱴᱩᱭᱟ᱾ ᱟᱨ ᱦᱟᱹᱨ ᱥᱟᱢᱴᱟᱣ ᱟᱵᱚᱱ ᱦᱤᱨᱤᱡ ᱯᱟᱹᱥᱤᱨ ᱟᱠᱟᱱ ᱡᱟᱦᱮᱨ ᱥᱳᱲᱮ᱾ ᱟᱢᱟᱜ ᱛᱤ ᱛᱮ ᱜᱚᱲᱚ ᱦᱚᱱ ᱢᱟᱱᱣᱟ, ᱧᱟᱞᱟᱫ ᱧᱟᱞᱟᱫ ᱫᱷᱟᱹᱨᱛᱤ ᱯᱩᱨᱤ᱾ ᱳ ᱟᱢᱟᱜ ᱛᱤ ᱛᱮ ᱜᱚᱲᱚ ᱦᱚᱱ ᱢᱟᱱᱣᱟ, ᱧᱟᱞᱟᱫ ᱧᱟᱞᱟᱫ ᱫᱷᱟᱹᱨᱛᱤ ᱯᱩᱨᱤ᱾ ᱵᱟᱹᱭ ᱵᱟᱹᱭ ᱛᱮ ᱫᱷᱟᱥᱩᱲ ᱟᱠᱟᱱ, ᱢᱟᱥᱮ ᱠᱚᱭᱚᱜ ᱢᱮ᱾ ᱚᱠᱟ ᱠᱚᱲᱮ ᱨᱮ ᱢᱮᱱᱟᱢ ᱜᱚᱸᱥᱟᱭ, ᱫᱮᱞᱟ ᱥᱮ ᱦᱤᱡᱩᱜ ᱢᱮ᱾